ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ ᱟᱨ ᱥᱟᱹᱜᱩᱱ ᱧᱤᱫᱟᱹ ᱟᱨ ᱥᱟᱹᱜᱩᱱ ᱥᱟᱹᱜᱩᱱ ᱥᱟᱠᱨᱟᱛ ᱡᱷᱚᱛᱚ ᱠᱚᱜᱮ᱾ ᱟᱨ ᱡᱟᱦᱟᱸᱭ ᱠᱚᱯᱮ ᱥᱟᱠᱨᱟᱛᱚᱜ ᱠᱟᱱᱟ ᱛᱮᱦᱮᱧ ᱜᱟᱯᱟ, ᱠᱚᱢᱮᱱᱴ ᱛᱟᱵᱚ ᱯᱮ, ᱦᱤᱡᱩᱜ ᱯᱮ ᱞᱚᱜᱚᱱ ᱞᱚᱜᱚᱱ ᱞᱟᱭᱤᱵᱷ ᱨᱮ᱾ ᱟᱨ ᱥᱟᱠᱨᱟᱛ ᱠᱚ ᱛᱮᱦᱮᱧ ᱦᱩᱭᱩᱜ ᱠᱟᱱᱟ, ᱛᱮᱦᱮᱧ ᱜᱟᱯᱟ ᱠᱷᱚᱱ ᱥᱟᱠᱨᱟᱛ ᱠᱚ᱾ ᱟᱫᱚ ᱥᱟᱠᱨᱟᱛ ᱨᱮ ᱪᱮᱫ ᱠᱚᱯᱮ ᱪᱤᱠᱟᱹᱭᱮᱫᱟ? ᱠᱚᱢᱮᱱᱴ ᱛᱟᱵᱚ ᱯᱮ᱾ ᱥᱟᱹᱜᱩᱱ ᱥᱟᱠᱨᱟᱛ ᱡᱷᱚᱛᱚ ᱥᱟᱱᱟᱢ ᱠᱚᱜᱮ᱾ ᱟᱣ᱾ ᱠᱚᱢᱮᱱᱴ ᱛᱟᱵᱚ ᱯᱮ᱾ ᱡᱟᱦᱟᱸᱭ ᱠᱚᱯᱮ ᱣᱟᱪᱮᱜᱼᱟ ᱯᱮ, ᱠᱟᱹᱴᱤᱡ ᱠᱚᱢᱮᱱᱴ ᱛᱟᱵᱚ ᱯᱮ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱠᱚᱢᱮᱱᱴ ᱛᱟᱵᱚ ᱯᱮ ᱩᱥᱟᱹᱨᱟ ᱜᱮ᱾ ᱡᱟᱦᱟᱸᱭ ᱞᱟᱭᱤᱵᱷ ᱨᱮ ᱢᱮᱱᱟᱜ ᱯᱮᱭᱟ, ᱠᱚᱢᱮᱱᱴ ᱛᱟᱵᱚᱱ ᱯᱮ᱾ ᱠᱚᱢᱮᱱᱴ ᱛᱟᱵᱚ ᱯᱮ᱾ ᱚᱵᱷᱤᱡᱤᱛ ᱠᱚᱨᱢᱚᱠᱟᱨ᱾ ᱦᱮᱭ ᱜᱟᱨᱞᱥ, ᱟᱪᱪᱷᱟ᱾ ᱡᱤ᱾ হ্যালো, বিশ্বজিৎ কর্মকার, কোথা থেকে বলছো তুমি? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱠᱚᱢᱮᱱᱴ ᱛᱟᱵᱚ ᱯᱮ᱾ কেমন আছেন? আচ্ছা, আমি মোটামুটি ভালো আছি এই ঠান্ডায়। হাবড়া, আচ্ছা, হাবড়া থেকে বলছো, খুব সুন্দর। আচ্ছা, ᱪᱟᱴ ᱛᱮᱦᱮᱧ ᱢᱚᱠᱚᱨ, ᱟᱪᱪᱷᱟ, ᱢᱚᱠᱚᱨ ᱥᱚᱝᱠᱨᱟᱱᱛᱤ ᱯᱮ ᱢᱟᱱᱟᱣᱮᱫᱟ? ᱵᱟᱝᱟ᱾ ᱢᱚᱠᱚᱨ ᱥᱚᱝᱠᱨᱟᱱᱛᱤ ᱫᱚ ᱦᱳᱭ ᱜᱮ ᱢᱟᱱᱟᱣ ᱦᱩᱭᱩᱜ ᱠᱟᱱᱟ᱾ ᱛᱮᱦᱮᱧ ᱫᱚ ᱵᱟᱝ ᱜᱮ, ᱛᱮᱦᱮᱧ ᱫᱚ ᱟᱫᱷᱟᱱ ᱫᱚᱠᱚ ᱪᱟᱹᱣᱰᱤᱜ ᱠᱟᱱᱟ᱾ ᱡᱷᱚᱛᱚ ᱡᱟᱭᱜᱟ ᱨᱮ ᱡᱷᱚᱛᱚ ᱨᱚᱠᱚᱢ ᱵᱟᱝ ᱜᱮ, ᱚᱠᱚᱭ ᱦᱚᱸ ᱛᱮᱦᱮᱧ ᱠᱚ ᱪᱟᱹᱣᱰᱤᱜ ᱠᱟᱱᱟ, ᱚᱠᱚᱭ ᱦᱚᱸ ᱜᱟᱯᱟ ᱠᱚ ᱪᱟᱹᱣᱰᱤᱜ ᱠᱟᱱᱟ ᱠᱚ᱾ ᱤᱱᱠᱟᱹ মোটামুটি কেমন? মোটামুটি কেন? মোটামুটি কেন বলতে এই গলায় আমার, মানে ঠান্ডায় আমার গলার ভয়েসটা অন্যরকম হয়ে গেছে। তোমার বাড়ি কোথায়? আচ্ছা, আমার বাড়ি হচ্ছে হাবড়া, সরি, আমার বাড়ি হচ্ছে কল্যাণ, মানে ᱳᱭᱮᱥᱴ ᱵᱮᱝᱜᱚᱞ, ᱱᱚᱫᱤᱭᱟ᱾ ᱦᱳᱭ, ᱢᱟᱱᱮ ᱟᱹᱰᱤ ᱨᱚᱠᱚᱢ ᱜᱮ, ᱛᱮᱦᱮᱧ ᱠᱷᱚᱱ ᱜᱮ ᱡᱷᱚᱛᱚ ᱡᱟᱭᱜᱟ ᱨᱮᱜᱮ ᱠᱚ ᱥᱴᱟᱨᱴᱮᱜᱼᱟ ᱪᱟᱹᱣᱰᱤ ᱠᱚ᱾ ওয়েস্ট বেঙ্গল, নদিয়া ডিস্ট্রিক্ট, আমার বাড়ি হচ্ছে ওয়েস্ট বেঙ্গলে। মায়াপুর ওখানে? না, মায়াপুর ওখানে নয়। মায়াপুর তো আমাদের, মানে আমাদেরকে ওভারটেক করে যেতে হবে। ᱠᱚᱢᱮᱱᱴ ᱵᱤᱱ᱾ ᱪᱤᱞᱤ ᱟᱫᱚ ᱪᱮᱫ ᱯᱮ ᱪᱤᱠᱟᱹᱭᱮᱫᱟ? ᱟᱪᱪᱷᱟ, ᱟᱨ ᱪᱮᱫ ᱞᱮ ᱪᱤᱠᱟᱹᱭᱮᱫᱟ ᱫᱚ ᱪᱮᱫ, ᱛᱮᱦᱮᱧ ᱠᱚ ᱥᱟᱠᱨᱟᱛ ᱠᱚ ᱦᱩᱭᱩᱜ ᱞᱟᱹᱜᱤᱫᱼᱟ᱾ ᱟᱫᱚ ᱛᱮᱦᱮᱧ ᱜᱟᱯᱟ ᱠᱷᱚᱱ ᱜᱮ ᱡᱚᱛᱚ ᱠᱤᱪᱷᱩ ᱥᱚᱨᱚᱧᱡᱟᱢ ᱠᱚ ᱨᱮᱰᱤ ᱠᱟᱜ ᱦᱩᱭᱩᱜ ᱠᱟᱱᱟ᱾ ᱟᱨ ᱞᱟᱹᱠᱷᱤᱨᱟᱢ ᱴᱩᱰᱩ, ᱟᱹᱵᱤᱱ ᱫᱚ ᱛᱤᱥᱚᱜ ᱵᱤᱱ ᱥᱟᱠᱨᱟᱛᱚᱜ ᱠᱟᱱᱟ? ᱟᱹᱵᱤᱱ ᱫᱚ ᱛᱤᱥᱚᱜ ᱵᱤᱱ ᱥᱟᱠᱨᱟᱛᱚᱜ ᱠᱟᱱᱟ? दुश्मन समझने की बजाय मैं तुम्हें एक डील ऑफर करने वाला हूँ। এটি কি ভাষা বলছো? বুঝতে পারছি না। আচ্ছা, আমি আমাদের ভাষায় কথা বলছি। আমি আমাদের ভাষায় কথা বলছি, মানে সাঁওতালি ভাষায় কথা বলছি, হ্যাঁ। ᱞᱚᱠᱷᱮᱱᱫᱨᱚ ᱴᱩᱰᱩ᱾ ᱛᱮᱦᱮᱧ? ᱵᱟᱝᱜᱮ, ᱛᱮᱦᱮᱧ ᱫᱚ ᱵᱟᱝᱜᱮ᱾ ᱢᱟᱱᱮ ᱛᱮᱦᱮᱧ ᱵᱤᱱ ᱥᱟᱠᱨᱟᱛᱚᱜ ᱠᱟᱱᱟ? ᱞᱟᱹᱠᱷᱤᱨᱟᱢ ᱴᱩᱰᱩ, ᱛᱮᱦᱮᱧ ᱵᱤᱱ ᱥᱟᱠᱨᱟᱛᱚᱜ ᱠᱟᱱᱟ? ᱳ, ᱟᱪᱪᱷᱟ, ᱦᱮᱸ᱾ JSN᱾ JSN, কোথা থেকে বলছো? ᱠᱚᱢᱮᱱᱴ ᱵᱤᱱ᱾ ᱛᱮᱦᱮᱧ ᱵᱤᱱ ᱥᱟᱠᱨᱟᱛᱚᱜ ᱠᱟᱱᱟ ᱛᱟᱦᱚᱞᱮ᱾ ফ্রম কলকাতা। আচ্ছা, কলকাতা থেকে, কলকাতা থেকে বলছো? আচ্ছা, খুব ভালো, কলকাতা থেকে বলছো। কলকাতায় কি তোমার পার্মানেন্ট বাড়ি? ᱠᱚᱢᱮᱱᱴ ᱵᱤᱱ, ᱞᱚᱠᱠᱷᱤᱨᱟᱢ ᱴᱩᱰᱩ᱾ ᱟᱪᱪᱷᱟ, ᱛᱮᱦᱮᱧ ᱢᱟ ᱯᱟᱨᱟᱵᱽ ᱠᱟᱱᱟ᱾ ᱦᱳᱭ, ᱛᱮᱦᱮᱧ ᱫᱚ ᱯᱟᱨᱟᱵᱽ ᱠᱟᱱᱟ᱾ ᱛᱮᱦᱮᱧ ᱦᱚᱸ ᱢᱤᱫᱴᱟᱝ ᱯᱟᱨᱟᱵᱽ ᱜᱮ ᱠᱟᱱᱟ ᱛᱮᱦᱮᱧ ᱜᱟᱯᱟ ᱫᱚ᱾ ᱚᱱᱛᱮ ᱫᱚ ᱛᱤᱥᱚᱜ ᱠᱚ ᱥᱟᱠᱨᱟᱛᱚᱜᱼᱟ? আচ্ছা, আমার বাড়ি হচ্ছে ওয়েস্ট বেঙ্গল, নদিয়া ডিস্ট্রিক্টে। JSN, আমার বাড়ি হচ্ছে ওয়েস্ট বেঙ্গল, নদিয়াতে, হ্যাঁ। ᱳᱠᱮ, ᱦᱮᱸ᱾ ᱞᱚᱠᱠᱷᱤᱨᱟᱢ ᱴᱩᱰᱩ, ᱠᱚᱢᱮᱱᱴ ᱵᱤᱱ᱾ ᱦᱟᱱᱮ, ᱦᱟᱱᱮ, ᱠᱚᱯᱷᱤ ᱦᱟᱱᱮ ᱫᱚᱦᱚ ᱠᱟᱜᱼᱟ᱾ ᱠᱚᱯᱷᱤᱧ ᱫᱚᱦᱚ ᱠᱟᱜᱼᱟ᱾ ᱚᱱᱮ ᱞᱚᱞᱚ ᱮᱢ ᱠᱟᱹᱡ᱾ ᱵᱟᱭ᱾ আচ্ছা, ওকে, বাই, ভালো লাগলো। ᱤᱧᱟᱹᱜ ᱨᱮ ᱠᱚᱞ ᱢᱮᱥᱮ, ᱱᱚᱣᱟ ᱨᱮ ᱠᱚᱞ ᱢᱮ, ᱱᱚᱣᱟ ᱱᱟᱢᱵᱟᱨ ᱨᱮ᱾ ᱟᱨᱮ ᱠᱚᱞ ᱢᱮ, ᱱᱚᱣᱟ ᱯᱷᱟᱥᱴ ᱵᱩᱥᱴ ᱪᱮᱫᱟᱜ ᱮ ᱫᱮᱠᱷᱟᱣᱮᱫᱼᱟ? ᱤᱧᱟᱹᱜ ᱱᱟᱢᱵᱟᱨ ᱛᱤᱱᱟᱹᱜ? ᱟᱨᱮ ᱞᱟᱥᱴ 48 ᱚᱠᱟ ᱢᱮᱱᱟᱜᱼᱟ ᱟᱹᱱᱤᱡ ᱚᱱᱟ ᱨᱮ᱾ ᱠᱚᱢᱮᱱᱴ ᱵᱤᱱ᱾ ᱳᱠᱮ, thank you. আচ্ছা, হ্যাঁ, অনেক অনেক ধন্যবাদ। তুমি আমার লাইভে এলে, একটু কথা বললে। আর তোমার বোধহয় এখন সময় নাই। ᱦᱮᱸ? ᱪᱮᱫᱟᱜ ᱱᱚᱝᱠᱟ ᱫᱮᱠᱷᱟᱭᱮᱫᱼᱟ ᱵᱟᱹᱧ ᱵᱩᱡᱷᱟᱹᱣ᱾ ᱦᱮᱸ? ᱚᱱᱚᱜᱼᱟ ᱛᱤᱱᱟᱹᱜ ᱜᱷᱟᱹᱲᱤᱡ ᱯᱚᱨᱮ? First boost. ᱱᱤᱛᱚᱜ ᱜᱤᱧ ᱤᱭᱟᱹ ᱟᱠᱟᱫᱟ᱾ ᱨᱤᱯᱮᱭᱟᱨᱤᱝ ᱦᱩᱭᱩᱜ ᱠᱟᱱᱟ᱾ ᱮ ᱵᱷᱚᱜᱚᱵᱟᱱ, ᱡᱷᱚᱛᱚ ᱢᱟᱱᱮ ᱡᱷᱚᱛᱚ ᱟᱣᱩᱴ ᱚᱯᱷ ᱪᱟᱞᱟᱜ ᱠᱟᱱᱟ᱾ ᱵᱟᱝ, ᱵᱟᱝ, ᱢᱟᱱᱮ ᱡᱟ ᱛᱟᱦᱮᱱᱟ ᱯᱷᱳᱱ ᱨᱮᱱᱟᱜ ᱡᱤᱱᱤᱥ ᱯᱷᱳᱱ ᱨᱮᱜᱮ ᱛᱟᱦᱮᱱᱟ᱾ ᱡᱟᱝᱠ ᱚᱠᱟ ᱦᱮᱱᱟᱜᱼᱟ, ᱡᱟᱝᱠ ᱡᱷᱚᱛᱚ᱾ ᱠᱚᱢᱮᱱᱴ ᱛᱟᱵᱚ ᱵᱤᱱ᱾ ᱛᱤᱱᱟᱹᱜ ᱜᱷᱟᱹᱲᱤᱡ ᱴᱟᱭᱤᱢ ᱦᱟᱛᱟᱣᱟᱭ ᱱᱟ ᱚᱱᱠᱟ? ᱦᱮᱸ, ᱮᱠᱴᱟ ᱥᱚᱢᱚᱭ ᱦᱟᱛᱟᱣᱟ᱾ ᱜᱷᱚᱱᱴᱟ ᱠᱷᱟᱱᱤᱠ ᱠᱟᱪᱷᱟ ᱠᱟᱪᱷᱤ, ᱯᱨᱟᱭ ᱟᱫᱷ ᱜᱷᱚᱱᱴᱟ᱾ ᱚᱱᱟ ᱜᱩᱞᱟ᱾ ᱠᱚᱢᱮᱱᱴ ᱛᱟᱵᱚ ᱵᱤᱱ᱾ ᱟᱪᱪᱷᱟ, ᱟᱪᱪᱷᱟ, ᱢᱚᱱᱳᱡᱽ ᱦᱟᱸᱥᱫᱟ ᱞᱟᱵᱷ᱾ ᱟᱪᱪᱷᱟ, ᱢᱚᱱᱳᱡᱽ, ᱦᱮᱞᱳ, ᱦᱮᱞᱳ, ᱟᱹᱰᱤ ᱫᱤᱱ ᱯᱚᱨ ᱟᱨᱚᱢ ᱦᱮᱡ ᱮᱱᱟ᱾ ᱥᱟᱹᱜᱩᱱ ᱥᱟᱠᱨᱟᱛ᱾ ᱟᱨ ᱚᱱᱛᱮ ᱫᱚ ᱛᱤᱥᱚᱜ ᱯᱮ ᱥᱟᱠᱨᱟᱛᱚᱜ ᱠᱟᱱᱟ? ᱛᱤᱥᱚᱜ ᱯᱮ ᱥᱟᱠᱨᱟᱛᱚᱜ ᱠᱟᱱ ᱛᱟᱵᱚᱣᱟ? ᱠᱚᱢᱮᱱᱴ ᱛᱟᱵᱚ ᱵᱤᱱ᱾ ᱞᱚᱠᱠᱷᱤᱨᱟᱢ ᱴᱩᱰᱩ, ᱞᱟᱭᱤᱵᱷ ᱨᱮ ᱢᱮᱱᱟᱜ ᱵᱤᱱ ᱠᱷᱟᱱ ᱠᱚᱢᱮᱱᱴ ᱵᱤᱱ᱾ ᱛᱟᱦᱟᱨᱤᱛᱟ, ᱛᱟᱦᱟᱨᱤᱛᱟ, ᱟᱪᱪᱷᱟ, ᱦᱮᱭ, ᱦᱮᱞᱳ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱛᱟᱦᱟᱨᱤᱛᱟ, ᱟᱹᱵᱤᱱ ᱫᱚ ᱚᱠᱟ ᱠᱷᱚᱡ ᱵᱤᱱ ᱞᱟᱹᱭᱮᱜᱼᱟ? ᱞᱟᱞᱟᱭ ᱢᱮ ᱠᱟᱹᱡ᱾ ᱟᱪᱪᱷᱟ, ᱪᱮᱫ ᱞᱮᱠᱟ ᱢᱮᱱᱟᱹᱧᱟ? ᱦᱮᱸ, ᱢᱚᱱᱳᱡᱽ, ᱢᱚᱴᱟᱢᱩᱴᱤ ᱱᱟᱯᱟᱭ ᱨᱮᱜᱮ ᱢᱤᱱᱟᱹᱧᱟ᱾ ᱥᱟᱹᱜᱩᱱ ᱥᱟᱠᱨᱟᱛ᱾ ᱦᱮᱸ, ᱥᱟᱹᱜᱩᱱ ᱥᱟᱠᱨᱟᱛ᱾ ᱟᱹᱵᱤᱱ ᱚᱱᱛᱮ ᱫᱚ ᱛᱮᱦᱮᱧ ᱠᱚ ᱥᱟᱠᱨᱟᱛᱚᱜ ᱠᱟᱱᱟ? ᱠᱚᱢᱮᱱᱴ ᱛᱟᱵᱚ ᱵᱤᱱ᱾ ᱟᱪᱪᱷᱟ, ᱟᱹᱰᱤ ᱱᱟᱯᱟᱭ ᱠᱟᱛᱷᱟ᱾ ᱟᱫᱚ ᱯᱤᱴᱷᱟᱹ ᱠᱚᱵᱤᱱ ᱡᱚᱢ ᱠᱮᱜᱼᱟ ᱥᱮ ᱵᱟᱝ ᱜᱮ? ᱟᱹᱞᱤᱧ ᱱᱚᱛᱮ ᱫᱚ ᱵᱟᱝ ᱜᱮ, ᱛᱮᱦᱮᱧ ᱫᱚ ᱵᱟᱝ ᱜᱮ᱾ ᱟᱫᱚ ᱟᱹᱣᱨᱤᱭᱟ, ᱛᱮᱦᱮᱧ ᱫᱚ ᱥᱚᱵᱮ ᱪᱟᱹᱣᱰᱤᱜ ᱠᱟᱱᱟ ᱠᱚ ᱱᱚᱛᱮ᱾ ᱨᱟᱠᱷᱤᱨᱟᱢ, ᱟᱢ ᱫᱚ ᱛᱤᱱᱟᱹᱜ ᱠᱞᱟᱥ ᱮᱢ ᱢᱮᱱᱟᱜ ᱢᱮ ᱞᱟᱭᱤᱯᱷ ᱢᱮ? ᱦᱮᱸ, ᱟᱢ ᱫᱚ ᱛᱤᱱᱟᱹᱜ ᱠᱞᱟᱥ ᱨᱮ ᱢᱮᱱᱟᱢᱟ ᱞᱟᱭᱤᱯᱷ ᱢᱮ? ᱟᱨ ᱠᱤᱛᱱᱮ ᱵᱟᱡᱮ ᱥᱮ ᱟᱛᱮ ᱦᱮ? ᱟᱪᱪᱷᱟ, ᱤᱧ ᱫᱚ ᱞᱟᱭᱤᱵᱷ ᱨᱮᱫᱚ ᱦᱤᱡᱩᱜ ᱜᱤᱭᱟᱹᱧ 8ᱴᱟ ᱠᱷᱚᱡ 9ᱴᱟ᱾ ᱟᱪᱪᱷᱟ, ᱳ, ᱦᱳᱭ, ᱢᱟᱱᱮ 8ᱴᱟ ᱠᱷᱚᱡ 9ᱴᱟ, ᱢᱤᱱᱤᱢᱟᱢ 8ᱴᱟ ᱠᱷᱚᱡ ᱜᱤᱧ ᱦᱤᱡᱩᱜ ᱜᱮᱭᱟ, 1 ᱜᱷᱚᱱᱴᱟᱧ ᱛᱟᱦᱮᱱ ᱜᱮᱭᱟ᱾ ᱟᱨ, ᱟᱪᱪᱷᱟ, ᱳ, ᱦᱳᱭ, ᱟᱫᱚ ᱯᱤᱴᱷᱟᱹ ᱠᱚᱵᱤᱱ ᱡᱚᱢ ᱠᱮᱜᱼᱟ ᱥᱮ ᱵᱟᱝ ᱜᱮ? ᱪᱮᱫ ᱞᱮᱠᱟ ᱚᱱᱛᱮ ᱯᱚᱨᱚᱵᱽ ᱠᱚ ᱢᱟᱱᱟᱣ ᱦᱩᱭᱩᱜ ᱠᱟᱱᱟ? ᱟᱨ ᱠᱚᱢᱮᱱᱴ ᱵᱤᱱ᱾ ᱴᱤᱵᱷᱤ ᱵᱚᱱᱫᱚᱭ ᱛᱮ ᱟᱭᱳ ᱜᱮ ᱦᱩᱨᱤ ᱢᱮᱛᱟᱭ ᱯᱮ, ᱵᱩᱡᱷᱟᱹᱣ? ᱟᱨ ᱥᱮᱞᱯᱷᱤ ᱞᱮᱱᱠᱷᱟᱱ ᱯᱟᱛᱲᱟ ᱯᱤᱴᱷᱟᱹ ᱚᱱᱞᱟᱭᱤᱱ ᱛᱮ ᱞᱤᱧ ᱵᱷᱮᱡᱟ ᱥᱮ ᱪᱮᱫ? ᱦᱳᱭ, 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 ᱚᱱᱞᱟᱭᱤᱱ ᱛᱮᱜᱮ ᱵᱷᱮᱡᱟᱭ ᱵᱤᱱ ᱯᱤᱴᱷᱟᱹ ᱠᱚᱫᱚ᱾ ᱦᱳᱭ᱾ ᱦᱳᱭ, ᱚᱱᱞᱟᱭᱤᱱ ᱛᱮᱜᱮ ᱯᱤᱴᱷᱟᱹ ᱫᱚ ᱵᱷᱮᱡᱟ ᱜᱚᱫ ᱠᱟᱜ ᱵᱤᱱ᱾ ᱪᱮᱫ ᱯᱤᱴᱷᱟᱹ ᱵᱤᱱ ᱡᱚᱢᱮᱜᱼᱟ, ᱚᱱᱟ ᱦᱚᱸ ᱠᱟᱹᱴᱤᱡ ᱞᱟᱹᱭ ᱛᱟᱵᱚ ᱵᱤᱱ᱾ ᱞᱟᱹᱭ ᱵᱤᱱ᱾ ᱢᱟᱱᱮ, ᱛᱟᱦᱞᱮ ᱵᱷᱮᱡᱟ ᱜᱚᱫ ᱠᱟᱜ ᱵᱤᱱ ᱥᱮᱞᱯᱷᱤ ᱛᱮ᱾ ᱯᱟᱛᱲᱟ ᱯᱤᱴᱷᱟᱹ ᱵᱷᱮᱡᱟ ᱜᱚᱫ ᱠᱟᱜ ᱵᱤᱱ, ᱟᱨ ᱪᱮᱫ ᱯᱤᱴᱷᱟᱹ ᱠᱟᱱᱟ ᱚᱱᱟ ᱦᱚᱸᱵᱤᱱ ᱞᱟᱹᱭᱟ᱾ ᱠᱚᱢᱮᱱᱴ ᱛᱟᱵᱚ ᱵᱤᱱ ᱞᱚᱠᱠᱷᱤᱨᱟᱢ ᱴᱩᱰᱩ, ᱞᱟᱭᱤᱵᱷ ᱨᱮ ᱡᱩᱫᱤ ᱢᱮᱱᱟᱜ ᱵᱤᱱ ᱠᱷᱟᱱ᱾ ᱵᱟᱡᱮ ᱵᱟᱝ, ᱵᱷᱮᱡᱟ ᱵᱟᱝ ᱜᱟᱱᱚᱜ ᱠᱟᱱᱟ᱾ ᱟᱪᱪᱷᱟ, ᱵᱷᱮᱡᱟ ᱵᱟᱝ ᱜᱟᱱᱚᱜ ᱠᱟᱱᱟ᱾ ᱟᱪᱪᱷᱟ, ᱵᱟᱭ ᱯᱳᱥᱴ ᱛᱮ ᱵᱷᱮᱡᱟ ᱜᱚᱫ ᱠᱟᱜ ᱵᱤᱱ ᱛᱟᱦᱚᱞᱮ᱾ ᱟᱭᱳ ᱮᱢᱟᱫᱤᱧ ᱛᱟᱦᱮᱱᱟ ᱯᱩᱭᱥᱟᱹ᱾ ᱟᱭᱳ ᱱᱚᱰᱮ ᱮᱢᱟᱫᱤᱧᱟ 100 ᱴᱟᱠᱟ᱾ 100 ᱴᱟᱠᱟ ᱠᱷᱚᱨᱪᱟ ᱠᱮᱫᱼᱟ ᱚᱠᱟ, ᱚᱱᱟ ᱵᱚᱫᱚᱞ ᱛᱮ 200 ᱴᱟᱠᱟᱭ ᱮᱢᱟᱫᱤᱧᱟ᱾ 200 ᱴᱟᱠᱟ ᱫᱚ ᱢᱮᱛᱟᱫᱤᱧᱟ, 100 ᱴᱟᱠᱟ ᱤᱭᱟᱹ ᱠᱟᱱ ᱫᱚ᱾ और जो स्टंट नहीं कर पाया, वो कर जाएगा। अब कैसे पता चलेगा चालू से क्या होता है? चल अगले लोकेशन। तो चला अगले लोकेशन पे। चलो। ᱢᱤᱫ ᱫᱷᱟᱨᱟᱜ ᱢᱮ ᱟᱫᱚ᱾ ᱞᱚᱠᱠᱷᱤᱨᱟᱢ ᱴᱩᱰᱩ, ᱠᱚᱢᱮᱱᱴ ᱵᱤᱱ, ᱞᱟᱹᱭᱮᱫᱼᱟ ᱞᱤᱧ ᱤᱝᱞᱤᱥ ᱛᱮᱜᱮ ᱚᱞ ᱵᱤᱱ, ᱦᱤᱱᱫᱤ ᱵᱟᱹᱞᱤᱧ ᱵᱩᱡᱷᱟᱹᱣ ᱜᱮᱭᱟ ᱚᱱᱠᱟ ᱟᱹᱞᱤᱧ ᱫᱚ᱾ ᱟᱢ ᱱᱚᱰᱮ ᱫᱩᱲᱩᱵ ᱢᱮᱥᱮ᱾ ᱟᱢ ᱫᱩᱲᱩᱵ ᱢᱮ᱾ ᱠᱚᱢᱮᱱᱴ ᱛᱟᱵᱚ ᱵᱤᱱ᱾ ᱥᱟᱱᱟ ᱜᱮᱭᱟ ᱛᱚ᱾ ᱠᱚᱢᱮᱱᱴ ᱵᱤᱱ᱾ ᱵᱟᱯ ᱨᱮ, ᱟᱹᱞᱤᱧ ᱮᱠᱞᱟ᱾ ᱟᱪᱪᱷᱟ᱾ ᱟᱹᱵᱤᱱ ᱮᱠᱞᱟ ᱢᱟᱱᱮ ᱪᱮᱫ ᱵᱤᱱ ᱞᱟᱹᱭ ᱠᱮᱜᱼᱟ? ᱠᱚᱢᱮᱱᱴ ᱵᱤᱱ᱾ ᱟᱹᱵᱤᱱᱟᱜ ᱚᱲᱟᱜ ᱫᱚ ᱚᱠᱟᱨᱮ? ᱠᱩᱞᱤ ᱠᱮᱫ ᱵᱤᱱᱟᱹᱧ, ᱵᱟᱹᱵᱤᱱ ᱞᱟᱹᱭ ᱟᱹᱫᱤᱧᱟ᱾ ᱪᱮᱫ ᱠᱟᱨᱚᱱ ᱛᱮ ᱚᱲᱟᱜ ᱞᱮᱫᱼᱟᱭ? ᱟᱪᱪᱷᱟ, ᱠᱩᱨᱤᱭᱟᱨ ᱛᱮᱞᱤᱧ ᱵᱷᱮᱡᱟᱭᱟ᱾ ᱦᱮᱸ, ᱠᱩᱨᱤᱭᱟᱨ ᱛᱮᱜᱮ ᱵᱷᱮᱡᱟᱭ ᱵᱤᱱ ᱛᱟᱦᱞᱮ᱾ ᱠᱩᱨᱤᱭᱟᱨ ᱛᱮᱜᱮ ᱵᱷᱮᱡᱟᱭ ᱵᱤᱱ, ᱚᱱᱟ ᱢᱟᱧ ᱞᱟᱹᱭᱮᱫ ᱫᱚ ᱡᱮ ᱛᱳᱢᱟᱨ ᱡᱮ ᱯᱤᱴᱷᱟᱹ ᱵᱷᱮᱡᱟ ᱜᱚᱫ ᱠᱟᱜ ᱵᱤᱱ ᱛᱟᱦᱞᱮ᱾ ᱪᱮᱫ ᱯᱤᱴᱷᱟᱹ, ᱚᱱᱟ ᱢᱟ ᱵᱟᱹᱵᱤᱱ ᱞᱟᱹᱭ ᱠᱮᱫ ᱫᱚ᱾ ᱟᱪᱪᱷᱟ, ᱟᱢ ᱫᱚ ᱡᱩᱨᱤᱭᱟᱱᱟ? ᱟᱢ ᱫᱚ ᱡᱩᱨᱤᱭᱟᱱᱟ? ᱟᱪᱪᱷᱟ, ᱟᱢ ᱫᱚ ᱡᱩᱨᱤᱭᱟᱱᱟ? ᱢᱟᱱᱮ ᱟᱹᱵᱤᱱ ᱠᱩᱞᱤᱧ ᱠᱟᱱᱟ ᱵᱤᱱ, ᱟᱪᱪᱷᱟ, ᱞᱚᱠᱠᱷᱤᱨᱟᱢ ᱴᱩᱰᱩ, ᱢᱟᱱᱮ ᱠᱩᱞᱤᱧ ᱠᱟᱱᱟ ᱵᱤᱱ ᱡᱮ ᱤᱧ ᱡᱩᱨᱤ ᱢᱮᱱᱟᱭ ᱛᱤᱧᱟ ᱥᱮ ᱵᱟᱝᱟ, ᱚᱱᱟ ᱠᱟᱛᱷᱟ ᱵᱤᱱ ᱠᱩᱞᱤᱧ ᱠᱟᱱᱟ? ᱟᱹᱞᱤᱧ ᱢᱟ ᱛᱩ ᱠᱟᱱᱟᱞᱤᱧ᱾ ᱟᱪᱪᱷᱟ, ᱟᱹᱞᱤᱧ ᱢᱟ ᱛᱩᱢ ᱠᱟᱱᱟᱞᱤᱧ᱾ ᱟᱪᱪᱷᱟ, ᱟᱹᱵᱤᱱ ᱫᱚ ᱛᱩᱢ ᱠᱟᱱᱟ ᱵᱤᱱ᱾ ᱟᱪᱪᱷᱟ, ᱟᱪᱪᱷᱟ᱾ ᱛᱚ ᱟᱹᱵᱤᱱ ᱫᱚ ᱛᱩᱢ ᱠᱟᱱᱟ ᱵᱤᱱ᱾ ᱟᱪᱪᱷᱟ, ᱟᱪᱪᱷᱟ᱾ ᱥᱮᱢᱚᱞ, ᱟᱪᱪᱷᱟ᱾ ᱥᱮᱢᱚᱞ ᱠᱟᱱᱟ ᱵᱤᱱ? ᱞᱚᱠᱠᱷᱤᱨᱟᱢ ᱴᱩᱰᱩ, ᱟᱹᱵᱤᱱ ᱡᱟᱦᱟᱸ ᱠᱟᱛᱷᱟ ᱵᱤᱱ ᱠᱩᱞᱤ ᱠᱤᱫᱤᱧᱟ ᱡᱮ ᱤᱧᱤᱡ ᱡᱩᱨᱤ ᱨᱮᱱᱟᱜ ᱠᱟᱛᱷᱟ ᱵᱤᱱ ᱠᱩᱞᱤ ᱠᱤᱫᱤᱧᱟ, ᱤᱧᱟᱹᱜ ᱢᱚᱱᱮ ᱦᱩᱭᱩᱜ ᱠᱟᱱ ᱛᱤᱧᱟᱹ ᱤᱧ ᱨᱮᱱ ᱫᱚ ᱡᱩᱨᱤ ᱠᱚᱫᱚ ᱵᱟᱹᱪᱩᱜ ᱠᱚᱜᱮᱭᱟ᱾ ᱭᱮᱥ, ᱟᱪᱪᱷᱟ, ᱦᱳᱭ, ᱟᱪᱪᱷᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱣᱟ ᱮᱴᱟᱜᱟᱜ ᱛᱮᱵᱤᱱ, ᱢᱟᱱᱮ ᱢᱤᱫᱴᱮᱱ ᱡᱤᱢ, ᱮᱴᱟᱜ ᱟᱭᱰᱤ ᱛᱮᱵᱤᱱ ᱠᱚᱢᱮᱱᱴ ᱮᱫᱼᱟ ᱥᱮ ᱪᱮᱫ? ᱟᱹᱞᱤᱧ ᱮᱴᱟᱜ ᱟᱭᱰᱤ ᱛᱮᱵᱤᱱ ᱠᱚᱢᱮᱱᱴ ᱮᱫᱼᱟ ᱥᱮ? ᱢᱟ ᱟᱞᱮ ᱥᱮᱱ ᱦᱤᱡᱩᱜ ᱢᱮ ᱡᱷᱟᱲᱠᱷᱚᱸᱰ ᱛᱮ᱾ ᱟᱢᱟᱜ, ᱟᱪᱪᱷᱟ, ᱦᱮᱸ, ᱥᱚᱢᱚᱭ ᱧᱟᱢ ᱞᱮᱱᱠᱷᱟᱱ ᱦᱮᱡ ᱦᱩᱭᱩᱜᱼᱟ ᱱᱟᱜ᱾ ᱛᱚᱵᱮ ᱢᱟᱱᱮ ᱠᱟᱹᱴᱤᱡ ᱡᱟᱹᱥᱛᱤ ᱪᱷᱩᱴᱤ ᱤᱫᱤ ᱠᱟᱛᱮ ᱪᱟᱞᱟᱜ ᱦᱩᱭᱩᱜᱼᱟ, ᱵᱞᱚᱜ ᱠᱚ ᱛᱮᱭᱟᱨ ᱦᱩᱭᱩᱜᱼᱟ, ᱚᱱᱠᱟᱱᱟᱜ ᱴᱟᱭᱤᱢ ᱩᱰᱩᱠ ᱠᱟᱛᱮ ᱪᱟᱞᱟᱜ ᱦᱩᱭᱩᱜᱼᱟ᱾ ᱟᱪᱪᱷᱟ, ᱠᱚᱢᱮᱱᱴ ᱵᱤᱱ ᱛᱟᱦᱚᱞᱮ ᱥᱮᱢᱩᱞ᱾ ᱪᱮᱫ ᱯᱤᱴᱷᱟᱹ ᱵᱤᱱ ᱛᱮᱭᱟᱨ ᱠᱮᱜᱼᱟ? ᱵᱟᱹᱵᱤᱱ ᱞᱟᱹᱭ ᱞᱮᱜᱼᱟ᱾ ᱵᱟᱝ, ᱪᱮᱧᱡᱽ ᱠᱟᱜᱼᱟ ᱞᱤᱧ᱾ ᱟᱪᱪᱷᱟ, ᱵᱟᱝ, ᱵᱟᱝ, ᱪᱮᱧᱡᱽ ᱠᱟᱫᱟᱞᱤᱧ᱾ ᱟᱪᱪᱷᱟ, ᱪᱮᱧᱡᱽ ᱠᱟᱜᱼᱟ ᱵᱤᱱ᱾ ᱟᱪᱪᱷᱟ, ᱛᱟᱦᱚᱞᱮ ᱟᱹᱵᱤᱱᱟᱜ ᱧᱩᱛᱩᱢ ᱜᱮ ᱫᱚᱦᱚᱭ ᱵᱤᱱ ᱥᱮ᱾ ᱟᱹᱵᱤᱱᱟᱜ ᱧᱩᱛᱩᱢ ᱜᱮ ᱫᱚᱦᱚᱭ ᱵᱤᱱ᱾ ᱞᱟᱹᱭᱮᱫᱼᱟ ᱞᱤᱧ, ᱟᱹᱵᱤᱱᱟᱜ ᱧᱩᱛᱩᱢ ᱜᱮ ᱫᱚᱦᱚᱭ ᱵᱤᱱ, ᱟᱹᱵᱤᱱᱟᱜ ᱟᱭᱰᱤ ᱛᱮᱜᱮ᱾ ᱞᱚᱠᱠᱷᱤᱨᱟᱢ ᱴᱩᱰᱩ, ᱡᱷᱟᱲᱠᱷᱚᱸᱰ ᱪᱟᱞᱟᱜ ᱦᱩᱭᱩᱜᱼᱟ ᱱᱟᱜ, ᱛᱚᱵᱮ ᱵᱟᱹᱧ ᱪᱟᱞᱟᱣ ᱠᱟᱱᱟ᱾ ᱫᱟᱬᱟ ᱨᱮᱱᱟᱜ ᱤᱪᱪᱷᱟᱹ ᱫᱚ ᱢᱮᱱᱟᱜ ᱜᱮ ᱛᱤᱧᱟ ᱡᱮ ᱢᱤᱫ ᱫᱷᱟᱣ ᱚᱱᱟ ᱠᱚ ᱡᱟᱭᱜᱟ, ᱢᱤᱫ ᱫᱷᱟᱣ ᱜᱮ 2018 ᱨᱮ ᱡᱟᱥᱴ ᱤᱧ ᱪᱟᱞᱟᱣ ᱞᱮᱱᱟ, ᱚᱱᱟ ᱦᱚᱸ ᱞᱩᱜᱩᱵᱩᱨᱩ, ᱟᱫᱚ ᱵᱟᱹᱧ ᱪᱟᱞᱟᱣ ᱠᱟᱱᱟ᱾ ᱥᱩᱠᱨᱤ, ᱥᱤᱢ, ᱢᱮᱨᱚᱢ᱾ ᱥᱩᱠᱨᱤ, ᱥᱤᱢ, ᱢᱮᱨᱚᱢ ᱟᱨ ᱰᱟᱝᱨᱤ ᱡᱤᱞ᱾ ᱟᱪᱪᱷᱟ, ᱟᱪᱪᱷᱟ᱾ ᱡᱚᱢ ᱜᱮᱭᱟ ᱵᱤᱱ ᱟᱹᱵᱤᱱ? ᱥᱮᱢᱚᱞ, ᱟᱹᱵᱤᱱ ᱵᱤᱱ ᱡᱚᱢ ᱜᱮᱭᱟ? ᱦᱮᱸ᱾ ᱪᱟᱞᱟᱜ ᱦᱩᱭᱩᱜᱼᱟ᱾ ᱞᱚᱠᱠᱷᱤᱨᱟᱢ ᱴᱩᱰᱩ, ᱟᱹᱵᱤᱱ ᱫᱚ ᱪᱮᱫ, ᱟᱹᱵᱤᱱ ᱵᱟᱹᱵᱤᱱ ᱥᱟᱠᱨᱟᱛᱚᱜ ᱠᱟᱱᱟ, ᱪᱮᱫ ᱯᱤᱴᱷᱟᱹ ᱵᱤᱱ ᱛᱮᱭᱟᱨ ᱠᱮᱜᱼᱟ ᱟᱹᱵᱤᱱ ᱦᱚᱸ? ᱦᱳᱭ, ᱡᱚᱢ ᱜᱮᱭᱟᱞᱤᱧ᱾ ᱦᱳᱭ, ᱡᱚᱢ ᱜᱮᱭᱟᱞᱤᱧ᱾ ᱟᱹᱞᱤᱧ ᱫᱚ ᱵᱟᱹᱞᱤᱧ ᱡᱚᱢ ᱜᱮᱭᱟ᱾ ᱟᱹᱞᱤᱧ ᱞᱟᱹᱜᱤᱫ ᱫᱚ ᱥᱩᱫᱷᱩ ᱥᱤᱢ ᱯᱤᱴᱷᱟᱹ ᱜᱮ᱾ ᱟᱨ ᱨᱟᱢᱪᱚᱸᱫᱽᱨᱚ ᱦᱟᱸᱥᱫᱟ, ᱡᱚᱦᱟᱨ ᱜᱮ, ᱡᱚᱦᱟᱨ ᱜᱮ ᱨᱟᱢᱪᱚᱸᱫᱽᱨᱚ᱾ ᱡᱚᱦᱟᱨ ᱜᱮ᱾ ᱛᱤᱥᱚᱜ ᱵᱚᱱ ᱥᱟᱠᱨᱟᱛᱚᱜ ᱠᱟᱱᱟ ᱛᱟᱦᱚᱞᱮ, ᱨᱟᱢᱪᱚᱸᱫᱽᱨᱚ ᱦᱟᱸᱥᱫᱟ? ᱟᱹᱞᱤᱧ ᱫᱚ ᱥᱩᱫᱷᱩ ᱥᱤᱢ ᱡᱤᱞ ᱟᱨ ᱢᱮᱨᱚᱢ ᱫᱚ ᱵᱚᱞᱛᱮ ᱪᱮᱫ, ᱠᱷᱟᱹᱥᱤᱨ ᱢᱟᱝᱥᱚ, ᱤᱱᱟᱹ ᱴᱩᱠᱩ ᱜᱮᱞᱤᱧ ᱡᱚᱢ ᱜᱮᱭᱟ, ᱟᱨ ᱥᱤᱢ ᱯᱤᱴᱷᱟᱹ ᱜᱮᱞᱤᱧ ᱡᱚᱢ ᱜᱮᱭᱟ᱾ ᱜᱟᱯᱟ, ᱟᱪᱪᱷᱟ, ᱜᱟᱯᱟ ᱥᱟᱠᱨᱟᱛ, ᱟᱪᱪᱷᱟ, ᱟᱹᱰᱤ ᱱᱟᱯᱟᱭ ᱠᱟᱛᱷᱟ᱾ ᱛᱟᱦᱞᱮ ᱜᱟᱯᱟ ᱯᱤᱴᱷᱟᱹ ᱠᱚᱵᱚᱱ ᱡᱚᱢᱟ᱾ ᱩᱠᱩ ᱥᱤᱢ, ᱚᱠᱟ ᱥᱤᱢ? ᱫᱤᱥᱤ ᱥᱮ ᱯᱳᱞᱴᱨᱤ? ᱚ, ᱵᱟᱝᱟ, ᱢᱟᱱᱮ, ᱫᱮᱥᱤ ᱵᱚᱞᱛᱮ ᱪᱮᱫ, ᱩᱱᱠᱩ ᱯᱳᱞᱴᱨᱤ ᱟᱨ ᱵᱟᱵᱟ ᱯᱟᱹᱦᱩᱨ ᱟᱹᱜᱩ ᱟᱠᱟᱫ ᱠᱚᱣᱟᱭ᱾ ᱟᱞᱮ ᱱᱚᱰᱮ ᱛᱮᱦᱮᱧ ᱫᱷᱩᱞᱟᱹᱴ ᱦᱩᱭ ᱞᱮᱱᱟ᱾ ᱟᱞᱮ ᱱᱚᱰᱮ ᱛᱮᱦᱮᱧ ᱫᱷᱩᱞᱟᱹᱴ ᱦᱩᱭ ᱞᱮᱱᱟ, ᱟᱫᱚ ᱵᱟᱵᱟ ᱢᱤᱫᱴᱟᱝ ᱯᱟᱹᱦᱩᱨ ᱟᱹᱜᱩ ᱟᱠᱟᱫᱮᱭᱟᱭ ᱟᱨ ᱯᱳᱞᱴᱨᱤ ᱟᱫᱷᱟᱱ ᱞᱮ ᱠᱤᱨᱤᱧ ᱟᱠᱟᱫ ᱠᱚᱣᱟ, ᱢᱟᱱᱮ ᱵᱟᱨᱭᱟ ᱞᱮ ᱠᱤᱨᱤᱧ ᱟᱠᱟᱫ ᱠᱚᱣᱟ᱾ ᱛᱮᱦᱮᱧ ᱫᱚ ᱪᱟᱹᱣᱰᱤ, ᱟᱪᱪᱷᱟ, ᱛᱮᱦᱮᱧ ᱫᱚᱵᱚᱱ ᱪᱟᱹᱣᱰᱤᱜ ᱠᱟᱱᱟ, ᱟᱹᱰᱤ ᱟᱹᱰᱤ ᱱᱟᱯᱟᱭ ᱠᱟᱛᱷᱟ᱾ ᱞᱟᱹᱭ ᱜᱮᱭᱟ ᱠᱚ ᱡᱮ ᱡᱮᱴᱟ ᱢᱟᱲᱟᱝ ᱨᱮ, ᱵᱟᱹᱧ ᱵᱟᱲᱟᱭᱟ ᱛᱤᱱᱟᱹᱜ ᱴᱟ ᱥᱟᱹᱨᱤ ᱛᱤᱱᱟᱹᱜ ᱴᱟ ᱠᱷᱟᱹᱞᱤ, ᱡᱮᱴᱟ ᱞᱟᱹᱭ ᱜᱮᱭᱟ ᱠᱚ ᱡᱮ ᱫᱤᱠᱩ ᱥᱟᱠᱨᱟᱛ ᱡᱮᱫᱤᱱ, ᱤᱱ ᱦᱤᱞᱳᱜ ᱫᱚ ᱟᱵᱚ ᱵᱚᱱ ᱪᱟᱹᱣᱰᱤᱜᱼᱟ᱾ ᱢᱟᱱᱮ, ᱯᱟᱹᱦᱤᱞ ᱠᱷᱚᱱ ᱡᱮᱴᱟ ᱧᱮᱞ ᱟᱹᱜᱩ ᱟᱠᱟᱫ ᱟᱹᱧ ᱟᱨᱠᱤ᱾ ᱟᱪᱪᱷᱟ, ᱥᱮ ᱚ, ᱟᱪᱪᱷᱟ, ᱦᱳᱭ᱾ ᱞᱚᱠᱠᱷᱤᱨᱟᱢ ᱴᱩᱰᱩ ᱪᱮᱫ ᱠᱟᱹᱢᱤᱭᱮᱫᱟ? ᱟᱪᱪᱷᱟ, ᱪᱮᱫ ᱦᱚᱸ ᱵᱟᱹᱧ ᱠᱟᱹᱢᱤ ᱜᱮᱭᱟ᱾ ᱤᱧ ᱫᱚ ᱵᱮᱠᱟᱨ ᱜᱤᱭᱟᱹᱧ, ᱡᱟᱥᱴ ᱢᱤᱫᱴᱮᱱ ᱴᱤᱭᱩᱥᱚᱱ ᱵᱮᱪ ᱢᱮᱱᱟᱜ ᱛᱤᱧᱟᱹ, ᱟᱨ ᱪᱮᱫ ᱦᱚᱸ ᱵᱟᱝ ᱜᱮ, ᱪᱷᱳᱴᱳ ᱠᱷᱟᱴᱳ ᱚᱱᱟ ᱦᱚᱸ᱾ ᱟᱨ ᱟᱫᱚ ᱚᱞ ᱯᱟᱲᱦᱟᱣ ᱠᱚᱫᱚ ᱵᱟᱹᱧ ᱚᱞ ᱯᱟᱲᱦᱟᱜ ᱠᱟᱱᱟ᱾ ᱦᱳᱭ, ᱡᱟᱦᱟᱸ ᱠᱟᱛᱷᱟᱧ ᱞᱟᱹᱭᱮᱫ ᱛᱟᱦᱮᱸᱫ ᱡᱮ ᱡᱮᱴᱟ ᱥᱟᱠᱨᱟᱛ ᱨᱮᱱᱟᱜ, ᱢᱟᱱᱮ ᱡᱮᱴᱟ ᱧᱮᱞ ᱟᱹᱜᱩ ᱟᱠᱟᱫ ᱟᱹᱧ ᱟᱨᱠᱤ, ᱡᱮ ᱛᱤᱥᱚᱜ ᱢᱟᱱᱮ ᱫᱤᱠᱩᱣᱟᱜ ᱯᱩᱥ ᱯᱟᱨᱵᱚᱱ ᱦᱩᱭᱩᱜᱼᱟ, ᱤᱱ ᱦᱤᱞᱳᱜ ᱟᱵᱚ ᱵᱚᱱ ᱪᱟᱹᱣᱰᱤᱜ ᱜᱮ ᱛᱟᱦᱮᱸᱫ᱾ ᱟᱨ ᱛᱤᱥᱚᱜ ᱩᱱᱠᱩᱣᱟᱜ ᱢᱤᱫ ᱫᱤᱱ ᱯᱚᱨ, ᱢᱟᱱᱮ ᱛᱤᱥᱚᱜ ᱠᱚ ᱥᱟᱠᱨᱟᱛᱚᱜᱼᱟ, ᱤᱱ ᱦᱤᱞᱳᱜ ᱪᱟᱹᱣᱰᱤ, ᱛᱟᱨᱯᱚᱨᱮᱨ ᱫᱤᱱ ᱠᱷᱟᱱ ᱜᱮ ᱟᱵᱚ ᱵᱚᱱ ᱥᱟᱠᱨᱟᱛᱚᱜᱼᱟ᱾ ᱱᱤᱭᱟᱹ ᱡᱤᱱᱤᱥᱴᱟ ᱤᱧ ᱧᱮᱞ ᱟᱹᱜᱩ ᱟᱠᱟᱫᱼᱟ᱾ ᱟᱫᱚ ᱡᱷᱚᱛᱚ ᱫᱤᱥᱚᱢ ᱨᱮ, ᱡᱷᱚᱛᱚ ᱡᱟᱭᱜᱟ ᱨᱮᱫᱚ ᱢᱤᱫ ᱥᱟᱶᱛᱮ ᱵᱟᱠᱚ ᱥᱟᱠᱨᱟᱛᱚᱜ ᱜᱮᱭᱟ᱾ ᱟᱯᱮ ᱥᱮᱱ ᱫᱚ ᱛᱤᱥ ᱥᱟᱠᱨᱟᱛ? ᱟᱞᱮ ᱥᱮᱱ ᱫᱚ ᱛᱮᱦᱮᱧ ᱫᱚ ᱥᱟᱠᱨᱟᱛ ᱫᱚ ᱵᱟᱝᱟ, ᱟᱞᱮ ᱥᱮᱱ ᱫᱚ ᱦᱩᱭᱩᱜ ᱠᱟᱱᱟ 16 ᱛᱟᱹᱨᱤᱠᱷ ᱥᱟᱠᱨᱟᱛ᱾ 16 ᱛᱟᱹᱨᱤᱠᱷ, ᱡᱮᱴᱟ ᱜᱟᱯᱟ ᱦᱩᱭᱩᱜ ᱠᱟᱱᱟ, ᱜᱟᱯᱟ ᱦᱩᱭᱩᱜ ᱠᱟᱱᱟ ᱪᱟᱹᱣᱰᱤ, ᱜᱟᱯᱟ ᱪᱟᱹᱣᱰᱤ, ᱜᱟᱯᱟ ᱪᱟᱹᱣᱰᱤ ᱦᱩᱭᱩᱜᱼᱟ ᱟᱨ 16 ᱛᱟᱹᱨᱤᱠᱷ ᱥᱟᱠᱨᱟᱛ᱾ ᱢᱟᱱᱮ ᱫᱤᱠᱩ ᱡᱮᱫᱤᱱ ᱠᱚ ᱥᱟᱠᱨᱟᱛᱚᱜᱼᱟ ᱠᱚ, ᱤᱱ ᱦᱤᱞᱳᱜ ᱫᱚ ᱪᱟᱹᱣᱰᱤ ᱱᱚᱛᱮ᱾ ᱟᱪᱪᱷᱟ, ᱞᱟᱹᱠᱷᱤ, ᱟᱢ ᱦᱤᱡᱩᱜ ᱠᱷᱟᱱ ᱫᱚ ᱠᱷᱚᱵᱚᱨᱟ ᱠᱩᱞ ᱢᱮ᱾ ᱠᱩᱞ, ᱠᱩᱞ, ᱠᱩᱞ ᱵᱚᱞᱛᱮ ᱵᱟᱹᱧ ᱵᱩᱡᱷᱟᱹᱣ ᱞᱮᱜᱼᱟ᱾ ᱦᱤᱡᱩᱜ ᱠᱷᱟᱱ ᱫᱚ ᱠᱷᱚᱵᱚᱨ ᱠᱩᱞ ᱢᱮ᱾ ᱠᱩᱞ, ᱠᱩᱞ ᱫᱚ ᱪᱮᱫ? ᱢᱟᱱᱮ ᱦᱤᱡᱩᱜ ᱞᱮᱱᱠᱷᱟᱱᱤᱧ ᱠᱷᱚᱵᱚᱨ ᱟᱯᱮᱭᱟ, ᱚᱱᱟ ᱠᱟᱛᱷᱟ ᱯᱮᱧ ᱞᱟᱹᱭᱮᱜᱼᱟ᱾ ᱞᱚᱠᱠᱷᱤᱨᱟᱢ ᱴᱩᱰᱩ, ᱦᱤᱡᱩᱜ ᱠᱷᱟᱱ ᱫᱚ ᱠᱷᱚᱵᱚᱨ ᱠᱩᱞ ᱢᱮ᱾ ᱠᱩᱞ ᱢᱟᱱᱮᱴᱟᱜ ᱫᱚ ᱪᱮᱫ? ᱢᱟᱱᱮ ᱦᱤᱡᱩᱜ ᱠᱷᱟᱱ ᱫᱚᱧ ᱠᱷᱚᱵᱚᱨ ᱟᱯᱮᱭᱟ, ᱢᱟᱱᱮ ᱠᱷᱚᱵᱚᱨ ᱟᱵᱤᱱᱟᱹᱧ, ᱱᱤᱭᱟᱹ ᱠᱟᱛᱷᱟ ᱵᱤᱱ ᱞᱟᱹᱭᱮᱜᱼᱟ? ᱛᱟᱦᱚᱞᱮ ᱞᱮ ᱡᱚᱢ ᱟᱜᱟᱭᱟ, ᱜᱟᱯᱟ ᱯᱮ ᱥᱟᱠᱨᱟᱛ᱾ ᱦᱳᱭ, ᱜᱟᱯᱟ ᱠᱷᱚᱱ ᱥᱴᱟᱨᱴ᱾ ᱟᱨ ᱞᱚᱠᱠᱷᱤᱨᱟᱢ ᱴᱩᱰᱩ, ᱦᱳᱭ ᱥᱟᱢᱚᱞ, ᱡᱮ ᱜᱟᱯᱟ ᱠᱷᱚᱱ ᱞᱮ ᱥᱴᱟᱨᱴᱮᱜᱼᱟ ᱥᱟᱠᱨᱟᱛ ᱠᱚ᱾ ᱞᱚᱠᱠᱷᱤᱨᱟᱢ ᱴᱩᱰᱩ, ᱠᱷᱟᱯᱨᱟ, ᱠᱷᱟᱯᱨᱟ, ᱠᱷᱟᱯᱨᱟ ᱯᱤᱴᱷᱟᱹ, ᱠᱷᱟᱯᱨᱟ ᱯᱤᱴᱷᱟᱹ ᱫᱚ ᱚᱱᱟ ᱫᱚ ᱟᱨᱚ ᱪᱮᱫ ᱞᱮᱠᱟ? ᱥᱟᱠᱟᱢ ᱯᱤᱴᱷᱟᱹ ᱦᱩᱭᱩᱜᱼᱟ᱾ ᱞᱚᱠᱠᱷᱤᱨᱟᱢ ᱴᱩᱰᱩ, ᱠᱷᱟᱯᱨᱟ ᱯᱤᱴᱷᱟᱹ ᱫᱚ ᱪᱮᱫ? ᱥᱮ ᱯᱟᱛᱨᱟ ᱯᱤᱴᱷᱟᱹ? ᱠᱚᱢᱮᱱᱴ ᱛᱟᱵᱚ ᱵᱤᱱ᱾ ᱪᱟᱹᱣᱰᱤ ᱫᱚ ᱪᱮᱫ? ᱟᱪᱪᱷᱟ, ᱪᱟᱹᱣᱰᱤ, ᱟᱪᱪᱷᱟ, ᱪᱟᱹᱣᱰᱤ ᱫᱚ ᱪᱮᱫ? ᱪᱮᱫ? ᱟᱪᱪᱷᱟ, ᱪᱟᱹᱣᱰᱤ ᱫᱚ ᱦᱩᱭᱩᱜ ᱠᱟᱱᱟ ᱡᱮᱴᱟ, ᱢᱟᱱᱮ, ᱥᱟᱠᱨᱟᱛ, ᱛᱮᱦᱮᱧ ᱡᱩᱫᱤ ᱮᱠᱡᱟᱢᱯᱮᱞ ᱤᱧ ᱮᱢᱮᱜᱼᱟ ᱡᱟᱥᱴ, ᱢᱟᱱᱮ, ᱛᱮᱦᱮᱧ ᱡᱩᱫᱤ ᱪᱟᱹᱣᱰᱤ ᱦᱩᱭᱩᱜᱼᱟ, ᱛᱮᱦᱮᱧ ᱪᱟᱹᱣᱰᱤ ᱞᱮᱠᱟ ᱫᱤᱱ ᱨᱮ, ᱛᱮᱦᱮᱧ ᱫᱚ, ᱢᱟᱱᱮ, ᱛᱟᱨᱟᱥᱤᱧ ᱠᱷᱚᱱ, ᱛᱮᱦᱮᱧ ᱛᱟᱨᱟᱥᱤᱧ ᱠᱷᱚᱱ ᱟᱨᱠᱤ ᱠᱟᱴᱠᱚᱢ ᱠᱚ, ᱦᱟᱹᱠᱩ ᱠᱚ, ᱩᱱᱠᱩ ᱦᱩᱰᱤᱧ ᱦᱩᱰᱤᱧ ᱦᱟᱹᱠᱩ, ᱡᱮᱴᱟ ᱪᱩᱱᱟᱹ ᱯᱩᱴᱷᱤ ᱠᱚ ᱢᱮᱱᱟᱜ ᱠᱚᱣᱟ, ᱩᱱᱠᱩ ᱠᱚ᱾ ᱩᱱᱠᱩ ᱠᱚ ᱛᱮᱦᱮᱧ ᱫᱚᱠᱚ ᱩᱛᱩ ᱠᱚ ᱦᱩᱭᱩᱜᱼᱟ᱾ ᱛᱮᱦᱮᱧ ᱠᱷᱚᱱ ᱠᱚ ᱥᱴᱟᱨᱴᱟ ᱠᱚ᱾ ᱟᱨ ᱛᱮᱦᱮᱧ ᱠᱷᱚᱱ ᱜᱮ ᱞᱮᱴᱚ ᱠᱚ ᱡᱚᱢ ᱦᱩᱭᱩᱜᱼᱟ᱾ ᱟᱨ ᱯᱤᱴᱷᱟᱹ ᱫᱚ ᱜᱟᱯᱟ ᱵᱷᱳᱨ ᱵᱮᱞᱟ ᱠᱷᱚᱡ᱾ ᱟᱨ ᱵᱷᱳᱨ ᱵᱮᱲᱟ ᱞᱮᱜᱮ ᱱᱚᱛᱮ ᱫᱚ ᱚᱱᱮ ᱵᱩᱰᱷᱤᱭᱟᱜ ᱠᱩᱢᱵᱟᱹ ᱟᱨᱟᱜ, ᱢᱟᱱᱮ ᱟᱛᱟᱨ ᱟᱨᱠᱤ, ᱚᱱᱟ ᱠᱚ ᱦᱩᱭᱩᱜ ᱜᱮᱭᱟ᱾ ᱠᱚᱢᱮᱱᱴ ᱵᱤᱱ᱾ ᱤᱱᱟᱹ ᱦᱩᱭᱩᱜ ᱠᱟᱱᱟ, ᱢᱟᱱᱮ, ᱪᱟᱹᱣᱰᱤ ᱟᱨᱠᱤ᱾ ᱱᱤᱭᱟᱹ ᱴᱩᱠᱩᱧ ᱵᱟᱰᱟᱭᱟ᱾ ᱟᱫᱚ ᱵᱟᱹᱧ, ᱤᱱᱟᱹ ᱴᱩᱠᱩ ᱫᱚ ᱪᱮᱫ ᱦᱚᱸ, ᱤᱱᱟᱹᱜᱤᱧ ᱵᱟᱰᱟᱭᱟ᱾ ᱟᱫᱚ ᱪᱮᱫ ᱦᱚᱸ ᱵᱟᱹᱧ ᱵᱟᱰᱟᱭᱟ ᱤᱱᱟᱹ ᱵᱮᱯᱟᱨ ᱛᱮ᱾ ᱥᱟᱠᱨᱟᱛ ᱢᱟᱲᱟᱝ ᱨᱮ, ᱪᱟᱹᱣᱰᱤ ᱢᱟᱲᱟᱝ ᱠᱷᱚᱡ ᱟᱨᱠᱤ, ᱫᱚᱢᱮ ᱟᱨᱠᱤ ᱥᱚᱵᱚᱫ ᱠᱚ, ᱢᱟᱱᱮ, ᱡᱟᱦᱟᱸᱭᱟᱜ ᱦᱟᱥᱟ ᱚᱲᱟᱜ ᱠᱚ ᱢᱮᱱᱟᱜ ᱟᱹᱱᱤᱡ ᱟᱨᱠᱤ, ᱡᱮᱨᱮᱲ ᱠᱚ, ᱯᱚᱛᱟᱣ ᱠᱚ, ᱤᱱᱟᱹ ᱠᱚᱜᱮ, ᱢᱟᱱᱮ, ᱡᱟᱹᱥᱛᱤ ᱡᱳᱨ ᱛᱳᱨ ᱚᱲᱟᱜ ᱨᱮᱱᱟᱜ ᱢᱤᱫᱴᱟᱝ, ᱚᱲᱟᱜ ᱨᱮ ᱢᱤᱫᱴᱟᱝ ᱱᱟᱣᱟ ᱵᱚᱸᱜᱟ ᱦᱩᱭᱩᱜ ᱠᱟᱱ ᱞᱮᱠᱟ, ᱚᱱᱮ ᱚᱱᱠᱟᱱᱟᱜ ᱢᱤᱫᱴᱟᱝ ᱥᱟᱡᱽ ᱥᱟᱯᱲᱟᱣ ᱦᱩᱭᱩᱜ ᱜᱮᱭᱟ᱾ ᱥᱩᱠᱨᱤ ᱡᱤᱞ ᱫᱚᱵᱤᱱ ᱡᱚᱢ ᱵᱟᱭ ᱥᱮ ᱵᱟᱝ? ᱥᱩᱠᱨᱤ ᱡᱤᱞ ᱫᱚ ᱵᱟᱹᱞᱤᱧ ᱡᱚᱢ ᱜᱮᱭᱟ, ᱵᱟᱹᱞᱤᱧ ᱡᱚᱢ ᱜᱮᱭᱟ᱾ ᱨᱟᱢᱪᱚᱸᱫᱽᱨᱚ ᱦᱟᱸᱥᱫᱟ, ᱵᱟᱹᱞᱤᱧ ᱡᱚᱢ ᱜᱮᱭᱟ ᱥᱩᱠᱨᱤ ᱡᱤᱞ ᱫᱚ᱾ ᱵᱩᱰᱷᱤ ᱟᱛᱟᱨ ᱫᱚ ᱜᱟᱯᱟ ᱯᱮ ᱦᱚᱭᱟ? ᱦᱳᱭ, ᱦᱳᱭ, ᱜᱟᱯᱟ᱾ ᱜᱟᱯᱟ ᱵᱚᱞᱛᱮ ᱪᱮᱫ? ᱦᱳᱭ, ᱜᱟᱯᱟ ᱜᱮ᱾ ᱛᱮᱦᱮᱧ ᱫᱚ ᱵᱟᱞᱮ ᱪᱟᱹᱣᱰᱤᱜ ᱠᱟᱱ ᱫᱚ, ᱜᱟᱯᱟ ᱞᱮ ᱪᱟᱹᱣᱰᱤᱜᱼᱟ᱾ ᱛᱟᱨ ᱢᱟᱱᱮ ᱦᱩᱭᱩᱜ ᱠᱟᱱᱟ, ᱛᱮᱦᱮᱧ ᱦᱩᱭᱩᱜ ᱠᱟᱱᱟ 14 ᱛᱟᱹᱨᱤᱠᱷ ᱛᱚ, ᱜᱟᱯᱟ 15, ᱢᱟᱱᱮ 15 ᱛᱟᱹᱨᱤᱠᱷ, 16 ᱛᱟᱹᱨᱤᱠᱷ ᱵᱷᱳᱨ ᱵᱮᱞᱟ᱾ ᱦᱮᱸ᱾ ᱟᱪᱪᱷᱟ, ᱟᱹᱰᱤ ᱱᱟᱯᱟᱭ ᱠᱟᱛᱷᱟ᱾ ᱨᱟᱢᱪᱚᱸᱫᱽᱨᱚ ᱦᱟᱸᱥᱫᱟ, ᱟᱹᱵᱤᱱ ᱵᱤᱱ ᱡᱚᱢ ᱜᱮᱭᱟ ᱥᱮ ᱥᱩᱠᱨᱤ ᱡᱤᱞ ᱯᱤᱴᱷᱟᱹ ᱫᱚ? ᱟᱨ ᱥᱮᱢᱚᱞ, ᱟᱹᱵᱤᱱ ᱚᱱᱛᱮ ᱫᱚ ᱱᱚᱣᱟ ᱠᱚ ᱡᱤᱱᱤᱥ, ᱢᱟᱱᱮ ᱡᱟᱦᱟᱸ ᱵᱩᱰᱷᱤᱭᱟᱜ ᱠᱩᱢᱵᱟᱹ ᱚᱲᱟᱜ ᱠᱚ, ᱚᱱᱟ ᱠᱚᱫᱚ ᱦᱩᱭᱩᱜ ᱜᱮᱭᱟ ᱥᱮ ᱵᱟᱝ ᱜᱮ? ᱟᱪᱪᱷᱟ, ᱩᱱᱠᱩᱣᱟᱜ ᱰᱨᱮᱥ ᱧᱮᱞ ᱛᱟᱠᱚ ᱢᱮ, ᱱᱩᱠᱩ ᱠᱚ ᱦᱚᱨᱚᱜ ᱟᱠᱟᱫ ᱫᱚ ᱱᱩᱠᱩ᱾ ᱟᱪᱪᱷᱟ, ᱟᱹᱵᱤᱱ ᱫᱚ ᱪᱤᱠᱮᱱ ᱵᱤᱱ ᱡᱚᱢ ᱜᱮᱭᱟ, ᱢᱚᱴᱚᱱ ᱫᱚ ᱵᱟᱝ? ᱢᱚᱴᱚᱱ ᱡᱚᱢ ᱜᱮᱭᱟᱞᱤᱧ, ᱠᱷᱟᱹᱥᱤᱨ ᱢᱟᱝᱥᱚ, ᱞᱟᱹᱭ ᱠᱮᱫ ᱫᱚᱞᱤᱧ, ᱠᱷᱟᱹᱥᱤᱨ ᱢᱟᱝᱥᱚ ᱞᱤᱧ ᱡᱚᱢ ᱜᱮᱭᱟ᱾ ᱪᱤᱠᱮᱱ ᱦᱚᱸᱞᱤᱧ ᱡᱚᱢ ᱜᱮᱭᱟ, ᱢᱚᱴᱚᱱ ᱦᱚᱸᱞᱤᱧ ᱡᱚᱢ ᱜᱮᱭᱟ, ᱢᱟᱱᱮ ᱠᱷᱟᱹᱥᱤᱨ ᱢᱟᱝᱥᱚ᱾ ᱟᱨ ᱡᱟᱦᱟᱸ ᱟᱹᱵᱤᱱ ᱵᱤᱱ ᱞᱟᱹᱭ ᱠᱮᱫ ᱫᱚ ᱡᱮ ᱥᱩᱠᱨᱤ ᱡᱤᱞ ᱟᱨ ᱰᱟᱹᱝᱨᱤ ᱡᱤᱞ ᱵᱟᱫ ᱛᱮ, ᱛᱟᱨᱯᱚᱨᱮ ᱟᱨᱚ ᱠᱳᱱᱳ ᱠᱤᱪᱷᱩ ᱜᱮᱰᱮ ᱡᱤᱞ ᱠᱚᱦᱚᱸ ᱢᱮᱱᱟᱜ ᱜᱮᱭᱟ, ᱚᱱᱟ ᱠᱚᱫᱚ ᱵᱟᱹᱞᱤᱧ ᱡᱚᱢ ᱜᱮᱭᱟ᱾ ᱡᱚᱢ ᱜᱮᱭᱟᱞᱤᱧ᱾ ᱟᱪᱪᱷᱟ, ᱡᱚᱢ ᱜᱮᱭᱟ ᱵᱤᱱ, ᱟᱹᱰᱤ ᱱᱟᱯᱟᱭ ᱠᱟᱛᱷᱟ᱾ ᱟᱪᱪᱷᱟ, ᱦᱳᱭ, ᱵᱩᱰᱷᱤ ᱟᱛᱟᱨ ᱦᱩᱭ᱾ ᱟᱪᱪᱷᱟ, ᱟᱪᱪᱷᱟ, ᱦᱩᱭᱩᱜ ᱜᱮᱭᱟ᱾ ᱟᱪᱪᱷᱟ, ᱚᱱᱛᱮ ᱦᱚᱸ᱾ ᱟᱪᱪᱷᱟ, ᱛᱟᱦᱞᱮ ᱢᱟ ᱟᱹᱰᱤ ᱱᱟᱯᱟᱭ ᱠᱟᱛᱷᱟ᱾ ᱡᱟᱭᱦᱳᱠ, ᱛᱚ ᱡᱚᱛᱚ ᱦᱚᱲ ᱢᱟᱱᱟᱣ ᱜᱮᱭᱟ ᱠᱚ ᱚᱱᱛᱮ ᱨᱮᱦᱚᱸ᱾ ᱟᱨ ᱡᱟᱦᱟᱸ ᱟᱸᱡᱚᱢ ᱟᱠᱟᱫ ᱟᱹᱧ ᱡᱮ ᱛᱳᱢᱟᱨ ᱡᱟᱦᱟᱸ 17 ᱛᱟᱹᱨᱤᱠᱷ, ᱛᱤᱱᱟᱹᱜ ᱡᱷᱟᱹᱞᱟ ᱵᱟᱹᱧ ᱵᱟᱰᱟᱭᱟ, ᱚᱱᱮ ᱡᱟᱢᱟᱞᱯᱩᱨ ᱥᱮ ᱪᱮᱫ ᱯᱩᱨ ᱠᱚ ᱞᱟᱹᱭ ᱫᱚ, ᱚᱸᱰᱮ ᱚᱱᱛᱮ ᱢᱤᱫᱴᱟᱝ ᱦᱟᱱᱟ ᱯᱟᱨᱚᱢ ᱟᱨᱠᱤ, ᱦᱟᱱᱟ ᱯᱟᱨᱚᱢ ᱟᱵᱚ ᱥᱟᱱᱛᱟᱲ ᱠᱚ ᱢᱤᱫᱴᱟᱝ ᱚᱱᱮ ᱡᱟᱢᱟᱞᱯᱩᱨ ᱨᱮ ᱠᱳᱱᱳ ᱯᱨᱳᱜᱨᱟᱢ ᱦᱩᱭᱩᱜ ᱜᱮᱭᱟ᱾ ᱨᱟᱢᱪᱚᱸᱫᱽᱨᱚ ᱦᱟᱸᱥᱫᱟ, ᱠᱚᱢᱮᱱᱴ ᱵᱤᱱ᱾ ᱟᱨ ᱞᱚᱠᱠᱷᱤᱨᱟᱢ ᱴᱩᱰᱩ, ᱠᱚᱢᱮᱱᱴ ᱵᱤᱱ᱾ ᱡᱟᱢᱟᱞᱯᱩᱨ ᱨᱮᱫᱚ ᱯᱳᱭᱞᱟ ᱠᱷᱚᱡ ᱦᱩᱭᱩᱜ ᱜᱮᱭᱟ᱾ ᱟᱪᱪᱷᱟ, ᱢᱟᱱᱮ ᱯᱳᱭᱞᱟ ᱠᱷᱚᱡ ᱫᱚ ᱪᱮᱫ ᱦᱩᱭᱩᱜ ᱜᱮᱭᱟ ᱚᱸᱰᱮ? ᱪᱮᱫ ᱦᱩᱭᱩᱜ? ᱟᱞᱮ ᱡᱮᱢᱚᱱ, ᱟᱞᱮ ᱱᱚᱛᱮ ᱡᱮᱢᱚᱱ ᱡᱟᱦᱟᱸ ᱠᱚ ᱞᱟᱹᱭ ᱫᱚ 17 ᱛᱟᱹᱨᱤᱠᱷ, ᱢᱟᱱᱮ ᱟᱫᱷᱟᱱ, ᱢᱟᱱᱮ ᱱᱟᱹᱭᱛᱮ ᱠᱚ ᱤᱫᱤ ᱠᱚᱜᱮᱭᱟ ᱛᱚ, ᱱᱟᱹᱭᱛᱮ ᱟᱨᱠᱤ᱾ ᱦᱳᱭ, ᱱᱟᱹᱭᱛᱮ ᱠᱚ ᱤᱫᱤ ᱠᱚᱫᱚ᱾ ᱟᱫᱚ ᱚᱱᱟ ᱱᱟᱹᱭ ᱛᱮ ᱫᱚ 17 ᱛᱟᱹᱨᱤᱠᱷ ᱠᱚ ᱤᱫᱤ ᱠᱚᱣᱟ ᱠᱚ, ᱡᱟᱦᱟᱸᱭ ᱩᱱᱠᱩ, ᱡᱟᱦᱟᱸᱭ ᱜᱚᱛᱚ ᱠᱟᱱᱟ ᱠᱚ ᱟᱨᱠᱤ, ᱩᱱᱠᱩᱣᱟᱜ ᱠᱟᱹᱢᱤ ᱠᱚ ᱟᱨᱠᱤ, ᱢᱟᱱᱮ ᱥᱮᱬᱟ ᱠᱟᱹᱢᱤ ᱛᱚ᱾ ᱟᱫᱚ ᱩᱱ ᱡᱚᱠᱷᱚᱡ 17 ᱛᱟᱹᱨᱤᱠᱷ ᱜᱮ ᱡᱷᱚᱛᱚ ᱜᱷᱟᱴ ᱠᱚ ᱤᱫᱤ ᱠᱚᱣᱟ ᱱᱟᱹᱭᱛᱮ ᱢᱤᱫ ᱥᱟᱶᱛᱮ᱾ ᱟᱞᱮ ᱱᱚᱣᱟ ᱱᱚᱫᱤᱭᱟ ᱰᱤᱥᱴᱨᱤᱠᱴ ᱟᱨ ᱦᱩᱭᱩᱜ ᱠᱟᱱᱟ 24 ᱯᱚᱨᱜᱚᱱᱟ ᱨᱮᱱᱟᱜ ᱱᱚᱣᱟ ᱵᱟᱨᱭᱟ᱾ ᱚᱱᱟ ᱠᱷᱟᱹᱛᱤᱨ ᱤᱧ ᱠᱩᱞᱤ ᱠᱮᱫ ᱵᱤᱱᱟ ᱡᱮ ᱚᱱᱛᱮ ᱫᱚᱠᱚ ᱢᱟᱱᱮ ᱤᱫᱤ ᱠᱚᱜᱮᱭᱟ ᱠᱚ ᱥᱮ ᱵᱟᱝ ᱜᱮ᱾ ᱞᱚᱠᱠᱷᱤᱨᱟᱢ ᱴᱩᱰᱩ, ᱟᱢ ᱥᱚᱸᱜᱮ ᱜᱟᱯᱟᱞ ᱢᱟᱨᱟᱜ ᱥᱟᱱᱟᱧ ᱠᱟᱱᱟ᱾ ᱟᱪᱪᱷᱟ, ᱦᱮᱸ, ᱛᱟᱦᱞᱮ ᱟᱹᱵᱤᱱ ᱯᱷᱮᱥᱵᱩᱠ ᱞᱤᱝᱠ ᱨᱮ ᱪᱟᱞᱟᱜ ᱵᱤᱱ᱾ ᱚᱸᱰᱮ ᱱᱚᱣᱟ ᱤᱭᱩᱴᱤᱭᱩᱵᱽ ᱪᱮᱱᱮᱞ ᱨᱮ ᱤᱧᱟᱹᱜ ᱯᱷᱮᱥᱵᱩᱠ ᱞᱤᱝᱠ ᱤᱧ ᱮᱢ ᱟᱠᱟᱫᱼᱟ, ᱚᱸᱰᱮ ᱪᱟᱞᱟᱜ ᱵᱤᱱ, ᱚᱸᱰᱮ ᱪᱟᱞᱟᱜ ᱛᱮ ᱡᱚᱭᱮᱱᱚᱜ ᱵᱤᱱ᱾ ᱵᱚᱸᱜᱟ ᱵᱩᱨᱩ, ᱪᱚᱰᱚᱨ ᱟᱨ ᱚᱱᱟ ᱥᱟᱶᱛᱮ ᱡᱟᱜᱚᱨᱚᱱ᱾ ᱟᱪᱪᱷᱟ᱾ ᱵᱚᱸᱜᱟ ᱵᱩᱨᱩ ᱪᱚᱰᱚᱨ ᱟᱨ ᱚᱱᱟ ᱥᱟᱶᱛᱮ ᱡᱟᱜᱚᱨᱚᱱ᱾ ᱟᱪᱪᱷᱟ, ᱟᱪᱪᱷᱟ᱾ ᱢᱟᱱᱮ ᱚᱱᱟ ᱡᱟᱢᱟᱞᱯᱩᱨ ᱨᱮ ᱱᱤᱭᱟᱹ ᱡᱤᱱᱤᱥᱴᱟ ᱦᱩᱭᱩᱜ ᱜᱮᱭᱟ, ᱢᱟᱱᱮ ᱯᱤᱠᱱᱤᱠ ᱴᱟᱭᱤᱯ ᱞᱮᱠᱟ ᱦᱩᱭᱩᱜ ᱜᱮᱭᱟ ᱥᱮ ᱪᱮᱫ? ᱡᱟᱜᱚᱨᱚᱱ ᱤᱱ ᱦᱤᱞᱳᱜ ᱠᱷᱚᱱ ᱟᱫᱚ ᱥᱴᱟᱨᱴᱚᱜᱼᱟ᱾ ᱟᱫᱚ ᱛᱤᱱᱟᱹᱜ ᱫᱤᱱ ᱪᱟᱹᱞᱩ ᱛᱟᱦᱮᱱᱟ ᱡᱟᱢᱟᱞᱯᱩᱨ ᱨᱮᱫᱚ? 1 ᱢᱟᱜᱽ ᱦᱤᱞᱳᱜ᱾ ᱟᱪᱪᱷᱟ, 1 ᱢᱟᱜᱽ ᱦᱤᱞᱳᱜ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ᱾ 1 ᱢᱟᱜᱽ ᱢᱟ ᱛᱳᱢᱟᱨ 17 ᱛᱟᱹᱨᱤᱠᱷ ᱜᱮ ᱵᱳᱫᱷᱚᱭ ᱧᱩᱨᱩᱜ ᱠᱟᱱᱟ᱾ 17 ᱛᱟᱹᱨᱤᱠᱷ ᱫᱚ ᱵᱟᱝ, 16 ᱛᱟᱹᱨᱤᱠᱷ ᱢᱚᱱᱮ ᱠᱟᱱᱟ, 16 ᱛᱟᱹᱨᱤᱠᱷ ᱤᱱᱠᱟᱹ ᱦᱩᱭᱩᱜᱼᱟ᱾ ᱠᱚᱢᱮᱱᱴ ᱛᱟᱵᱚ ᱵᱤᱱ᱾ ᱢᱤᱫ ᱫᱤᱱ ᱜᱮ ᱦᱩᱭᱩᱜ ᱜᱮᱭᱟ᱾ ᱟᱪᱪᱷᱟ, ᱢᱤᱫ ᱫᱤᱱ ᱜᱮ ᱦᱩᱭᱩᱜ ᱜᱮᱭᱟ᱾ ᱟᱪᱪᱷᱟ, ᱟᱹᱰᱤ ᱱᱟᱯᱟᱭ ᱠᱟᱛᱷᱟ᱾ ᱪᱮᱫ ᱡᱷᱟᱲᱠᱷᱚᱸᱰ ᱨᱮ ᱠᱩᱥᱤᱭᱟᱜ ᱜᱮᱭᱟ? ᱟᱪᱪᱷᱟ, ᱠᱩᱥᱤᱭᱟᱜ ᱡᱷᱟᱲᱠᱷᱚᱸᱰ, ᱪᱮᱫ ᱡᱷᱟᱲᱠᱷᱚᱸᱰ ᱨᱮ ᱠᱩᱥᱤᱭᱟᱜ ᱜᱮᱭᱟ? ᱡᱷᱟᱲᱠᱷᱚᱸᱰ ᱨᱮ ᱵᱚᱞᱛᱮ ᱪᱮᱫ, ᱡᱷᱟᱲᱠᱷᱚᱸᱰ ᱨᱮ ᱠᱤᱪᱷᱩ ᱡᱟᱭᱜᱟ ᱢᱮᱱᱟᱜᱼᱟ ᱟᱹᱱᱤᱡ, ᱡᱮᱴᱟ ᱢᱟᱱᱮ ᱥᱚᱪᱚᱠᱷᱮ ᱧᱮᱞ ᱥᱟᱱᱟᱧ ᱠᱟᱱᱟ, ᱡᱮ ᱢᱟᱱᱮ ᱥᱩᱫᱷᱩ ᱪᱤᱱᱛᱟᱹᱭ ᱜᱤᱭᱟᱹᱧ, ᱡᱟᱥᱴ ᱱᱤᱝᱠᱟᱹᱱᱟᱜ ᱡᱟᱭᱜᱟ ᱠᱚᱦᱚᱸ ᱦᱩᱭᱩᱜᱼᱟ, ᱱᱤᱝᱠᱟᱹᱱᱟᱜ ᱡᱟᱭᱜᱟ ᱠᱚᱦᱚᱸ ᱠᱳᱱᱳ ᱫᱤᱱ ᱦᱚᱸ ᱵᱟᱹᱧ ᱧᱮᱞ ᱟᱠᱟᱫᱼᱟ ᱵᱟᱥᱛᱚᱵ ᱨᱮ ᱤᱧᱟᱹᱜ ᱢᱮᱫ ᱨᱮ᱾ ᱛᱚ ᱢᱟᱱᱮ ᱚᱱᱟ ᱠᱚ ᱡᱟᱭᱜᱟ ᱧᱮᱞ ᱛᱮ ᱠᱟᱹᱴᱤᱡ ᱮᱠᱥᱟᱭᱴᱮᱰ ᱢᱤᱱᱟᱹᱧᱟ ᱠᱟᱹᱴᱤᱡ᱾ ᱠᱤᱪᱷᱩ ᱠᱤᱪᱷᱩ ᱡᱟᱭᱜᱟ ᱡᱮᱱᱚ ᱚᱱᱮ ᱯᱟᱛᱟᱨᱩ, ᱛᱟᱨᱯᱚᱨ ᱪᱮᱫ ᱠᱚ ᱡᱟᱭᱜᱟ ᱢᱮᱱᱟᱜᱼᱟ ᱟᱹᱱᱤᱡ ᱥᱮ, ᱛᱟᱨᱯᱚᱨ ᱵᱷᱟᱴᱮᱱᱰᱟ, ᱚᱱᱟ ᱢᱟ ᱡᱷᱟᱲᱠᱷᱚᱸᱰ ᱨᱮᱜᱮ ᱛᱚ ᱧᱩᱨᱩᱜᱼᱟ ᱥᱮ? ᱥᱤᱨᱟᱢ ᱢᱟᱜᱽ ᱫᱚ ᱢᱚᱫᱷᱯᱩᱨ ᱡᱟᱜᱚᱨᱚᱱ, ᱢᱚᱫᱷᱯᱩᱨ᱾ ᱟᱪᱪᱷᱟ, ᱟᱪᱪᱷᱟ, ᱥᱮᱠᱮᱱᱰ ᱢᱟᱜᱽ ᱫᱚ ᱦᱩᱭᱩᱜ ᱠᱟᱱᱟ ᱢᱚᱫᱷᱯᱩᱨ ᱡᱟᱜᱚᱨᱚᱱ᱾ ᱟᱪᱪᱷᱟ, ᱟᱫᱚ ᱟᱹᱵᱤᱱ ᱵᱤᱱ ᱪᱟᱞᱟᱜᱼᱟ ᱥᱮ ᱵᱟᱝᱟ ᱡᱟᱜᱚᱨᱚᱱ ᱨᱮ? ᱠᱚᱢᱮᱱᱴ ᱵᱤᱱ᱾ ᱟᱨ ᱛᱷᱟᱨᱰ ᱢᱟᱜᱽ ᱫᱚ ᱯᱟᱺᱰᱩᱣᱟᱹ ᱡᱟᱜᱚᱨᱚᱱ᱾ ᱟᱪᱪᱷᱟ, ᱟᱫᱚ ᱯᱷᱟᱥᱴ ᱡᱮᱴᱟ, ᱯᱷᱟᱥᱴ ᱡᱟᱜᱚᱨᱚᱱ ᱟᱨ ᱥᱮᱠᱮᱱᱰ, ᱢᱟᱱᱮ ᱥᱮᱠᱮᱱᱰ ᱡᱟᱜᱚᱨᱚᱱ ᱨᱮ ᱟᱫᱚ ᱵᱤᱱ ᱪᱟᱞᱟᱜᱼᱟ ᱥᱮ ᱵᱟᱝ ᱜᱮ? ᱟᱨ ᱢᱟᱱᱮ ᱛᱷᱟᱨᱰ ᱡᱟᱜᱚᱨᱚᱱ ᱢᱟ ᱟᱹᱵᱤᱱ ᱵᱟᱹᱵᱤᱱ ᱪᱟᱞᱟᱜ ᱜᱮᱭᱟ ᱱᱟᱜ, ᱡᱮᱦᱮᱛᱩ ᱟᱹᱵᱤᱱᱟᱜ ᱥᱩᱨ ᱜᱮ ᱦᱩᱭᱩᱜ ᱠᱟᱱᱟ ᱚᱱᱟ ᱢᱟ᱾ ᱦᱳᱭ, ᱥᱟᱠᱨᱟᱛ ᱨᱮ ᱯᱷᱩᱞ ᱫᱚᱢ ᱛᱮᱞᱤᱧ ᱫᱟᱬᱟᱱᱟ᱾ ᱟᱪᱪᱷᱟ, ᱥᱟᱠᱨᱟᱛ ᱨᱮ ᱯᱷᱩᱞ ᱫᱚᱢ ᱛᱮᱵᱤᱱ ᱫᱟᱬᱟᱱᱟ᱾ ᱟᱪᱪᱷᱟ, ᱟᱫᱚ ᱛᱟᱨᱯᱚᱨ ᱫᱚ ᱵᱟᱹᱵᱤᱱ ᱫᱟᱬᱟᱱᱟ ᱥᱮ? ᱟᱪᱪᱷᱟ, ᱡᱟᱢᱟᱞᱯᱩᱨ ᱨᱮ ᱢᱤᱞᱚᱱ ᱥᱚᱢᱟᱨᱳᱦᱚ ᱯᱚᱨᱚᱵᱽ, ᱢᱤᱞᱚᱱ ᱥᱚᱢᱟᱨᱳᱦᱚ ᱯᱚᱨᱚᱵᱽ, ᱡᱟᱢᱟᱞᱯᱩᱨ ᱨᱮ᱾ ᱤᱧ ᱦᱚᱸ ᱵᱟᱹᱧ ᱵᱟᱲᱟᱭᱟ ᱱᱟᱜ ᱱᱚᱣᱟ ᱫᱚ, ᱥᱮᱢᱚᱞᱮ ᱵᱟᱲᱟᱭᱟᱭ᱾ ᱡᱮ ᱥᱮᱢᱚᱞ, ᱚᱱᱟ ᱫᱚ ᱪᱮᱫ ᱨᱮᱱᱟᱜ, ᱢᱟᱱᱮ ᱪᱮᱫ ᱨᱮᱱᱟᱜ ᱯᱨᱳᱜᱨᱟᱢ ᱦᱩᱭᱩᱜ ᱠᱟᱱᱟ ᱡᱟᱦᱟᱸ ᱡᱟᱢᱟᱞᱯᱩᱨ ᱨᱮ ᱯᱷᱟᱥᱴ ᱢᱟᱜᱽ ᱟᱨᱠᱤ᱾ ᱵᱟᱹᱧ ᱪᱟᱞᱟᱣ ᱠᱟᱱᱟ ᱤᱧ ᱫᱚ, ᱟᱸᱡᱚᱢ ᱟᱠᱟᱫ ᱠᱚᱣᱟᱹᱧ ᱡᱮ ᱚᱸᱰᱮ ᱯᱨᱳᱜᱨᱟᱢ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱤᱧ ᱠᱩᱠᱞᱤᱧ ᱫᱚᱦᱚ ᱠᱮᱜᱼᱟ ᱡᱮ ᱚᱱᱟ ᱫᱚ, ᱢᱟᱱᱮ, ᱛᱤᱱᱟᱹᱜ ᱡᱷᱟᱹᱞ? ᱤᱧ ᱫᱚ ᱵᱟᱹᱧ ᱪᱟᱞᱟᱣ ᱠᱟᱱᱟ᱾ ᱠᱚᱢᱮᱱᱴ ᱵᱤᱱ ᱥᱮᱢᱚᱞ᱾ ᱟᱫᱚ ᱮᱠᱡᱟᱢ ᱞᱟᱹᱜᱤᱫ ᱯᱨᱤᱯᱟᱨᱮᱥᱚᱱ ᱦᱟᱛᱟᱣ ᱦᱩᱭᱩᱜᱼᱟ᱾ ᱟᱪᱪᱷᱟ, ᱚᱱᱟ ᱠᱷᱟᱹᱛᱤᱨ, ᱦᱮᱸ, ᱮᱠᱡᱟᱢ ᱞᱟᱹᱜᱤᱫ ᱢᱟ ᱯᱨᱤᱯᱟᱨᱮᱥᱚᱱ ᱦᱟᱛᱟᱣ ᱜᱮ ᱦᱩᱭᱩᱜᱼᱟ᱾ ᱪᱮᱫ ᱞᱮᱠᱟ ᱵᱚᱱ ᱨᱟᱹᱥᱠᱟᱹᱭᱟ, ᱚᱱᱠᱟ ᱜᱮ, ᱢᱟᱱᱮ, ᱯᱨᱤᱯᱟᱨᱮᱥᱚᱱ ᱦᱚᱸ ᱦᱟᱛᱟᱣ ᱦᱩᱭᱩᱜᱼᱟ᱾ ᱟᱪᱪᱷᱟ, ᱯᱨᱚᱫᱤᱯ ᱦᱟᱸᱥᱫᱟ, ᱦᱮᱞᱳ᱾ ᱦᱮᱞᱳ ᱯᱨᱚᱫᱤᱯ ᱦᱟᱸᱥᱫᱟ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ, ᱯᱨᱚᱫᱤᱯ ᱦᱟᱸᱥᱫᱟ? ᱨᱟᱢᱪᱚᱸᱫᱽᱨᱚ ᱦᱟᱸᱥᱫᱟ, ᱦᱚᱞᱟ ᱠᱷᱚᱡ ᱵᱤᱱ ᱩᱠᱩ ᱠᱟᱱᱟ, ᱟᱨ ᱡᱚᱢ ᱵᱤᱱ᱾ ᱟᱨ ᱨᱟᱱ ᱡᱚᱢ ᱵᱤᱱ᱾ ᱟᱪᱪᱷᱟ, ᱦᱚᱞᱟ ᱠᱷᱚᱡ ᱵᱤᱱ ᱠᱷᱩᱜ ᱠᱟᱱᱟ᱾ ᱦᱚᱞᱟ ᱠᱷᱚᱡ ᱫᱚ ᱵᱟᱝᱟ᱾ ᱦᱩᱭᱱᱟ, ᱱᱚᱣᱟ ᱢᱚᱱᱮ ᱦᱩᱭᱩᱜ ᱠᱟᱱᱟ 4-5 ᱫᱤᱱ ᱞᱮᱠᱟ ᱦᱩᱭᱩᱜ ᱠᱟᱱᱟ ᱱᱤᱭᱟᱹᱴᱟᱜ᱾ ᱨᱟᱱ ᱦᱚᱸᱞᱤᱧ ᱡᱚᱢᱮᱫ ᱜᱮᱭᱟ᱾ ᱟᱫᱚ ᱟᱭᱳ, ᱤᱧ ᱫᱚ ᱵᱟᱹᱧ ᱵᱟᱰᱟᱭᱟ, ᱠᱩᱞᱤᱭᱮᱢ ᱚᱠᱟ ᱠᱚᱨᱮ ᱦᱟᱹᱨ ᱠᱟᱜ᱾ ᱦᱟᱱᱟ ᱦᱟᱸᱰᱮ ᱵᱟᱭᱨᱮ ᱨᱮ ᱪᱟᱞᱟᱜ ᱢᱮ, ᱵᱟᱨᱟᱱᱫᱟ ᱨᱮ ᱪᱟᱞᱟᱜ ᱢᱮ᱾ ᱦᱳᱭ, ᱨᱟᱱ ᱫᱚᱞᱤᱧ ᱡᱚᱢᱮᱜᱼᱟ᱾ ᱟᱨᱚ ᱛᱮᱦᱮᱧ ᱠᱟᱹᱴᱤᱡ ᱦᱟᱣᱟ ᱨᱮ ᱫᱟᱬᱟ ᱦᱩᱭ ᱠᱟᱱᱟ, ᱟᱫᱚ ᱚᱱᱟ ᱟᱨᱚ ᱛᱟᱹᱦᱩ ᱴᱷᱟᱱᱰᱟ ᱜᱮᱞᱤᱧ ᱵᱩᱡᱷᱟᱹᱣᱮᱫᱼᱟ᱾ ᱛᱮᱦᱮᱧ ᱫᱚ ᱡᱟᱹᱥᱛᱤ ᱜᱮᱞᱤᱧ ᱠᱟᱹᱴᱤᱡ ᱞᱤᱧ ᱠᱷᱩᱜᱮᱫ ᱞᱮᱠᱟᱞᱤᱧ ᱢᱚᱱᱮᱭᱮᱜᱼᱟ᱾ ᱡᱟᱢᱟᱞᱯᱩᱨ ᱡᱟᱜᱚᱨᱚᱱ ᱨᱮ ᱟᱹᱰᱤ ᱜᱟᱱ ᱦᱚᱲ ᱠᱚ ᱡᱟᱣᱨᱟᱜᱼᱟ, ᱡᱟᱣᱨᱟᱜ ᱜᱮᱭᱟ ᱠᱚ᱾ ᱟᱪᱪᱷᱟ, ᱦᱳᱭ, ᱡᱟᱣᱨᱟ ᱞᱮᱱᱠᱷᱟᱱ ᱢᱟ ᱟᱹᱰᱤ ᱢᱚᱡᱽ ᱜᱮ ᱵᱩᱡᱷᱟᱹᱜᱼᱟ, ᱡᱮ ᱛᱳᱢᱟᱨ ᱚᱸᱰᱮ ᱟᱨᱠᱤ᱾ ᱵᱟᱹᱞᱤᱧ ᱪᱟᱞᱟᱣ ᱠᱟᱱᱟ᱾ ᱞᱳᱠᱮᱥᱚᱱ ᱦᱚᱸ ᱵᱟᱹᱞᱤᱧ ᱴᱟᱭᱤᱯ ᱟᱠᱟᱫᱼᱟ ᱡᱮ ᱚᱠᱟ ᱥᱮᱱ ᱠᱷᱚᱱ ᱪᱟᱞᱟᱣ ᱦᱩᱭᱩᱜᱼᱟ, ᱡᱮ ᱡᱟᱢᱟᱞᱯᱩᱨ᱾ ᱟᱪᱪᱷᱟ, ᱯᱨᱚᱫᱤᱯ ᱦᱟᱸᱥᱫᱟ, ᱦᱮᱞᱳ, ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱯᱨᱚᱫᱤᱯ ᱦᱟᱸᱥᱫᱟ, ᱠᱚᱢᱮᱱᱴ ᱵᱤᱱ᱾ ᱥᱮᱢᱚᱞ, ᱟᱹᱵᱤᱱᱟᱜ ᱮᱠᱡᱟᱢ ᱫᱚ ᱛᱤᱥᱚᱜ ᱛᱟᱹᱵᱤᱱ? ᱟᱪᱪᱷᱟ, ᱟᱹᱵᱤᱱ ᱛᱚ ᱤᱭᱩᱴᱤᱭᱩᱵ ᱠᱟᱱᱟᱵᱤᱱ, ᱯᱷᱳᱴᱳ ᱥᱩᱴ ᱞᱟᱹᱜᱤᱫ ᱵᱟᱹᱵᱤᱱ ᱪᱟᱞᱟᱜᱼᱟ? ᱯᱷᱳᱴᱳ ᱥᱩᱴ ᱞᱟᱹᱜᱤᱫ, ᱥᱮᱢᱚᱞ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ᱚᱱᱟ ᱫᱚ ᱟᱹᱰᱤ ᱱᱟᱯᱟᱭ ᱠᱟᱛᱷᱟ ᱜᱮᱵᱤᱱ ᱞᱟᱹᱭ ᱠᱮᱜᱼᱟ ᱡᱮ ᱯᱷᱳᱴᱳ ᱥᱩᱴ ᱠᱷᱟᱹᱛᱤᱨ ᱪᱟᱞᱟᱜ ᱜᱮᱭᱟᱞᱤᱧ, ᱠᱤᱱᱛᱩ ᱦᱩᱭᱩᱜ ᱠᱟᱱᱟ ᱡᱷᱚᱛᱚ ᱡᱟᱭᱜᱟ ᱨᱮ ᱵᱟᱹᱞᱤᱧ ᱮᱴᱮᱱᱰ ᱫᱟᱲᱮᱭᱟᱜᱼᱟ᱾ ᱱᱚᱰᱮ ᱠᱤᱪᱷᱩ ᱢᱟᱱᱮ ᱟᱭᱳ ᱛᱟᱠᱚ ᱫᱚ ᱡᱟᱦᱟᱸ ᱞᱮᱠᱟ ᱛᱮᱜᱮᱢ ᱢᱟᱱᱟᱣ ᱫᱟᱲᱮᱭᱟᱠᱚᱣᱟ, ᱠᱤᱱᱛᱩ ᱵᱟᱵᱟ ᱛᱟᱠᱚ ᱫᱚ ᱚᱱᱠᱟ ᱫᱚ ᱵᱟᱝ, ᱢᱟᱱᱮ ᱢᱟᱱᱟᱣ ᱵᱟᱝ ᱜᱟᱱᱚᱜᱼᱟ᱾ ᱞᱟᱹᱭᱟᱠᱚ ᱡᱮ, "ᱦᱮᱸ, ᱪᱟᱞᱟᱜ ᱠᱟᱱᱟᱢ ᱚᱸᱰᱮ, ᱚᱠᱚᱭ ᱥᱟᱞᱟᱜ ᱮᱢ ᱪᱟᱞᱟᱜ ᱠᱟᱱᱟ?" ᱚᱱᱮ ᱚᱱᱠᱟᱱᱟᱜ ᱢᱤᱫᱴᱟᱝ ᱠᱚᱭᱯᱚᱛ᱾ ᱟᱫᱚ ᱪᱟᱞᱟᱣ ᱞᱮᱱᱠᱷᱟᱱ ᱮᱠᱞᱟ ᱫᱚ ᱵᱟᱝᱟ, ᱢᱟᱱᱮ ᱟᱭᱳ ᱛᱟᱠᱚ ᱠᱚᱦᱚᱸ ᱤᱫᱤ ᱦᱩᱭᱩᱜ ᱛᱤᱧᱟ᱾ ᱟᱨ ᱡᱚᱠᱷᱚᱱ ᱟᱭᱳ ᱛᱟᱠᱚ ᱠᱚ ᱤᱫᱤ ᱦᱩᱭᱩᱜ ᱛᱤᱧᱟ, ᱛᱚᱠᱷᱚᱱ ᱤᱧᱟᱹᱜ ᱯᱚᱠᱮᱴ ᱠᱷᱚᱱ ᱜᱮ ᱯᱩᱭᱥᱟᱹ ᱪᱟᱞᱟᱜᱼᱟ᱾ ᱟᱫᱚ ᱡᱟᱹᱥᱛᱤ ᱦᱚᱲ ᱪᱟᱞᱟᱣ ᱞᱮᱱᱠᱷᱟᱱ ᱯᱩᱭᱥᱟᱹ ᱢᱟ ᱪᱟᱞᱟᱜ ᱜᱮᱭᱟ ᱥᱮ᱾ ᱟᱪᱪᱷᱟ, ᱚᱱᱟ ᱠᱷᱟᱹᱛᱤᱨ ᱟᱨᱠᱤ, ᱵᱟᱠᱷᱟᱱ ᱫᱚ ᱪᱟᱞᱟᱣ ᱨᱮᱱᱟᱜ ᱤᱪᱪᱷᱟᱹ ᱫᱚ ᱤᱧᱟᱹᱜ ᱦᱚᱸ ᱢᱮᱱᱟᱜ ᱜᱮᱛᱤᱧᱟ᱾ ᱟᱨ ᱪᱟᱞᱟᱜ ᱠᱷᱟᱱᱟᱞᱤᱧ, ᱤᱧ ᱟᱭᱳ ᱛᱟᱹᱠᱤᱱ ᱥᱟᱞᱟᱜ ᱜᱮᱞᱤᱧ ᱪᱟᱞᱟᱜᱼᱟ᱾ ᱟᱨ ᱯᱨᱚᱫᱤᱯ ᱦᱟᱸᱥᱫᱟ, ᱫᱤᱱᱟᱡᱽᱯᱩᱨ ᱠᱷᱚᱱ᱾ ᱟᱪᱪᱷᱟ, ᱫᱤᱱᱟᱡᱽᱯᱩᱨ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱨ ᱯᱷᱟᱥᱴ ᱴᱟᱭᱤᱢ ᱤᱧᱟᱹᱜ ᱞᱟᱭᱤᱵᱷ ᱨᱮᱵᱤᱱ ᱦᱤᱡᱩᱜ ᱠᱟᱱᱟ, ᱯᱨᱚᱫᱤᱯ ᱦᱟᱸᱥᱫᱟ? ᱥᱩᱠᱩᱢᱟᱨ ᱥᱚᱨᱮᱱ, ᱥᱟᱹᱜᱩᱱ ᱥᱟᱠᱨᱟᱛ᱾ ᱦᱳᱭ, ᱥᱟᱹᱜᱩᱱ ᱥᱟᱠᱨᱟᱛ ᱥᱩᱠᱩᱢᱟᱨ ᱥᱚᱨᱮᱱ, ᱪᱮᱫ ᱞᱮᱠᱟ ᱢᱮᱱᱟᱢᱟ? ᱟᱪᱪᱷᱟ, ᱱᱟᱯᱟᱭ ᱜᱮ ᱢᱚᱴᱟᱢᱩᱴᱤ ᱱᱤᱛᱚᱜ ᱢᱤᱱᱟᱹᱧᱟ ᱱᱚᱜᱼᱚᱭ ᱛᱟᱨᱟ᱾ ᱞᱚᱠᱠᱷᱤᱨᱟᱢ ᱴᱩᱰᱩ, ᱥᱚᱨᱦᱟᱭ᱾ ᱟᱪᱪᱷᱟ, ᱥᱚᱨᱦᱟᱭ᱾ ᱛᱟᱦᱞᱮ ᱟᱹᱵᱤᱱ ᱫᱚ ᱛᱮᱦᱮᱧ ᱜᱟᱯᱟ ᱠᱷᱚᱱ ᱵᱤᱱ ᱥᱚᱨᱦᱟᱭᱚᱜ ᱠᱟᱱᱟ? ᱟᱪᱪᱷᱟ, ᱡᱷᱟᱲᱠᱷᱚᱸᱰ ᱨᱤᱱ ᱦᱚᱲ ᱫᱚ, ᱢᱟᱱᱮ, ᱟᱵᱚ ᱥᱟᱱᱛᱟᱲ ᱠᱚ, ᱢᱟᱱᱮ, ᱥᱚᱨᱦᱟᱭ ᱟᱨ ᱦᱩᱭᱩᱜ ᱠᱟᱱᱟ ᱥᱟᱠᱨᱟᱛ ᱢᱤᱫ ᱥᱟᱶ ᱛᱮᱠᱚ ᱢᱟᱱᱟᱣ ᱜᱮᱭᱟ ᱥᱮ? ᱟᱪᱪᱷᱟ, ᱚᱲᱟᱜ ᱠᱚᱨᱮ ᱪᱮᱫ ᱞᱮᱠᱟ ᱢᱮᱱᱟᱜ ᱠᱚᱣᱟ? ᱚᱲᱟᱜ ᱠᱚᱨᱮ ᱡᱷᱚᱛᱚ ᱜᱮ ᱱᱟᱯᱟᱭ ᱜᱮ ᱢᱮᱱᱟᱜ ᱠᱚᱣᱟ, ᱥᱩᱫᱷᱩ ᱤᱧ ᱵᱟᱫ ᱛᱮ᱾ ᱥᱩᱫᱷᱩ ᱤᱧ ᱵᱟᱫ ᱛᱮ ᱡᱷᱚᱛᱚ ᱠᱚᱜᱮ ᱱᱟᱯᱟᱭ ᱢᱮᱱᱟᱜ ᱠᱚᱣᱟ᱾ ᱟᱪᱪᱷᱟ, ᱯᱨᱚᱫᱤᱯ ᱦᱟᱸᱥᱫᱟ, ᱦᱳᱭ᱾ ᱟᱪᱪᱷᱟ, ᱱᱤᱭᱟᱹ ᱫᱷᱟᱣ ᱟᱹᱵᱤᱱ, ᱢᱟᱱᱮ, ᱤᱧᱟᱹᱜ ᱞᱟᱭᱤᱵᱷ ᱨᱮᱵᱤᱱ ᱱᱟᱣᱟ ᱜᱮᱵᱤᱱ ᱦᱤᱡᱩᱜ ᱠᱟᱱᱟ᱾ ᱟᱹᱰᱤ ᱟᱹᱰᱤ ᱱᱟᱯᱟᱭ ᱠᱟᱛᱷᱟ᱾ ᱟᱨ ᱦᱮᱡ ᱮᱱᱟ ᱵᱤᱱ, ᱟᱨ ᱥᱟᱹᱜᱩᱱ ᱥᱟᱠᱨᱟᱛ᱾ ᱟᱨ ᱟᱹᱵᱤᱱ ᱫᱚ ᱛᱤᱥᱚᱜ ᱵᱤᱱ ᱥᱟᱠᱨᱟᱛᱚᱜ ᱠᱟᱱᱟ, ᱯᱨᱚᱫᱤᱯ ᱦᱟᱸᱥᱫᱟ? ᱟᱪᱪᱷᱟ, ᱛᱚᱵᱮ ᱛᱚ ᱦᱟᱭᱞᱟᱭᱤᱴᱥ ᱵᱤᱱ ᱦᱩᱭᱩᱜᱼᱟ᱾ ᱩᱱᱟᱹᱜ ᱦᱟᱭᱞᱟᱭᱤᱴᱥ ᱨᱮᱱᱟᱜ ᱫᱚ ᱫᱚᱨᱠᱟᱨ ᱵᱟᱝ ᱠᱟᱱᱟ, ᱥᱮᱢᱚᱞ᱾ ᱢᱟᱱᱮ, ᱩᱱᱟᱹᱜ ᱫᱚ ᱦᱟᱭᱞᱟᱭᱤᱴᱥ ᱨᱮᱱᱟᱜ ᱫᱚᱨᱠᱟᱨ ᱵᱟᱝ ᱠᱟᱱᱟ, ᱡᱟᱥᱴ ᱚᱲᱟᱜ ᱨᱮᱦᱚᱸ ᱠᱚ ᱨᱚᱦᱮᱫ ᱜᱮᱭᱟ ᱠᱚ, ᱢᱟᱱᱮ, ᱵᱟᱵᱟ ᱛᱟᱠᱚ ᱵᱟᱠᱚ ᱠᱩᱥᱤᱭᱟᱜ ᱜᱮᱭᱟ ᱠᱷᱩᱵ ᱮᱠᱴᱟ᱾ ᱟᱫᱚ ᱪᱟᱞᱟᱣ ᱞᱮᱱᱠᱷᱟᱱ ᱵᱟ ᱦᱚᱭᱛᱳ ᱟᱭᱳ ᱛᱟᱠᱚ ᱥᱟᱞᱟᱜ ᱜᱮ ᱪᱟᱞᱟᱣ ᱦᱩᱭᱩᱜ ᱠᱷᱟᱱ ᱱᱟᱜ᱾ ᱵᱟᱹᱧ ᱪᱟᱞᱟᱣ ᱠᱟᱱᱟ ᱚᱱᱟ ᱡᱟᱭᱜᱟ ᱫᱚ ᱟᱨ᱾ ᱵᱟᱢ ᱟᱸᱡᱚᱢ ᱜᱮᱭᱟ? ᱫᱟᱠᱟᱭ ᱞᱩᱣᱟᱢ ᱠᱟᱱᱟᱭ ᱪᱮ? ᱦᱟᱭ ᱨᱮ, ᱡᱟᱞ ᱡᱤᱞ ᱯᱤᱴᱷᱟᱹ ᱠᱚ ᱵᱮᱱᱟᱣ ᱦᱩᱭ ᱠᱟᱱᱟ? ᱵᱟᱝᱜᱮ, ᱡᱤᱞ ᱯᱤᱴᱷᱟᱹ ᱠᱚᱫᱚ ᱵᱟᱝ ᱵᱮᱱᱟᱣ ᱦᱩᱭ ᱠᱟᱱᱟ᱾ ᱟᱞᱮ ᱱᱚᱛᱮ ᱫᱚ ᱜᱟᱯᱟ ᱠᱚ ᱪᱟᱹᱣᱰᱤᱜ ᱟᱠᱚ, ᱜᱟᱯᱟ ᱠᱚ ᱪᱟᱹᱣᱰᱤᱜ ᱟᱠᱚ᱾ ᱟᱨ ᱢᱟᱱᱮ 16 ᱛᱟᱹᱨᱤᱠᱷ ᱠᱚ ᱥᱟᱠᱨᱟᱛ ᱟᱨᱠᱤ᱾ ᱵᱷᱤᱣᱟᱨᱥ ᱛᱚᱵᱮ ᱛᱚᱠᱚ ᱦᱩᱭᱩᱜ ᱛᱟᱹᱵᱤᱱᱟ᱾ ᱚᱵᱚᱥᱥᱳᱭ, ᱚᱱᱟ ᱫᱚ ᱴᱷᱤᱠ ᱠᱟᱛᱷᱟ ᱵᱤᱱ ᱞᱟᱹᱭᱮᱜᱼᱟ᱾ ᱛᱤᱱᱟᱹᱜ ᱴᱟ ᱟᱹᱞᱤᱧ ᱠᱟᱹᱢᱤᱭᱟᱞᱤᱧ, ᱩᱱᱟᱹᱜ ᱴᱟ ᱜᱮ ᱟᱹᱞᱤᱧ ᱨᱤᱱ ᱵᱷᱤᱣᱟᱨᱥ ᱦᱚᱸᱠᱚ ᱦᱤᱡᱩᱜ ᱟᱠᱚ᱾ ᱠᱤᱱᱛᱩ ᱦᱩᱭᱩᱜ ᱠᱟᱱᱟ ᱡᱮ ᱛᱳᱢᱟᱨ ᱡᱷᱚᱛᱚ ᱡᱟᱭᱜᱟ ᱨᱮ ᱡᱷᱚᱛᱚ ᱠᱤᱪᱷᱩ, ᱡᱮ ᱡᱷᱚᱛᱚ ᱯᱨᱳᱜᱨᱟᱢ ᱜᱮ ᱮᱴᱮᱱᱰ ᱦᱩᱭᱩᱜᱼᱟ, ᱮᱢᱚᱱ ᱠᱳᱱᱳ ᱠᱟᱛᱷᱟ ᱵᱟᱝ ᱠᱟᱱᱟ᱾ ᱠᱟᱹᱴᱤᱡ ᱚᱲᱟᱜ ᱦᱚᱲᱟᱜ ᱠᱟᱛᱷᱟ ᱦᱚᱸ ᱢᱟᱱᱟᱣ ᱦᱩᱭᱩᱜᱼᱟ᱾ ᱚᱱᱟ ᱠᱷᱟᱹᱛᱤᱨ᱾ ᱟᱨ ᱡᱩᱫᱤ ᱞᱤᱧ ᱪᱟᱞᱟᱜ ᱠᱷᱟᱱ ᱫᱚ, ᱛᱟᱦᱚᱞᱮ ᱠᱷᱟᱱ ᱫᱚ ᱳᱭ, ᱢᱟᱱᱮ, ᱚᱲᱟᱜ ᱦᱚᱲ ᱥᱟᱞᱟᱜ ᱟᱨᱠᱤ, ᱟᱭᱳ ᱛᱟᱹᱠᱤᱱ ᱥᱟᱞᱟᱜ, ᱟᱭᱳ ᱛᱟᱠᱚ, ᱵᱟᱹᱦᱩ ᱛᱟᱠᱚ ᱥᱟᱞᱟᱜ᱾ ᱠᱚᱢᱮᱱᱴ ᱵᱤᱱ᱾ ᱠᱚᱢᱮᱱᱴ ᱛᱟᱵᱚ ᱯᱮ᱾ ᱯᱨᱚᱫᱤᱯ ᱦᱟᱸᱥᱫᱟ, ᱞᱟᱠᱷᱤᱨᱟᱢ ᱴᱩᱰᱩ, ᱠᱚᱢᱮᱱᱴ ᱛᱟᱵᱚ ᱵᱤᱱ᱾ ᱟᱹᱵᱤᱱ ᱫᱚ ᱛᱮᱦᱮᱧ ᱠᱷᱚᱱ ᱵᱤᱱ ᱥᱚᱨᱦᱟᱭᱚᱜ ᱠᱟᱱᱟ? ᱢᱟᱱᱮ ᱚᱱᱛᱮ ᱫᱚ ᱛᱮᱦᱮᱧ ᱢᱟᱱᱮ ᱥᱚᱨᱦᱟᱭ ᱟᱨ ᱦᱩᱭᱩᱜ ᱠᱟᱱᱟ ᱥᱟᱠᱨᱟᱛ ᱢᱤᱫ ᱥᱟᱶ ᱛᱮᱠᱚ ᱢᱟᱱᱟᱣ ᱜᱮᱭᱟ ᱥᱮ? ᱵᱷᱤᱣᱟᱨᱥ ᱠᱚ ᱵᱟᱹᱜᱤ ᱡᱟᱭᱜᱟ ᱫᱟᱬᱟᱱ ᱵᱟᱹᱵᱤᱱ ᱤᱫᱤ ᱫᱟᱲᱮᱭᱟᱠᱚ ᱠᱟᱱᱟ᱾ ᱤᱫᱤ ᱦᱩᱭᱩᱜᱼᱟ, ᱠᱤᱱᱛᱩ ᱵᱟᱴ ᱢᱟᱱᱮ ᱚᱲᱟᱜ ᱦᱚᱲ ᱠᱚᱦᱚᱸ ᱤᱫᱤ ᱦᱩᱭᱩᱜ ᱛᱟᱹᱞᱤᱧ ᱜᱮᱭᱟ᱾ ᱟᱨ ᱡᱮᱴᱩᱠᱩ ᱟᱹᱞᱤᱧᱟᱜ ᱠᱟᱹᱢᱤ ᱢᱚᱫᱽᱫᱷᱮ ᱨᱮ ᱵᱟ ᱡᱮᱴᱩᱠᱩ ᱵᱷᱤᱰᱤᱭᱳ ᱞᱤᱧ ᱥᱩᱴ ᱫᱟᱲᱮᱭᱟᱜᱼᱟ, ᱛᱚ ᱥᱩᱴ ᱜᱮᱭᱟᱞᱤᱧ ᱚᱱᱟ ᱠᱚᱫᱚ᱾ ᱡᱷᱟᱲᱠᱷᱚᱸᱰ ᱫᱤᱥᱚᱢ ᱫᱚ ᱪᱤᱞᱤ ᱢᱚᱡᱽ ᱜᱮᱭᱟ ᱥᱮ ᱵᱟᱝ? ᱪᱤᱞᱤ ᱢᱚᱡᱽ ᱜᱮᱭᱟ ᱥᱮ ᱵᱟᱝ? ᱪᱮᱫ ᱞᱟᱹᱜᱤᱫ ᱢᱚᱡᱽ ᱜᱮᱭᱟ? ᱵᱟᱹᱧ ᱵᱩᱡᱷᱟᱹᱣ ᱞᱮᱜᱼᱟ, ᱞᱚᱠᱠᱷᱤᱨᱟᱢ ᱴᱩᱰᱩ, ᱪᱮᱫ ᱵᱤᱱ ᱞᱟᱹᱭ ᱠᱮᱜᱼᱟ? ᱪᱤᱞᱤ ᱢᱚᱡᱽ ᱜᱮᱭᱟ ᱥᱮ ᱵᱟᱝ? ᱵᱟᱹᱧ ᱵᱩᱡᱷᱟᱹᱣ ᱞᱮᱫ ᱛᱟᱵᱤᱱᱟ᱾ ᱵᱷᱟᱹᱜᱤ ᱵᱷᱟᱹᱜᱤ ᱫᱟᱬᱟᱱ ᱦᱚᱸ ᱤᱫᱤ ᱨᱮᱱᱟᱜ ᱢᱮᱱᱟᱜᱼᱟ ᱟᱹᱱᱤᱡ, ᱟᱨ ᱡᱟᱭᱜᱟ ᱠᱚ ᱟᱨᱠᱤ᱾ ᱟᱹᱵᱤᱱ ᱚᱱᱛᱮ ᱠᱤ ᱵᱷᱟᱹᱜᱤ ᱵᱷᱟᱹᱜᱤ ᱫᱟᱬᱟᱱ ᱡᱟᱭᱜᱟ ᱠᱚ ᱢᱮᱱᱟᱜᱼᱟ ᱟᱹᱱᱤᱡ? ᱥᱮ ᱢᱚᱞ? ᱟᱹᱵᱤᱱ ᱚᱱᱛᱮ ᱠᱤ ᱵᱷᱟᱹᱜᱤ ᱵᱷᱟᱹᱜᱤ ᱡᱟᱭᱜᱟ ᱫᱟᱬᱟᱱ ᱠᱚ ᱢᱮᱱᱟᱜᱼᱟ ᱟᱹᱱᱤᱡ? ᱟᱹᱵᱤᱱᱟᱜ ᱢᱤᱫᱴᱮᱱ ᱯᱞᱟᱴᱯᱷᱚᱨᱢ ᱠᱟᱱᱟ ᱵᱤᱱ᱾ ᱦᱳᱭ, ᱟᱹᱵᱤᱱ ᱫᱚ ᱢᱤᱫᱴᱮᱱ ᱯᱞᱟᱴᱯᱷᱚᱨᱢ ᱠᱟᱱᱟ᱾ ᱦᱳᱭ, ᱢᱤᱫᱴᱮᱱ ᱯᱞᱟᱴᱯᱷᱚᱨᱢ ᱜᱮ ᱠᱟᱱᱟ᱾ ᱠᱚᱢᱮᱱᱴ ᱛᱟᱵᱚ ᱯᱮ ᱡᱟᱦᱟᱸᱭ ᱠᱚ ᱞᱟᱭᱤᱵᱷ ᱨᱮ ᱢᱮᱱᱟᱜ ᱵᱤᱱᱟ᱾ ᱠᱚᱢᱮᱱᱴ ᱛᱟᱵᱚ ᱵᱤᱱ᱾ ᱟᱪᱪᱷᱟ᱾ ᱦᱮᱸ, ᱢᱤᱫᱴᱮᱱ ᱯᱞᱟᱴᱯᱷᱚᱨᱢ ᱢᱟ ᱠᱟᱱ ᱜᱮᱭᱟ, ᱠᱤᱱᱛᱩ ᱚᱱᱟ ᱯᱞᱟᱴᱯᱷᱚᱨᱢ ᱢᱚᱫᱽᱫᱷᱮ ᱫᱤᱭᱮ ᱡᱮ ᱛᱤᱱᱟᱹᱜ ᱡᱟᱨᱱᱤᱝ ᱠᱚᱨᱟᱣ ᱦᱩᱭᱩᱜ ᱠᱟᱱ ᱛᱤᱧᱟᱹ, ᱡᱮ ᱛᱳᱢᱟᱨ ᱮᱫᱤᱠᱮ ᱱᱚᱛᱮ ᱟᱵᱟᱨ, ᱢᱟᱱᱮ ᱚᱲᱟᱜ ᱨᱮᱱᱟᱜ ᱡᱟᱦᱟᱸ ᱠᱟᱹᱢᱤ ᱠᱚ ᱱᱤᱡᱮᱨᱟᱜ ᱟᱨᱠᱤ, ᱚᱲᱟᱜ ᱨᱮᱱᱟᱜ ᱡᱮᱴᱩᱠᱩ ᱛᱟᱦᱮᱱ ᱤᱱᱟᱹᱜ ᱴᱩᱠᱩ ᱠᱟᱹᱢᱤ ᱠᱮᱜ ᱟᱹᱧ᱾ ᱛᱟᱦᱚᱞᱮ ᱫᱟᱬᱟᱱ ᱡᱟᱭᱜᱟ ᱠᱚ ᱩᱫᱩᱜ ᱵᱤᱱ᱾ ᱦᱮᱸ, ᱚᱵᱚᱥᱥᱳᱭ, ᱚᱵᱚᱥᱥᱳᱭ ᱫᱟᱬᱟᱱ ᱡᱟᱭᱜᱟ ᱠᱚᱦᱚᱸ ᱞᱤᱧ ᱩᱫᱩᱜᱟᱞᱤᱧ, ᱚᱱᱟ ᱠᱚᱢᱟ᱾ ᱫᱟᱬᱟᱱ ᱡᱟᱭᱜᱟ ᱠᱚᱦᱚᱸ ᱩᱫᱩᱜ ᱦᱩᱭᱩᱜᱼᱟ, ᱫᱮᱠᱷᱟᱣ ᱦᱩᱭᱩᱜᱼᱟ ᱡᱮ ᱱᱤᱝᱠᱟᱱ ᱡᱟᱭᱜᱟ ᱢᱤᱫᱴᱟᱝ, ᱢᱤᱫᱴᱟᱝ ᱢᱟᱱᱮ ᱵᱨᱤᱡᱽ ᱞᱟᱛᱟᱨ ᱨᱮᱜᱮ ᱢᱤᱫᱴᱟᱝ ᱵᱟᱨᱭᱟ ᱯᱟᱨᱠ ᱨᱮᱱᱟᱜ ᱢᱤᱫᱴᱟᱝ ᱢᱟᱱᱮ ᱥᱩᱴ ᱞᱮᱜᱼᱟᱹᱧ᱾ ᱟᱫᱚ ᱡᱟᱭᱜᱟᱴᱟᱜ ᱵᱷᱟᱹᱜᱤ ᱜᱮ ᱵᱩᱡᱷᱟᱹᱜ ᱜᱮᱭᱟ᱾ ᱟᱢ ᱥᱚᱸᱜᱮ ᱜᱟᱞᱢᱟᱨᱟᱜ ᱢᱮᱱᱟᱹᱧ᱾ ᱟᱪᱪᱷᱟ, ᱟᱢ ᱥᱚᱸᱜᱮ, ᱟᱪᱪᱷᱟ, ᱦᱮᱸ, ᱮᱭ ᱛᱚ, ᱞᱟᱹᱭᱮᱫᱼᱟ ᱞᱤᱧ ᱛᱚ ᱡᱮ ᱟᱹᱵᱤᱱ ᱤᱧᱟᱹᱜ ᱯᱷᱮᱥᱵᱩᱠ ᱞᱤᱝᱠ ᱨᱮ ᱪᱟᱞᱟᱜ ᱵᱤᱱ᱾ ᱱᱚᱣᱟ ᱤᱭᱩᱴᱤᱭᱩᱵᱽ ᱨᱮ ᱤᱧᱟᱹᱜ ᱢᱟᱱᱮ ᱯᱷᱮᱥᱵᱩᱠ ᱞᱤᱝᱠ ᱤᱧ ᱮᱢ ᱟᱠᱟᱫᱼᱟ, ᱚᱸᱰᱮ ᱠᱷᱚᱱ ᱪᱟᱞᱟᱜ ᱵᱤᱱ, ᱯᱷᱮᱥᱵᱩᱠ ᱨᱮ ᱮᱰᱚᱜ ᱵᱤᱱ᱾ ᱤᱧᱟᱹᱜ ᱞᱤᱝᱠ ᱤᱧ ᱮᱢ ᱟᱠᱟᱫᱼᱟ ᱛᱚ᱾ ᱞᱚᱠᱠᱷᱤᱨᱟᱢ ᱴᱩᱰᱩ᱾ ᱛᱟᱦᱞᱮ ᱥᱮᱢᱚᱞ, ᱛᱮᱦᱮᱧ ᱫᱚ ᱟᱫᱚ ᱪᱮᱫ ᱵᱤᱱ ᱡᱚᱢᱟ? ᱥᱩᱫᱷᱩ ᱢᱟᱱᱮ ᱡᱤᱞ ᱯᱤᱴᱷᱟᱹ ᱫᱟᱠᱟ ᱠᱚᱜᱮ? ᱟᱹᱵᱤᱱᱟᱜ ᱯᱷᱮᱵᱟᱨᱮᱴ ᱫᱟᱬᱟᱱ ᱡᱟᱭᱜᱟ ᱫᱚ ᱚᱠᱟ ᱠᱟᱱᱟ ᱤᱱᱰᱤᱭᱟ ᱨᱮ? ᱟᱹᱞᱤᱧᱟᱜ ᱯᱷᱮᱵᱟᱨᱮᱴ ᱡᱟᱭᱜᱟ ᱫᱟᱬᱟᱱ, ᱡᱟᱦᱟᱸ ᱠᱟᱛᱷᱟ ᱵᱤᱱ ᱠᱩᱞᱤ ᱠᱤᱫᱤᱧ ᱫᱚ, ᱚᱱᱟ, ᱥᱚᱨᱤ, ᱵᱟᱹᱞᱤᱧ ᱠᱚᱢᱮᱱᱴ ᱫᱟᱲᱮᱭᱟᱜ ᱠᱟᱱᱟ, ᱫᱟᱠᱟ ᱞᱤᱧ ᱡᱚᱢᱮᱫᱼᱟ᱾ ᱟᱪᱪᱷᱟ, ᱵᱟᱹᱭ ᱵᱟᱹᱭ ᱛᱮ ᱠᱚᱢᱮᱱᱴ ᱵᱤᱱ, ᱠᱳᱱᱳ ᱢᱟᱱᱮ ᱛᱟᱲᱟᱦᱩᱲᱟᱹ ᱨᱮᱱᱟᱜ ᱫᱚᱨᱠᱟᱨ ᱵᱟᱹᱪᱩᱜ ᱟᱹᱱᱤᱡ᱾ ᱟᱨ ᱛᱤᱱᱟᱹᱜ ᱢᱤᱱᱤᱴ? ᱟᱨ 48 ᱵᱟᱡᱟᱜ ᱠᱟᱱᱟ ᱛᱚ, 15 ᱢᱤᱱᱤᱴ, 10 ᱢᱤᱱᱤᱴ ᱞᱮᱠᱟᱱᱟᱜ ᱦᱚᱭᱛᱳ᱾ ᱟᱪᱪᱷᱟ, ᱯᱷᱮᱵᱟᱨᱮᱴ ᱫᱟᱬᱟᱱ ᱡᱟᱭᱜᱟ ᱫᱚ ᱪᱮᱫ ᱞᱤᱧ ᱞᱟᱹᱭᱟ? ᱠᱳᱞᱠᱟᱛᱟ ᱨᱮ ᱠᱤᱪᱷᱩ ᱠᱤᱪᱷᱩ ᱡᱟᱭᱜᱟ ᱢᱮᱱᱟᱜᱼᱟ ᱟᱹᱱᱤᱡ, ᱡᱷᱚᱛᱚ ᱡᱟᱭᱜᱟ ᱵᱟᱹᱞᱤᱧ ᱫᱟᱬᱟ ᱟᱠᱟᱫ ᱛᱚ᱾ ᱞᱟᱹᱭᱮᱫᱼᱟ ᱞᱤᱧ ᱡᱮ ᱡᱷᱚᱛᱚ ᱡᱟᱭᱜᱟ ᱵᱟᱹᱞᱤᱧ ᱫᱟᱬᱟ ᱟᱠᱟᱫᱼᱟ᱾ ᱛᱚᱵᱮ ᱟᱨ ᱢᱟᱱᱮ ᱡᱷᱚᱛᱚ ᱠᱷᱚᱱ ᱪᱟᱞᱟᱜ ᱨᱮᱱᱟᱜ ᱡᱟᱭᱜᱟ ᱢᱮᱱᱟᱜ ᱛᱟᱹᱞᱤᱧᱟ ᱡᱮᱴᱟ, ᱚᱱᱟ ᱫᱚ ᱦᱩᱭᱩᱜ ᱠᱟᱱᱟ ᱤᱱᱫᱳᱱᱮᱥᱤᱭᱟ᱾ ᱤᱱᱟᱹ ᱢᱤᱫᱴᱮᱱ ᱡᱟᱭᱜᱟ ᱢᱟᱱᱮ ᱪᱟᱞᱟᱜ ᱨᱮᱱᱟᱜ ᱤᱪᱪᱷᱟᱹ ᱢᱮᱱᱟᱜ ᱛᱟᱹᱞᱤᱧᱟ᱾ ᱟᱨ ᱚᱱᱠᱟᱱ ᱡᱟᱭᱜᱟ ᱦᱚᱸ ᱵᱟᱹᱞᱤᱧ ᱫᱟᱬᱟ ᱟᱠᱟᱫᱼᱟ ᱟᱹᱞᱤᱧ ᱫᱚ᱾ ᱥᱟᱢᱟᱱᱱᱚ ᱠᱳᱞᱠᱟᱛᱟ ᱜᱮ, ᱥᱟᱢᱟᱱᱱᱚ ᱠᱳᱞᱠᱟᱛᱟ ᱜᱮ ᱡᱷᱚᱛᱚ ᱡᱟᱭᱜᱟ ᱦᱚᱸ ᱵᱟᱹᱞᱤᱧ ᱫᱟᱬᱟ ᱟᱠᱟᱫᱼᱟ᱾ ᱚᱱᱟ ᱦᱚᱸ ᱢᱟᱱᱮ ᱢᱤᱭᱩᱡᱤᱭᱟᱢ ᱛᱟᱣ ᱢᱤᱫ ᱫᱷᱟᱣ ᱪᱟᱞᱟᱜ ᱵᱟᱹᱧ ᱪᱟᱞᱟᱣ ᱟᱠᱟᱱᱟ᱾ ᱢᱤᱭᱩᱡᱤᱭᱟᱢ ᱫᱚ ᱪᱟᱞᱟᱣ ᱜᱮ ᱵᱟᱝ ᱪᱟᱞᱟᱣ ᱟᱠᱟᱱᱟᱹᱧ, ᱡᱟᱦᱟᱸ ᱠᱳᱞᱠᱟᱛᱟ ᱨᱮ ᱢᱮᱱᱟᱜ ᱟᱠᱟᱫᱼᱟ᱾ ᱟᱨ ᱪᱤᱲᱤᱭᱟᱠᱷᱟᱱᱟ ᱫᱚ ᱛᱟᱣ ᱠᱟᱹᱴᱤᱡ ᱦᱩᱰᱤᱧ ᱵᱮᱞᱟ ᱪᱟᱞᱟᱣ ᱦᱩᱭ ᱞᱮᱱᱟ, ᱟᱫᱚ ᱵᱟᱝ ᱜᱮ, ᱟᱫᱚ ᱱᱮᱛᱟᱨ ᱦᱚᱸ ᱵᱟᱝ ᱪᱟᱞᱟᱣ ᱦᱩᱭ ᱟᱠᱟᱱ ᱜᱮᱭᱟ᱾ ᱚᱱᱠᱟ ᱫᱟᱬᱟ ᱠᱚ ᱵᱟᱝ ᱪᱟᱞᱟᱣ ᱦᱩᱭ ᱟᱠᱟᱱᱟ᱾ ᱟᱨ ᱯᱷᱚᱨᱮᱱ ᱠᱟᱱᱴᱨᱤ ᱫᱚ ᱩᱫᱩᱜ, ᱦᱳᱭ, ᱴᱤᱵᱷᱤ ᱠᱚᱨᱮ ᱡᱟᱭᱜᱟᱴᱟᱜ ᱠᱷᱩᱵ ᱪᱮᱦᱨᱟ ᱧᱮᱞ ᱜᱤᱭᱟᱹᱧ ᱛᱚ, ᱢᱟᱱᱮ ᱥᱚᱢᱩᱫᱨᱚ ᱛᱤᱱᱟᱹᱜ ᱴᱷᱤᱠ, ᱢᱟᱱᱮ ᱱᱤᱞ ᱥᱚᱢᱩᱫᱨᱚ ᱛᱟᱦᱮᱱᱟ, ᱚᱱᱟ ᱠᱚ ᱡᱟᱭᱜᱟ ᱟᱨᱠᱤ ᱪᱟᱞᱟᱣ ᱨᱮᱱᱟᱜ ᱤᱪᱪᱷᱟᱹ ᱢᱮᱱᱟᱜᱼᱟ ᱟᱹᱱᱤᱡ, ᱠᱤᱱᱛᱩ ᱵᱟᱴ ᱪᱟᱞᱟᱣ ᱫᱟᱲᱮᱭᱟᱜ ᱟᱹᱧ ᱥᱮ ᱵᱟᱝᱟ ᱵᱟᱹᱧ ᱵᱟᱲᱟᱭᱟ ᱚᱱᱟ ᱫᱚ᱾ ᱥᱚᱨᱤ᱾ ᱪᱟᱞᱟᱣ ᱫᱟᱲᱮᱭᱟᱜᱼᱟ ᱞᱤᱧ ᱥᱮ ᱵᱟᱝᱟ ᱚᱱᱟ ᱫᱚ ᱵᱟᱹᱞᱤᱧ ᱞᱟᱹᱭ ᱫᱟᱲᱮᱭᱟᱜᱼᱟ, ᱠᱤᱱᱛᱩ ᱪᱟᱞᱟᱜ ᱨᱮᱱᱟᱜ ᱤᱪᱪᱷᱟᱹ ᱢᱮᱱᱟᱜ ᱛᱟᱹᱞᱤᱧᱟ᱾ ᱟᱨ ᱦᱩᱭᱩᱜ ᱠᱟᱱᱟ ᱵᱟᱹᱵᱩᱡᱤ ᱢᱩᱨᱢᱩ, ᱡᱚᱦᱟᱨ ᱜᱮ ᱫᱤᱫᱤ᱾ ᱦᱮᱸ, ᱡᱚᱦᱟᱨ ᱜᱮ᱾ ᱟᱹᱞᱤᱧ ᱱᱚᱣᱟ, ᱪᱮᱫ ᱤᱧ ᱞᱟᱹᱭᱟ, ᱳᱭᱮᱥᱴ ᱵᱮᱝᱜᱚᱞ ᱨᱮᱜᱮ ᱵᱷᱟᱹᱜᱤ ᱴᱷᱤᱠ ᱵᱟᱹᱞᱤᱧ ᱫᱟᱬᱟ ᱟᱠᱟᱫᱼᱟ᱾ ᱠᱳᱞᱠᱟᱛᱟ ᱦᱚᱸ ᱴᱷᱤᱠ ᱢᱚᱛᱚ ᱵᱟᱹᱞᱤᱧ ᱫᱟᱬᱟ ᱟᱠᱟᱫᱼᱟ᱾ ᱱᱚᱣᱟ ᱪᱤᱠᱟᱹᱛᱮ ᱟᱹᱞᱤᱧ ᱚᱠᱟ ᱨᱟᱥᱛᱟ ᱛᱮ ᱡᱟᱹᱥᱛᱤ ᱞᱤᱧ ᱟᱯ ᱰᱟᱣᱩᱱᱚᱜ ᱠᱟᱱᱟ, ᱥᱩᱫᱷᱩ ᱤᱱᱟᱹ ᱴᱩᱠᱩ ᱞᱤᱧ ᱪᱤᱱᱦᱟᱹᱣᱟ, ᱟᱨ ᱤᱱᱟᱹ ᱠᱷᱚᱱ ᱵᱟᱹᱲᱛᱤ ᱫᱚ ᱵᱟᱹᱞᱤᱧ ᱪᱤᱱᱦᱟᱹᱣᱟ᱾ ᱠᱨᱤᱥᱱᱚᱱᱚᱜᱚᱨ, ᱡᱟᱦᱟᱸᱭ ᱠᱚ ᱞᱟᱹᱭᱟ ᱡᱮ ᱢᱟᱭᱟᱯᱩᱨ, ᱢᱟᱭᱟᱯᱩᱨ ᱦᱚᱸ ᱟᱹᱞᱤᱧᱟᱜ ᱨᱳᱰ ᱛᱮᱜᱮ ᱪᱟᱞᱟᱣ ᱦᱩᱭᱩᱜᱼᱟ, ᱱᱚᱣᱟ ᱟᱞᱮᱭᱟᱜ ᱦᱟᱭ ᱨᱳᱰ ᱛᱮᱜᱮ ᱪᱟᱞᱟᱣ ᱦᱩᱭᱩᱜᱼᱟ, ᱠᱤᱱᱛᱩ ᱵᱟᱴ ᱤᱧ ᱢᱟᱭᱟᱯᱩᱨ ᱦᱚᱸ ᱵᱟᱹᱧ ᱥᱮᱱ ᱟᱠᱟᱱᱟ᱾ ᱢᱟᱭᱟᱯᱩᱨ ᱵᱟᱹᱧ ᱥᱮᱱ ᱟᱠᱟᱱᱟ᱾ ᱠᱤᱪᱷᱩ ᱱᱚᱵᱚᱫᱽᱫᱤᱯ ᱡᱟᱦᱟᱸ ᱠᱚ ᱞᱟᱹᱭᱟ, ᱱᱚᱵᱚᱫᱽᱫᱤᱯ ᱢᱟᱭᱟᱯᱩᱨ ᱟᱨᱠᱤ, ᱚᱱᱟ ᱡᱟᱭᱜᱟ ᱦᱚᱸ ᱤᱧ ᱵᱟᱹᱧ ᱥᱮᱱ ᱟᱠᱟᱱᱟ᱾ ᱟᱹᱵᱤᱱ ᱫᱚ ᱚᱠᱟ ᱠᱚᱨᱮ ᱡᱟᱭᱜᱟ ᱵᱤᱱ ᱫᱟᱬᱟᱱ ᱟᱠᱟᱫᱼᱟ, ᱫᱟᱬᱟ ᱟᱠᱟᱫᱼᱟ ᱵᱤᱱ? ᱥᱮᱢᱚᱞ, ᱟᱹᱵᱤᱱ ᱫᱚ ᱚᱠᱟ ᱠᱚᱨᱮ ᱵᱤᱱ ᱫᱟᱬᱟ ᱟᱠᱟᱫᱼᱟ? ᱥᱟᱣᱩᱛᱷ ᱠᱳᱨᱤᱭᱟ ᱫᱚ ᱪᱮᱫᱟᱜ ᱯᱷᱮᱵᱟᱨᱤᱴ ᱠᱟᱱ ᱛᱟᱹᱵᱤᱱᱟ? ᱪᱮᱫᱟᱜ ᱵᱚᱞᱛᱮ ᱪᱮᱫ, ᱟᱹᱞᱤᱧ ᱢᱟᱱᱮ ᱴᱤᱵᱷᱤ ᱠᱚᱨᱮ ᱟᱨᱠᱤ ᱧᱮᱞ ᱜᱮᱭᱟᱞᱤᱧ ᱡᱟᱭᱜᱟᱴᱟᱜ ᱥᱩᱫᱷᱩ ᱥᱚᱢᱩᱫᱨᱚ ᱛᱮᱜᱮ ᱯᱮᱨᱮᱡ᱾ ᱚᱱᱟ ᱠᱷᱟᱹᱛᱤᱨ ᱞᱤᱧ ᱞᱟᱹᱭᱮᱜᱼᱟ᱾ ᱢᱟᱱᱮ ᱪᱮᱫ ᱞᱮᱠᱟ ᱵᱷᱤᱰᱤᱭᱳ ᱠᱚ ᱥᱩᱴ ᱥᱟᱱᱟᱭᱮᱫ ᱞᱤᱧᱟ, ᱪᱮᱫ ᱞᱮᱠᱟ, ᱚᱱᱠᱟ ᱜᱮ ᱥᱩᱴ ᱫᱟᱲᱮᱭᱟᱜᱼᱟ ᱞᱤᱧ᱾ ᱚᱱᱟ ᱠᱷᱟᱹᱛᱤᱨ ᱞᱤᱧ ᱞᱟᱹᱭ ᱠᱮᱜᱼᱟ᱾ ᱵᱟᱹᱞᱤᱧ ᱪᱟᱞᱟᱣ ᱟᱠᱟᱱᱟ᱾ ᱟᱨ ᱴᱤᱵᱷᱤ ᱨᱮᱜᱮ ᱞᱤᱧ ᱧᱮᱞ ᱟᱠᱟᱫᱼᱟ ᱛᱚ, ᱟᱫᱚ ᱡᱟᱭᱜᱟᱴᱟᱜ ᱟᱹᱰᱤ ᱪᱮᱦᱨᱟᱧ ᱧᱮᱞᱟ, ᱡᱮ ᱛᱳᱢᱟᱨ ᱥᱩᱫᱷᱩ ᱫᱟᱜ ᱦᱚᱸ ᱱᱤᱞ ᱜᱮ ᱛᱟᱦᱮᱱᱟ᱾ ᱫᱟᱨᱩᱱ ᱧᱮᱞᱚᱜᱼᱟ ᱡᱟᱭᱜᱟᱴᱟᱜ ᱠᱟᱹᱴᱤᱡ, ᱚᱱᱟ ᱠᱷᱟᱹᱛᱤᱨ᱾ ᱠᱷᱩᱥᱤ ᱡᱤ ᱠᱤᱪᱮᱱ᱾ হ্যালো দিদি, কেমন আছো তুমি? ভালো আছো? খুশি জি দিদি, কেমন আছো তুমি? ᱫᱚᱨᱭᱟ ᱠᱷᱚᱱ ᱢᱟ ᱢᱟᱞᱫᱤᱯ ᱪᱟᱞᱟᱜ ᱦᱩᱭᱩᱜ ᱛᱟᱵᱤᱱᱟ᱾ ᱦᱳᱭ, ᱠᱤᱱᱛᱩ ᱚᱱᱟ ᱫᱚ ᱵᱚᱦᱩᱛ ᱫᱩᱨ ᱨᱮᱱᱟᱜ ᱥᱚᱯᱱᱚ ᱠᱟᱱ ᱛᱟᱹᱞᱤᱧᱟ᱾ ᱵᱚᱦᱩᱛ ᱫᱩᱨ ᱨᱮᱱᱟᱜ ᱥᱚᱯᱱᱚ ᱠᱟᱱ ᱛᱟᱹᱞᱤᱧᱟ᱾ ᱛᱤᱥ ᱚᱱᱟ ᱫᱚ ᱦᱩᱭᱩᱜᱼᱟ ᱥᱮ ᱵᱟᱝᱟ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱯᱷᱮᱥᱵᱩᱠ, ᱭᱮᱥ, ᱯᱷᱮᱥᱵᱩᱠ, ᱯᱷᱮᱥᱵᱩᱠ᱾ ᱦᱳᱭ, ᱯᱷᱮᱥᱵᱩᱠ ᱨᱮ ᱞᱤᱝᱠ ᱤᱧ ᱮᱢ ᱠᱟᱜᱼᱟ᱾ ᱠᱷᱩᱥᱤ ᱡᱤ, ᱠᱚᱢᱮᱱᱴ ᱠᱚᱨᱚ ᱫᱤᱫᱤ᱾ ᱟᱪᱪᱷᱟ, ᱟᱹᱵᱤᱱ ᱫᱚ ᱵᱟᱝ ᱵᱟᱯᱞᱟᱜ ᱠᱟᱱᱟ ᱥᱮ ᱵᱟᱝ? ᱪᱮᱫ? ᱟᱹᱵᱤᱱ ᱫᱚ ᱵᱟᱝ ᱵᱟᱯᱞᱟᱜ ᱠᱟᱱᱟ ᱥᱮ ᱵᱟᱝ? ᱟᱪᱪᱷᱟ, ᱟᱹᱞᱤᱧ ᱫᱚᱞᱤᱧ ᱵᱟᱯᱞᱟ ᱟᱠᱟᱱᱟ ᱥᱮ ᱵᱟᱝ, ᱢᱟᱱᱮ ᱟᱹᱞᱤᱧ ᱞᱤᱧ ᱡᱟᱶᱟᱭ ᱟᱠᱟᱱᱟ ᱥᱮ ᱵᱟᱝᱟ, ᱚᱱᱟ ᱵᱤᱱ ᱠᱩᱞᱤᱧ ᱠᱟᱱᱟ? ᱟᱹᱞᱤᱧ ᱫᱚ ᱵᱟᱹᱞᱤᱧ ᱵᱟᱯᱞᱟ ᱟᱠᱟᱱᱟ, ᱟᱹᱞᱤᱧ ᱫᱚ ᱥᱤᱝᱜᱮᱞ ᱜᱮᱭᱟᱞᱤᱧ ᱱᱤᱛ ᱦᱚᱸ᱾ ᱦᱮᱸ, ᱵᱟᱹᱵᱩᱡᱤ ᱢᱩᱨᱢᱩ, ᱟᱹᱞᱤᱧ ᱫᱚ ᱥᱤᱝᱜᱮᱞ ᱜᱮᱭᱟᱞᱤᱧ᱾ ᱦᱮᱸ, ᱟᱨ ᱯᱨᱚᱫᱤᱯ ᱦᱟᱸᱥᱫᱟ, ᱟᱹᱵᱤᱱᱟᱜ ᱚᱲᱟᱜ ᱫᱚ ᱚᱠᱟᱨᱮ? ᱟᱪᱪᱷᱟ, ᱯᱨᱚᱫᱤᱯ ᱦᱟᱸᱥᱫᱟ, ᱟᱹᱞᱤᱧᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱨᱮ᱾ ᱳᱭᱮᱥᱴ ᱵᱮᱝᱜᱚᱞ, ᱱᱚᱫᱤᱭᱟ ᱨᱮ᱾ ᱯᱨᱚᱫᱤᱯ ᱦᱟᱸᱥᱫᱟ, ᱟᱹᱞᱤᱧᱟᱜ ᱚᱲᱟᱜ ᱫᱚ ᱳᱭᱮᱥᱴ ᱵᱮᱝᱜᱚᱞ, ᱱᱚᱫᱤᱭᱟ ᱨᱮ᱾ ᱥᱭᱟᱢᱚᱞ, ᱠᱚᱢᱮᱱᱴ ᱛᱟᱵᱚ ᱵᱤᱱ᱾ ᱟᱨ ᱟᱹᱵᱤᱱ ᱫᱚ ᱟᱹᱵᱤᱱᱟᱜ ᱯᱷᱮᱵᱟᱨᱤᱴ ᱡᱟᱭᱜᱟ ᱫᱚ ᱚᱠᱟ ᱠᱟᱱ ᱛᱟᱹᱵᱤᱱᱟ? ᱟᱨ ᱡᱟᱦᱟᱸᱧ ᱞᱟᱹᱭ ᱠᱮᱜᱼᱟ ᱤᱱᱫᱳᱱᱮᱥᱤᱭᱟ, ᱚᱱᱟ ᱫᱚ ᱦᱩᱭᱩᱜ ᱠᱟᱱᱟ ᱡᱟᱦᱟᱸ ᱤᱧᱟᱹᱜ ᱟᱣᱩᱴ ᱚᱯᱷ, ᱵᱟᱭᱨᱮ ᱨᱮᱱᱟᱜ, ᱱᱚᱣᱟ ᱫᱚ ᱢᱤᱫᱴᱟᱝ ᱥᱚᱯᱱᱚ ᱠᱟᱱ ᱛᱤᱧᱟᱹ᱾ ᱦᱩᱭᱩᱜᱼᱟ ᱥᱮ ᱵᱟᱝᱟ ᱟᱫᱚ ᱦᱚᱸ ᱵᱟᱹᱧ ᱵᱟᱰᱟᱭᱟ, ᱠᱤᱱᱛᱩ ᱵᱟᱴ ᱚᱱᱠᱟᱱᱟᱜ ᱡᱟᱭᱜᱟ ᱢᱮᱱᱟᱜ ᱛᱤᱧᱟᱹ᱾ ᱟᱪᱪᱷᱟ, ᱯᱷᱮᱥᱵᱩᱠ ᱨᱮ ᱯᱷᱮᱥᱵᱩᱠ ᱨᱮ ᱪᱮᱫ ᱟᱭᱰᱤ? ᱟᱪᱪᱷᱟ, ᱟᱹᱵᱤᱱ ᱰᱟᱭᱨᱮᱠᱴᱞᱤ ᱱᱚᱰᱮ ᱤᱧᱟᱹᱜ ᱞᱤᱝᱠ ᱜᱮ ᱠᱞᱤᱠ ᱵᱤᱱ ᱥᱮ᱾ ᱟᱨ ᱤᱧᱟᱹᱜ ᱧᱩᱛᱩᱢ ᱦᱚᱸ ᱵᱟᱹᱧ, ᱢᱟᱱᱮ, ᱡᱟᱜᱚᱨᱚᱱ ᱧᱮᱞ ᱦᱤᱡᱩᱜ ᱵᱤᱱ᱾ ᱡᱟᱜᱚᱨᱚᱱ ᱧᱮᱞ ᱚᱠᱚᱭ ᱤᱫᱤᱞᱤᱧᱟᱭ? ᱚᱠᱚᱭ ᱨᱟᱥᱛᱟ ᱦᱚᱸ ᱵᱟᱹᱞᱤᱧ ᱪᱤᱱᱦᱟᱹᱭᱟ ᱟᱹᱞᱤᱧ᱾ ᱪᱟᱞᱟᱣ ᱨᱮᱱᱟᱜ ᱤᱪᱪᱷᱟᱹ ᱫᱚ ᱫᱚᱢᱮ ᱜᱮ ᱢᱮᱱᱟᱜ ᱛᱟᱹᱞᱤᱧᱟ, ᱵᱟᱴ ᱟᱹᱵᱤᱱ ᱟᱨᱫᱷᱮᱠ ᱨᱟᱥᱛᱟ ᱦᱤᱡᱩᱜ ᱵᱤᱱ, ᱛᱟᱦᱞᱮ ᱟᱭᱳ ᱠᱚ ᱤᱫᱤ ᱠᱟᱛᱮ ᱤᱧ ᱪᱟᱞᱟᱜᱼᱟ᱾ ᱞᱚᱠᱠᱷᱤᱨᱟᱢ ᱴᱩᱰᱩ, ᱡᱚᱦᱟᱨ ᱜᱮ, ᱥᱚᱢᱚᱭ ᱢᱟᱹᱡᱷᱤ, ᱡᱚᱦᱟᱨ ᱜᱮ, ᱡᱚᱦᱟᱨ ᱜᱮ, ᱥᱟᱹᱜᱩᱱ ᱥᱟᱠᱨᱟᱛ, ᱥᱟᱹᱜᱩᱱ ᱥᱟᱠᱨᱟᱛ᱾ ᱡᱟᱜᱽᱨᱚᱱ ᱧᱮᱞ ᱦᱤᱡᱩᱜ ᱵᱤᱱ᱾ ᱪᱮᱥᱴᱟ ᱦᱩᱭᱩᱜ ᱠᱟᱱᱟ ᱡᱮ ᱥᱮᱱ ᱨᱮᱱᱟᱜ, ᱥᱮᱢᱩ᱾ ᱟᱪᱪᱷᱟ, ᱯᱷᱮᱥᱵᱩᱠ, ᱞᱚᱠᱠᱷᱤᱨᱟᱢ ᱴᱩᱰᱩ, ᱞᱟᱹᱭ ᱠᱮᱫ ᱫᱩᱧ ᱡᱮ ᱟᱹᱵᱤᱱ ᱪᱟᱞᱟᱜ ᱵᱤᱱ, ᱟᱨ ᱱᱚᱣᱟ ᱨᱮ ᱡᱟᱦᱟᱸ ᱟᱹᱞᱤᱧᱟᱜ ᱟᱭᱰᱤ ᱢᱮᱱᱟᱜ ᱫᱚ, ᱚᱱᱟ ᱟᱹᱞᱤᱧᱟᱜ ᱱᱚᱣᱟ ᱤᱭᱩᱴᱤᱭᱩᱵᱽ ᱪᱮᱱᱮᱞ ᱨᱮ ᱱᱤᱛ ᱦᱚᱸ ᱟᱹᱞᱤᱧᱟᱜ, ᱢᱟᱱᱮ ᱟᱹᱞᱤᱧ ᱚᱠᱟ ᱟᱭᱰᱤ ᱛᱮ ᱢᱮᱱᱟᱜ ᱛᱟᱹᱞᱤᱧᱟ, ᱚᱱᱟ ᱫᱚ ᱟᱹᱞᱤᱧᱟᱜ ᱧᱩᱛᱩᱢ ᱜᱮ ᱠᱟᱱᱟ᱾ ᱟᱫᱚ ᱚᱱᱟ ᱟᱹᱞᱤᱧᱟᱜ ᱧᱩᱛᱩᱢ ᱱᱤᱛ ᱦᱚᱸ ᱟᱹᱞᱤᱧ ᱵᱟᱹᱞᱤᱧ ᱢᱮᱱᱥᱮᱱ ᱟᱠᱟᱫᱼᱟ ᱱᱚᱣᱟ ᱤᱭᱩᱴᱤᱭᱩᱵᱽ ᱪᱮᱱᱮᱞ ᱨᱮ, ᱟᱨ ᱞᱟᱹᱭ ᱦᱚᱸ ᱵᱟᱹᱞᱤᱧ ᱞᱟᱹᱭ ᱟᱠᱟᱫᱼᱟ᱾ ᱚᱱᱟ ᱠᱷᱟᱹᱛᱤᱨ ᱥᱟᱹᱜᱩᱱ ᱥᱟᱠᱨᱟᱛ, ᱥᱩᱭᱤᱴ ᱥᱟᱹᱜᱩᱱ ᱫᱟᱨᱟᱢ᱾ ᱦᱳᱭ, ᱥᱟᱹᱜᱩᱱ ᱥᱟᱠᱨᱟᱛ ᱜᱮ᱾ ᱟᱫᱚ ᱛᱮᱦᱮᱧ ᱫᱚ ᱯᱤᱴᱷᱟᱹ ᱠᱚᱵᱤᱱ ᱡᱚᱢ ᱠᱮᱜᱼᱟ ᱥᱮ ᱵᱟᱝ ᱜᱮ? ᱥᱚᱢᱟᱭ ᱢᱟᱹᱡᱷᱤ, ᱯᱤᱴᱷᱟᱹ ᱠᱚᱵᱤᱱ ᱡᱚᱢ ᱠᱮᱜᱼᱟ ᱥᱮ ᱵᱟᱝ? ᱤᱱᱰᱤᱭᱟ ᱫᱚ ᱦᱤᱢᱟᱪᱚᱞ ᱯᱨᱚᱫᱮᱥ, ᱢᱚᱱᱥᱩᱨᱤ᱾ ᱳ ᱵᱟᱵᱟ, ᱦᱤᱢᱟᱪᱚᱞ ᱯᱨᱚᱫᱮᱥ, ᱵᱚᱨᱚᱯᱷ ᱨᱮᱱᱟᱜ ᱫᱤᱥᱚᱢ ᱛᱚ, ᱟᱹᱰᱤ ᱨᱟᱹᱥᱠᱟᱹ ᱨᱮᱱᱟᱜ ᱠᱟᱛᱷᱟ, ᱵᱚᱨᱚᱯᱷ ᱨᱮᱱᱟᱜ ᱫᱤᱥᱚᱢ ᱡᱟᱦᱟᱸ ᱨᱮ ᱦᱤᱢᱟᱪᱚᱞ ᱯᱨᱚᱫᱮᱥ ᱨᱮ ᱤᱧ ᱢᱤᱫᱴᱟᱝ ᱟᱝᱠᱮᱞ ᱢᱮᱱᱟᱭ ᱜᱮᱭᱟ, ᱱᱤᱛ ᱦᱚᱸ, ᱢᱟᱱᱮ, ᱱᱤᱛ ᱦᱚᱸ ᱠᱟᱹᱢᱤ ᱠᱟᱱ ᱜᱮᱭᱟᱭ ᱚᱸᱰᱮ᱾ ᱟᱫᱚ ᱢᱤᱛᱟᱹᱧ ᱜᱮᱭᱟᱭ ᱡᱮ, ᱯᱷᱳᱱ ᱜᱮᱭᱟᱭ ᱢᱟᱡᱷᱮ ᱢᱟᱡᱷᱮ ᱡᱮ, ᱟᱞᱮ ᱚᱠᱟ ᱡᱟᱭᱜᱟ ᱨᱮ ᱢᱮᱱᱟᱜ ᱞᱮᱭᱟ, ᱟᱹᱰᱤ, ᱢᱟᱱᱮ, ᱟᱹᱭᱩᱵ ᱵᱮᱲᱟ ᱢᱟ ᱫᱚᱢᱮ ᱠᱚᱥᱴᱚ ᱛᱮᱠᱚ ᱛᱟᱦᱮᱱ ᱜᱮᱭᱟ ᱠᱚ ᱚᱱᱛᱮ, ᱞᱟᱹᱭ ᱜᱮᱭᱟ ᱠᱚ᱾ ᱡᱟᱭᱜᱟᱴᱟᱜ ᱵᱷᱟᱹᱜᱤ ᱜᱮᱭᱟ᱾ ᱯᱤᱴᱷᱟᱹ ᱫᱚ ᱟᱹᱰᱤ ᱡᱩᱨᱩᱥᱩᱨᱩ ᱜᱮ᱾ ᱟᱨ ᱟᱹᱵᱤᱱ ᱫᱚ ᱡᱚᱢ ᱠᱮᱜᱼᱟ ᱵᱤᱱ ᱥᱮ ᱵᱟᱝ ᱯᱤᱴᱷᱟᱹ ᱫᱚ? ᱵᱟᱝᱟ, ᱟᱹᱞᱤᱧ ᱫᱚ ᱵᱟᱹᱞᱤᱧ ᱡᱚᱢ ᱟᱠᱟᱫᱼᱟ ᱱᱤᱛ ᱦᱚᱸ᱾ ᱟᱨ ᱟᱹᱞᱤᱧ ᱫᱚ ᱛᱮᱦᱮᱧ ᱫᱚ ᱵᱟᱹᱞᱤᱧ ᱥᱟᱠᱨᱟᱛᱚᱜ ᱠᱟᱱᱟ, ᱟᱹᱞᱤᱧ ᱫᱚ ᱜᱟᱯᱟ ᱞᱤᱧ ᱥᱟᱠᱨᱟᱛᱚᱜᱼᱟ᱾ ᱜᱟᱯᱟ ᱫᱚ ᱵᱟᱝᱟ, ᱥᱚᱨᱤ, ᱜᱟᱯᱟ ᱫᱚ ᱵᱟᱝᱟ, 16 ᱛᱟᱹᱨᱤᱠᱷ ᱞᱤᱧ ᱥᱟᱠᱨᱟᱛᱚᱜᱼᱟ᱾ ᱨᱟᱢᱪᱚᱸᱫᱽᱨᱚ ᱦᱟᱸᱥᱫᱟ, ᱟᱪᱪᱷᱟ, ᱟᱹᱵᱤᱱᱟᱜ ᱯᱷᱮᱵᱟᱨᱮᱴ ᱯᱷᱩᱰ ᱫᱚ ᱪᱮᱫ ᱠᱟᱱᱟ? ᱟᱹᱞᱤᱧᱟᱜ ᱯᱷᱮᱵᱟᱨᱮᱴ ᱯᱷᱩᱰ ᱫᱚ ᱪᱤᱠᱮᱱ ᱵᱤᱨᱭᱟᱱᱤ ᱠᱟᱱᱟ᱾ ᱟᱹᱞᱤᱧᱟᱜ ᱯᱷᱮᱵᱟᱨᱮᱴ ᱯᱷᱩᱰ ᱫᱚ ᱪᱤᱠᱮᱱ ᱵᱤᱨᱭᱟᱱᱤ ᱠᱟᱱᱟ᱾ ᱟᱨ ᱨᱟᱢᱪᱚᱸᱫᱽᱨᱚ ᱦᱟᱸᱥᱫᱟ ᱟᱨ ᱵᱚᱠᱟ ᱠᱚᱲᱟ, ᱦᱮᱞᱳ᱾ ᱟᱪᱪᱷᱟ, ᱵᱚᱠᱟ ᱠᱚᱲᱟ, ᱦᱮᱞᱳ᱾ ᱟᱪᱪᱷᱟ, ᱵᱚᱠᱟ ᱠᱚᱲᱟ, ᱟᱢ ᱫᱚ ᱚᱠᱟ ᱠᱷᱚᱱ ᱠᱟᱱᱟᱢ? ᱠᱚᱢᱮᱱᱴ ᱢᱮ᱾ ᱥᱚᱢᱟᱭ ᱢᱟᱹᱡᱷᱤ, 13 ᱛᱟᱹᱨᱤᱠᱷ ᱫᱚ ᱪᱮᱫ ᱥᱟᱠᱨᱟᱛ? ᱟᱪᱪᱷᱟ, 13 ᱛᱟᱹᱨᱤᱠᱷ ᱫᱚ ᱦᱩᱭᱩᱜ ᱠᱟᱱᱟ ᱥᱟᱠᱨᱟᱛ ᱵᱚᱞᱛᱮ ᱪᱮᱫ? ᱡᱟᱦᱟᱸ ᱟᱞᱮᱭᱟᱜ ᱱᱚᱛᱮ ᱡᱟᱦᱟᱸ ᱟᱨᱠᱤ ᱟᱸᱡᱚᱢ ᱟᱠᱟᱫᱼᱟ ᱥᱮᱫᱟᱭ ᱠᱷᱚᱱ᱾ ᱟᱪᱪᱷᱟ, ᱪᱮᱫ ᱵᱤᱱ ᱪᱤᱠᱟᱹᱭ ᱵᱟᱲᱟᱭᱟ? ᱟᱪᱪᱷᱟ, ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹᱭ ᱜᱮᱭᱟ᱾ ᱟᱹᱞᱤᱧ ᱫᱚ ᱡᱟᱥᱴ ᱟᱯᱮ ᱠᱚ ᱥᱟᱞᱟᱜ ᱤᱭᱩᱴᱤᱭᱩᱵᱽ ᱨᱮ ᱪᱮᱱᱮᱞ ᱨᱮ ᱢᱤᱫᱴᱟᱝ, ᱢᱟᱱᱮ ᱪᱮᱫ ᱤᱧ ᱞᱟᱹᱭᱟ, ᱤᱭᱩᱴᱤᱭᱩᱵᱟᱨ ᱠᱟᱱᱟᱞᱤᱧ᱾ ᱟᱨ ᱢᱤᱫᱴᱟᱝ ᱪᱷᱳᱴᱳ ᱠᱷᱟᱴᱳ ᱢᱤᱫᱴᱟᱝ ᱢᱟᱱᱮ ᱵᱮᱪ ᱢᱮᱱᱟᱜ ᱛᱤᱧᱟᱹ ᱯᱟᱲᱦᱟᱣ ᱨᱮᱱᱟᱜ, ᱟᱨ ᱪᱮᱫ ᱦᱚᱸ ᱵᱟᱹᱞᱤᱧ ᱪᱤᱠᱟᱹᱭ ᱜᱮᱭᱟ᱾ ᱟᱨ ᱵᱮᱠᱟᱨ ᱜᱮᱭᱟᱞᱤᱧ, ᱵᱟᱹᱞᱤᱧ ᱯᱟᱲᱦᱟᱜ ᱜᱮᱭᱟ᱾ ᱫᱤᱫᱤ, ᱟᱪᱪᱷᱟ, ᱟᱯᱮ ᱥᱮᱱ ᱫᱚ ᱨᱟᱭᱵᱟᱨ ᱢᱮᱥᱮ᱾ ᱫᱤᱫᱤ, ᱟᱯᱮ ᱥᱮᱱ ᱨᱮ ᱨᱟᱭᱵᱟᱨ ᱢᱮᱥᱮ᱾ ᱟᱪᱪᱷᱟ, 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 ᱴᱷᱤᱠ ᱟᱪᱷᱮ, ᱵᱟᱵᱩᱡᱤ ᱢᱩᱨᱢᱩ, ᱨᱟᱭᱵᱟᱨ ᱟᱯᱮᱭᱟᱹᱧ ᱱᱟᱜ᱾ ᱟᱪᱪᱷᱟ, ᱠᱚᱱᱴᱤᱱᱤᱭᱩ ᱱᱚᱝᱠᱟ ᱜᱮ ᱱᱟᱜ ᱦᱤᱡᱩᱜ ᱛᱟᱵᱚᱱ ᱯᱮ, ᱨᱟᱭᱵᱟᱨ ᱟᱯᱮᱭᱟᱹᱧ᱾ 16 ᱛᱟᱹᱨᱤᱠᱷ ᱫᱚ ᱪᱮᱫ ᱥᱟᱠᱨᱟᱛ? 16 ᱛᱟᱹᱨᱤᱠᱷ ᱫᱚ ᱪᱮᱫ ᱥᱟᱠᱨᱟᱛ ᱤᱧ ᱞᱟᱹᱭ ᱟᱵᱚᱱ ᱠᱟᱱᱟ᱾ ᱢᱟᱱᱮ ᱥᱚᱢᱟᱭ ᱢᱟᱹᱡᱷᱤ, ᱟᱞᱮ ᱱᱚᱛᱮ ᱫᱚ ᱢᱟᱱᱮ ᱦᱩᱭᱩᱜ ᱠᱟᱱᱟ ᱡᱟᱦᱟᱸ ᱫᱤᱠᱩ ᱥᱟᱠᱨᱟᱛ, ᱫᱤᱠᱩ ᱥᱟᱠᱨᱟᱛ ᱟᱞᱮ ᱱᱚᱛᱮ ᱳᱭᱮᱥᱴ ᱵᱮᱝᱜᱚᱞ ᱨᱮ ᱡᱟᱦᱟᱸ ᱢᱤᱫᱴᱟᱝ ᱪᱷᱩᱴᱤ ᱢᱮᱱᱟᱜᱼᱟ ᱟᱹᱱᱤᱡ, ᱡᱟᱦᱟᱸ ᱫᱤᱠᱩ ᱠᱚᱣᱟᱜ ᱪᱷᱩᱴᱤ, ᱥᱮᱴᱟ ᱦᱩᱭᱩᱜ ᱠᱟᱱᱟ ᱜᱟᱯᱟ, ᱢᱟᱱᱮ ᱦᱩᱭᱩᱜ ᱠᱟᱱᱟ 15 ᱛᱟᱹᱨᱤᱠᱷ᱾ ᱟᱨ 15 ᱛᱟᱹᱨᱤᱠᱷ ᱫᱚ ᱦᱩᱭᱩᱜ ᱠᱟᱱᱟ, ᱢᱟᱱᱮ ᱱᱚᱛᱮ ᱨᱤᱱ ᱥᱟᱱᱛᱟᱲ ᱟᱫᱷᱟᱱ ᱠᱚ ᱢᱟᱱᱮ ᱪᱟᱹᱣᱰᱤᱜ ᱜᱮᱭᱟ ᱠᱚ᱾ ᱟᱨ 15 ᱛᱟᱹᱨᱤᱠᱷ ᱫᱚ, ᱟᱨ 16 ᱛᱟᱹᱨᱤᱠᱷ ᱫᱚ ᱦᱩᱭᱩᱜ ᱠᱟᱱᱟ ᱥᱟᱠᱨᱟᱛ᱾ ᱟᱪᱪᱷᱟ, UPS training ᱠᱚ ᱮᱢ, UPS training ᱠᱚ ᱮᱢᱟᱜ ᱜᱮᱭᱟ᱾ ᱟᱪᱪᱷᱟ, UPSC training ᱠᱚ ᱮᱢᱟᱜ ᱠᱚ ᱜᱮᱭᱟ ᱚᱱᱛᱮ, ᱱᱚᱰᱮ᱾ ᱚ, ᱟᱪᱪᱷᱟ᱾ UPS training, UPS training ᱵᱚᱞᱛᱮ ᱪᱮᱫ? ᱢᱟᱱᱮ, ᱚᱱᱟ ᱫᱚ ᱤᱧ ᱦᱚᱸ ᱵᱟᱹᱧ ᱵᱟᱲᱟᱭᱟ ᱱᱟᱜ, ᱠᱤᱱᱛᱩ ᱚᱱᱟ ᱫᱚ ᱠᱩᱠᱞᱤ ᱦᱚᱸ ᱵᱟᱹᱧ ᱠᱩᱠᱞᱤ ᱠᱟᱫᱮᱭᱟ᱾ ᱡᱟᱦᱟᱸᱭ, ᱢᱟᱱᱮ, ᱚᱨᱩᱱᱟᱪᱚᱞ ᱯᱨᱚᱫᱮᱥ ᱨᱮ ᱡᱟᱦᱟᱸᱭ ᱤᱧ ᱟᱝᱠᱮᱞ, ᱩᱱᱤ ᱫᱚ ᱢᱟᱱᱮ, ᱤᱱᱴᱮᱞᱤᱡᱮᱱᱥ ᱵᱤᱭᱩᱨᱳ ᱨᱮ ᱟᱨᱠᱤ ᱠᱟᱹᱢᱤ ᱜᱮᱭᱟᱭ, ᱤᱱᱴᱮᱞᱤᱡᱮᱱᱥ ᱵᱤᱭᱩᱨᱳ ᱨᱮ᱾ ᱟᱨ ᱢᱤᱛᱟᱹᱧ ᱜᱮᱭᱟᱭ ᱡᱮ ᱡᱚᱠᱷᱚᱱ ᱜᱮ ᱯᱷᱨᱚᱢ ᱩᱰᱩᱠᱚᱜᱼᱟ, ᱟᱫᱚ ᱢᱤᱛᱟᱹᱧ ᱜᱮᱭᱟᱭ ᱡᱮ ᱱᱚᱣᱟ ᱮᱢ ᱢᱮ, ᱡᱮ ᱦᱩᱭ ᱠᱷᱟᱱ ᱦᱩᱭᱩᱜᱼᱟ, ᱵᱟᱝ ᱠᱷᱟᱱ ᱵᱟᱝ ᱦᱩᱭᱩᱜᱼᱟ᱾ ᱟᱪᱪᱷᱟ᱾ ᱞᱚᱠᱠᱷᱤᱨᱟᱢ ᱴᱩᱰᱩ, ᱥᱟᱱᱛᱟᱲ ᱜᱟᱹᱪᱷᱤ ᱨᱮ ᱰᱤᱭᱩᱴᱤ ᱦᱩᱭ ᱞᱮᱱᱟ᱾ ᱥᱟᱱᱛᱟᱲ ᱜᱟᱹᱪᱷᱤ ᱨᱮ ᱰᱤᱭᱩᱴᱤ ᱦᱩᱭ ᱞᱮᱱᱟ᱾ ᱟᱪᱪᱷᱟ, ᱟᱪᱪᱷᱟ᱾ ᱥᱟᱱᱛᱟᱲ ᱜᱟᱹᱪᱷᱤ ᱨᱮ, ᱵᱟᱹᱧ ᱵᱩᱡᱷᱟᱹᱣ ᱞᱮᱜᱼᱟ᱾ ᱥᱟᱱᱛᱟᱲᱟᱜ ᱜᱟᱹᱪᱷᱤ ᱨᱮ ᱰᱤᱭᱩᱴᱤ, ᱜᱟᱹᱪᱷᱤ ᱵᱚᱞᱛᱮ ᱵᱳᱠᱟᱨᱳ᱾ ᱟᱪᱪᱷᱟ, ᱵᱳᱠᱟᱨᱳ᱾ ᱟᱹᱵᱤᱱ ᱫᱚ ᱢᱟᱱᱮ ᱵᱳᱠᱟ ᱠᱚᱲᱟ, ᱟᱹᱵᱤᱱ ᱫᱚ ᱟᱥᱟᱢ ᱠᱷᱚᱱ ᱵᱤᱱ ᱞᱟᱹᱭᱮᱜᱼᱟ᱾ ᱟᱪᱪᱷᱟ, ᱥᱟᱹᱜᱩᱱ ᱫᱟᱨᱟᱢ᱾ ᱟᱨ ᱦᱩᱭᱩᱜ ᱠᱟᱱᱟ ᱟᱹᱵᱤᱱ ᱫᱚ, ᱞᱟᱹᱭ ᱤᱧ, ᱡᱮᱴᱟ ᱟᱹᱵᱤᱱ, ᱢᱟᱱᱮ, ᱚᱱᱛᱮ ᱫᱚ ᱪᱮᱫ ᱥᱚᱨᱦᱟᱭ ᱟᱨ ᱦᱩᱭᱩᱜ ᱠᱟᱱᱟ ᱱᱚᱣᱟ ᱥᱟᱠᱨᱟᱛ, ᱱᱚᱣᱟ ᱫᱚ ᱪᱮᱫ ᱢᱤᱫ ᱥᱟᱶᱛᱮ ᱠᱚ ᱢᱟᱱᱟᱣ ᱜᱮᱭᱟ? ᱵᱚᱠᱟ ᱠᱚᱲᱟ ᱟᱨ ᱥᱚᱢᱟᱭ ᱢᱟᱹᱡᱷᱤ, ᱳᱦᱳ, ᱦᱳᱭ, 15 ᱟᱨ 16, ᱦᱳᱭ, 15 ᱟᱨ 16 ᱞᱮ ᱢᱟᱱᱟᱣ ᱜᱮᱭᱟ᱾ ᱡᱮᱦᱮᱛᱩ ᱥᱚᱨᱠᱟᱨᱤ ᱪᱷᱩᱴᱤ ᱦᱤᱥᱟᱹᱵ ᱛᱮ ᱱᱚᱛᱮ ᱫᱚ 15 ᱛᱟᱹᱨᱤᱠᱷ ᱪᱷᱩᱴᱤ ᱧᱩᱨᱩᱜ ᱠᱟᱱᱟ, ᱚᱱᱟ ᱫᱚ ᱫᱤᱠᱩᱣᱟᱜ ᱦᱤᱥᱟᱹᱵ ᱛᱮᱠᱚ ᱮᱢᱟ ᱠᱚ ᱠᱟᱱᱟ 15 ᱛᱟᱹᱨᱤᱠᱷ ᱫᱚ᱾ ᱟᱫᱚ 15 ᱛᱟᱹᱨᱤᱠᱷ ᱫᱚ ᱟᱞᱮ ᱫᱚᱞᱮ ᱪᱟᱹᱣᱰᱤᱜᱼᱟ᱾ ᱟᱪᱪᱷᱟ, ᱤᱭᱩᱱᱤᱭᱚᱱ ᱯᱟᱵᱽᱞᱤᱠ, ᱦᱳᱭ, ᱤᱭᱩᱱᱤᱭᱚᱱ ᱯᱟᱵᱽᱞᱤᱠ ᱥᱟᱨᱵᱷᱤᱥ ᱠᱚᱢᱤᱥᱚᱱ᱾ ᱵᱟᱝ, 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 ᱚᱱᱟ ᱫᱚ ᱵᱟᱝ ᱠᱟᱱᱟ, ᱚᱱᱟ ᱫᱚ ᱵᱟᱝ ᱠᱟᱱᱟ᱾ ᱟᱹᱵᱤᱱ ᱵᱤᱱ ᱞᱟᱹᱭᱮᱜᱼᱟ ᱤᱭᱩᱱᱤᱭᱚᱱ ᱯᱟᱵᱽᱞᱤᱠ ᱥᱟᱨᱵᱷᱤᱥ ᱠᱚᱢᱤᱥᱚᱱ, ᱵᱟᱝ ᱠᱟᱱᱟ, ᱚᱱᱟ ᱫᱚ ᱵᱟᱝ ᱠᱟᱱᱟ᱾ ᱛᱚᱵᱮ ᱤᱱᱟᱹ ᱴᱩᱠᱩ, ᱢᱟᱱᱮ, ᱤᱧ ᱟᱝᱠᱮᱞ ᱟᱨᱠᱤ ᱚᱸᱰᱮ ᱠᱟᱹᱢᱤ ᱜᱮᱭᱟᱭ, ᱚᱱᱟ ᱫᱚ ᱤᱧ ᱨᱤᱞᱮᱴᱤᱵᱷ ᱠᱟᱱᱟᱭ ᱟᱨᱠᱤ, ᱱᱤᱡᱮᱥᱥᱚ ᱟᱝᱠᱮᱞ ᱫᱚ ᱵᱟᱝ ᱠᱟᱱᱟᱭ᱾ ᱟᱨ ᱱᱤᱡᱮᱥᱥᱚ ᱟᱝᱠᱮᱞ ᱫᱚ ᱢᱟᱥᱴᱟᱨ ᱠᱟᱱ ᱛᱤᱧᱟᱭ᱾ ᱠᱚᱢᱮᱱᱴ ᱛᱟᱵᱚ ᱵᱤᱱ᱾ ᱟᱪᱪᱷᱟ, ᱜᱟᱯᱟ ᱢᱟ ᱤᱧ ᱦᱚᱸ ᱰᱤᱭᱩᱴᱤ ᱪᱷᱩᱴᱤ ᱜᱮᱭᱟ, ᱢᱚᱠᱚᱨ ᱥᱚᱝᱠᱨᱟᱱᱛᱤ ᱪᱷᱩᱴᱤ᱾ ᱦᱳᱭ, ᱚᱱᱟ ᱠᱷᱟᱹᱛᱤᱨ ᱜᱤᱧ ᱞᱟᱹᱭᱮᱜᱼᱟ ᱡᱮ ᱜᱟᱯᱟ ᱫᱚ ᱮᱠᱢᱟᱛᱨᱚ ᱩᱱᱠᱩ ᱫᱤᱠᱩ ᱠᱷᱟᱹᱛᱤᱨ ᱜᱮ ᱪᱷᱩᱴᱤ ᱠᱚ ᱮᱢ ᱟᱠᱟᱜᱼᱟ᱾ ᱟᱫᱚ ᱚᱱᱟ ᱢᱚᱠᱚᱨ ᱥᱚᱝᱠᱨᱟᱱᱛᱤ ᱨᱮᱫᱚ ᱤᱱ ᱦᱤᱞᱳᱜ ᱜᱮᱞᱮ ᱪᱟᱹᱣᱰᱤᱜᱼᱟ ᱠᱚ᱾ ᱟᱨ ᱱᱮᱛᱟᱨ ᱫᱚ ᱡᱷᱚᱛᱚ ᱫᱤᱠᱩ ᱫᱤᱠᱩ ᱥᱟᱞᱟᱜ ᱜᱮᱵᱚᱱ ᱥᱟᱠᱨᱟᱛ ᱩᱫᱩᱜ ᱠᱟᱱᱟ᱾ ᱟᱢ ᱫᱚ ᱴᱮᱴ ᱥᱟᱠᱨᱟᱛ ᱨᱮ ᱪᱷᱩᱴᱤ ᱠᱚ ᱮᱢᱚᱜ ᱵᱚᱱᱟ᱾ ᱟᱵᱚ ᱫᱚ ᱴᱮᱴ ᱥᱟᱠᱨᱟᱛ ᱨᱮ ᱪᱷᱩᱴᱤ ᱠᱚ ᱮᱢᱚᱜ ᱵᱚᱱᱟ᱾ ᱦᱳᱭ᱾ ᱥᱟᱠᱨᱟᱛ ᱨᱮ ᱪᱷᱩᱴᱤ ᱠᱚᱠᱚ ᱮᱢᱚᱜ ᱵᱚᱱᱟ᱾ ᱥᱮᱢᱚᱞ, ᱦᱳᱭ, ᱴᱷᱤᱠ ᱠᱟᱛᱷᱟ ᱵᱤᱱ ᱞᱟᱹᱭ ᱠᱟᱜᱼᱟ᱾ ᱟᱵᱚᱣᱟᱜ ᱯᱚᱨᱚᱵᱽ ᱢᱟ ᱵᱟᱝ ᱠᱟᱱ ᱯᱟᱞᱮᱫ᱾ ᱟᱵᱚᱣᱟᱜ ᱯᱚᱨᱚᱵᱽ ᱢᱟ ᱵᱟᱝ ᱠᱟᱱ ᱯᱟᱞᱮᱫ᱾ ᱦᱳᱭ, ᱚᱱᱟ ᱠᱷᱟᱹᱛᱤᱨ ᱜᱮᱛᱚᱧ ᱞᱟᱹᱭᱮᱜᱼᱟ, ᱜᱟᱯᱟ ᱢᱟ ᱟᱵᱚᱣᱟᱜ ᱯᱚᱨᱚᱵᱽ ᱢᱟ ᱵᱟᱝ ᱠᱟᱱᱟ ᱛᱚ ᱦᱤᱥᱟᱹᱵ ᱛᱮᱢᱟ᱾ ᱟᱨ ᱚᱱᱟ ᱠᱷᱟᱹᱛᱤᱨ ᱜᱮ ᱚᱱᱟ ᱢᱟ ᱫᱤᱠᱩᱣᱟᱜ ᱯᱚᱨᱚᱵᱽ ᱠᱟᱱᱟ᱾ ᱟᱨ ᱫᱤᱠᱩᱣᱟᱜ ᱯᱚᱨᱚᱵᱽ ᱠᱷᱟᱹᱛᱤᱨ ᱜᱮᱛᱚ ᱤᱱ ᱦᱤᱞᱳᱜ ᱢᱟ ᱪᱟᱹᱣᱰᱤᱜ ᱠᱟᱱᱟ ᱵᱚᱱ᱾ ᱟᱨ 16 ᱛᱟᱹᱨᱤᱠᱷ ᱵᱚᱱ ᱥᱟᱠᱨᱟᱛᱚᱜ ᱠᱟᱱᱟ᱾ ᱱᱚᱛᱮ ᱫᱚ ᱟᱞᱮ᱾ ᱠᱚᱢᱮᱱᱴ ᱛᱟᱵᱚ ᱯᱮ᱾ ᱟᱵᱚᱣᱟᱜ ᱫᱚ ᱴᱷᱤᱠ ᱠᱟᱱᱟ ᱜᱮ ᱵᱟᱝ ᱫᱚ, ᱴᱷᱤᱠ ᱠᱟᱱᱟ ᱜᱮ ᱵᱟᱝ ᱫᱚ᱾ ᱦᱳᱭ, ᱟᱵᱚᱣᱟᱜ ᱢᱟ ᱪᱷᱩᱴᱤ ᱢᱟ ᱦᱤᱥᱟᱹᱵ ᱛᱮᱢᱟ ᱵᱟᱠᱚ ᱮᱢ ᱟᱠᱟᱜᱼᱟ ᱥᱮ᱾ ᱟᱨ ᱜᱟᱯᱟ ᱫᱚ ᱟᱹᱰᱤ ᱜᱟᱱ ᱜᱮ ᱜᱚᱝᱜᱟ ᱥᱟᱜᱚᱨ ᱠᱚᱠᱚ ᱪᱟᱞᱟᱜ ᱜᱮᱭᱟ ᱛᱚ᱾ ᱟᱨ ᱢᱟᱱᱮ ᱱᱩᱠᱩ ᱟᱵᱚ ᱛᱮᱦᱮᱧ ᱜᱮᱠᱚ ᱪᱟᱞᱟᱜᱼᱟ ᱢᱚᱱᱮ ᱦᱩᱭᱩᱜ ᱠᱟᱱᱟ᱾ ᱛᱮᱦᱮᱧ ᱥᱮ ᱜᱟᱯᱟ, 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 ᱜᱟᱯᱟ ᱵᱷᱳᱨ ᱛᱮ ᱟᱨᱠᱤ ᱟᱹᱰᱤ ᱜᱟᱱ ᱜᱮ ᱜᱚᱝᱜᱟ ᱥᱟᱜᱚᱨ ᱛᱩᱯᱩ ᱠᱚᱠᱚ ᱪᱟᱞᱟᱜ ᱜᱮᱭᱟ ᱠᱚ᱾ ᱥᱚᱨᱦᱟᱭ ᱨᱮ ᱛᱤᱥ ᱫᱚᱠᱚ ᱪᱷᱩᱴᱤ ᱵᱚᱱᱟ? ᱟᱨ ᱥᱚᱨᱦᱟᱭ ᱨᱮ, ᱚᱱᱟ ᱠᱷᱟᱹᱛᱤᱨ ᱜᱮ ᱥᱚᱨᱦᱟᱭ ᱨᱮᱫᱚ ᱮᱠᱪᱩᱭᱮᱞᱤ ᱪᱷᱩᱴᱤ ᱦᱚᱸ ᱵᱟᱠᱚ ᱮᱢᱚᱜ ᱜᱮᱭᱟ, ᱠᱤᱱᱛᱩ ᱥᱚᱨᱦᱟᱭ ᱨᱮᱫᱚ ᱟᱵᱚᱣᱟᱜ ᱢᱟᱱᱮ ᱪᱷᱩᱴᱤ ᱵᱟᱠᱚ ᱮᱢᱚᱜ ᱜᱮᱭᱟ᱾ ᱟᱨ ᱡᱮᱴᱟ ᱟᱵᱚ ᱥᱚᱨᱦᱟᱭ ᱵᱚᱱ ᱢᱟᱱᱟᱣ ᱜᱮᱭᱟ, ᱢᱟᱱᱮ ᱟᱞᱮ ᱱᱚᱛᱮᱱᱟᱜ ᱠᱟᱛᱷᱟᱧ ᱞᱟᱹᱭᱮᱜᱼᱟ, ᱡᱮᱴᱟ ᱦᱩᱭᱩᱜ ᱠᱟᱱᱟ ᱵᱷᱟᱭᱯᱷᱳᱴᱟ ᱦᱤᱞᱳᱜ, ᱡᱟᱦᱟᱸ ᱠᱚ ᱞᱟᱹᱭ ᱫᱚ ᱵᱷᱟᱭᱯᱷᱳᱴᱟ ᱦᱤᱞᱳᱜ, ᱤᱱ ᱦᱤᱞᱳᱜ ᱜᱮ ᱠᱤᱱᱛᱩ ᱥᱚᱨᱦᱟᱭ ᱫᱚ ᱟᱞᱮ ᱱᱚᱛᱮ ᱫᱚᱠᱚ ᱢᱟᱱᱟᱣᱮᱫᱼᱟ ᱠᱚ᱾ ᱵᱷᱟᱭᱯᱷᱳᱴᱟ ᱡᱟᱦᱟᱸ, ᱢᱟᱱᱮ ᱯᱮ ᱫᱤᱱ ᱢᱟᱛᱷᱟ ᱨᱮ ᱥᱚᱨᱦᱟᱭ ᱠᱚ ᱦᱩᱭᱩᱜ ᱜᱮᱭᱟ ᱛᱚ᱾ ᱛᱚ ᱚᱱᱟ ᱥᱚᱨᱦᱟᱭ ᱯᱮ ᱫᱤᱱ ᱢᱟᱛᱷᱟ ᱨᱮ ᱡᱚᱠᱷᱚᱱ ᱦᱩᱭᱩᱜᱼᱟ, ᱛᱟᱦᱚᱞᱮ ᱠᱷᱟᱱ ᱯᱮ ᱫᱤᱱ ᱢᱟᱛᱷᱟ ᱨᱮᱜᱮ ᱛᱳᱢᱟᱨ ᱡᱟᱦᱟᱸ ᱠᱚ ᱞᱟᱹᱭᱮᱫ ᱫᱚ ᱡᱮ ᱵᱷᱟᱭᱯᱷᱳᱴᱟ, ᱤᱱ ᱦᱤᱞᱳᱜ ᱜᱮ ᱚᱱᱟ ᱥᱚᱨᱦᱟᱭ ᱦᱚᱸ ᱟᱵᱚ ᱵᱚᱱ ᱢᱟᱱᱟᱣᱮᱫᱼᱟ ᱱᱚᱛᱮ᱾ ᱟᱨ ᱱᱮᱛᱟᱨ ᱧᱮᱞᱮᱫ ᱠᱚᱣᱟᱹᱧ ᱠᱤᱪᱷᱩ ᱠᱤᱪᱷᱩ ᱡᱟᱭᱜᱟ, ᱡᱷᱚᱛᱚ ᱡᱟᱭᱜᱟ ᱨᱮᱜᱮ ᱢᱤᱫ ᱥᱟᱶᱛᱮ ᱮᱠᱵᱟᱨᱮ ᱥᱚᱨᱦᱟᱭ ᱦᱚᱸᱠᱚ ᱢᱟᱱᱟᱣᱮᱫᱼᱟ ᱠᱚ᱾ ᱟᱵᱚᱣᱟᱜ ᱢᱟ ᱥᱟᱱᱛᱟᱲ ᱠᱚ ᱢᱤᱫ ᱫᱤᱱ ᱛᱮ ᱛᱤᱥᱦᱚᱸ ᱵᱟᱝᱵᱚᱱ ᱯᱟᱨᱟᱵᱚᱜᱼᱟ, ᱚᱱᱟᱛᱮ ᱚᱱᱠᱟᱭ ᱫᱤᱱ ᱛᱮ ᱪᱷᱩᱴᱤ ᱠᱚ ᱮᱢᱟᱵᱚᱱ᱾ ᱦᱳᱭ᱾ ᱚᱱᱟ ᱠᱷᱟᱹᱛᱤᱨ ᱜᱮ ᱟᱹᱵᱤᱱ ᱴᱷᱤᱠ ᱠᱟᱛᱷᱟ ᱵᱤᱱ ᱞᱟᱹᱭ ᱠᱟᱜᱼᱟ, ᱥᱚᱢᱟᱭ ᱢᱟᱹᱡᱷᱤ, ᱡᱮ ᱟᱵᱚ ᱢᱟ ᱯᱟᱨᱟᱵᱽ ᱨᱮᱱᱟᱜ ᱢᱟ ᱠᱳᱱᱳ ᱴᱷᱤᱠ ᱴᱷᱤᱠᱟᱹᱱᱟ ᱵᱟᱹᱪᱩᱜ ᱛᱟᱵᱚᱣᱟ, ᱡᱮ ᱯᱨᱚᱛᱛᱮᱠ ᱫᱤᱱ ᱜᱮᱵᱚᱱ ᱯᱟᱨᱟᱵᱚᱜ ᱠᱟᱱᱟ, ᱱᱤᱨᱫᱤᱥᱴᱚ ᱠᱳᱱᱳ ᱤᱭᱟᱹ, ᱢᱟᱱᱮ ᱱᱤᱨᱫᱤᱥᱴᱚ ᱢᱤᱫᱴᱟᱝ ᱴᱟᱭᱤᱢ ᱵᱟᱹᱪᱩᱜ ᱟᱹᱱᱤᱡ᱾ ᱟᱨ ᱱᱮᱛᱟᱨ ᱧᱮᱞᱮᱫ ᱠᱚᱣᱟᱹᱧ ᱨᱤᱥᱮᱱᱴᱞᱤ ᱱᱤᱭᱟᱹ ᱵᱚᱪᱷᱚᱨ ᱜᱮ, ᱱᱤᱭᱟᱹ ᱵᱚᱪᱷᱚᱨ ᱫᱚ ᱵᱟᱝᱟ, 2023 ᱨᱮᱜᱮ ᱡᱷᱚᱛᱚ ᱡᱟᱭᱜᱟ ᱨᱮᱜᱮ ᱢᱤᱫ ᱥᱟᱶ ᱛᱮᱠᱚ ᱡᱷᱚᱛᱚ ᱡᱟᱭᱜᱟ ᱨᱮᱜᱮ ᱢᱟᱱᱮ ᱥᱚᱨᱦᱟᱭ ᱠᱚ ᱦᱩᱭᱮᱱᱟ᱾ ᱱᱤᱭᱟᱹ ᱡᱤᱱᱤᱥᱤᱧ ᱧᱮᱞ ᱟᱠᱟᱫᱼᱟ᱾ ᱱᱮᱛᱟᱨ ᱦᱚᱭᱛᱳ ᱵᱩᱡᱷᱟᱹᱣ ᱤᱫᱤᱭᱮᱫᱼᱟ ᱠᱚ, ᱟᱞᱮ ᱫᱚ ᱵᱷᱟᱭᱯᱷᱳᱴᱟ ᱦᱤᱞᱳᱜ ᱥᱚᱨᱦᱟᱭ᱾ ᱦᱳᱭ, ᱵᱷᱟᱭᱯᱷᱳᱴᱟ ᱦᱤᱞᱳᱜ ᱜᱤᱧ ᱞᱟᱹᱭᱮᱫᱼᱟ, ᱡᱟᱦᱟᱸ ᱠᱚ ᱞᱟᱹᱭᱮᱫᱼᱟ᱾ ᱥᱚᱨᱠᱟᱨ ᱫᱚ ᱪᱮᱫ ᱟᱞᱟᱫᱟ ᱠᱟᱛᱮ ᱟᱨᱚ ᱪᱷᱩᱴᱤ ᱮᱢᱟᱢᱟᱭ ᱥᱮ ᱪᱮᱫ? ᱦᱳᱭ, ᱱᱮᱰᱮ ᱥᱚᱨᱦᱟᱭ ᱠᱷᱟᱱᱮᱢ ᱫᱚ ᱥᱚᱱᱤᱵᱟᱨ ᱨᱚᱵᱤᱵᱟᱨ ᱦᱤᱥᱟᱹᱵ ᱛᱮ, ᱢᱟᱱᱮ ᱥᱚᱨᱦᱟᱭ ᱦᱩᱭᱩᱜ ᱛᱟᱢᱟ ᱛᱟᱦᱚᱞᱮ ᱠᱷᱟᱱ ᱫᱚ᱾ ᱚᱱᱮ ᱚᱱᱠᱟᱱᱟᱜ᱾ ᱟᱫᱚ ᱯᱤᱴᱷᱟᱹ ᱠᱚᱵᱤᱱ ᱡᱚᱢ ᱠᱮᱜᱼᱟ ᱛᱚ? ᱥᱚᱢᱟᱭ ᱢᱟᱹᱡᱷᱤ, ᱯᱤᱴᱷᱟᱹ ᱠᱚᱵᱤᱱ ᱡᱚᱢ ᱠᱮᱜᱼᱟ ᱛᱚ? ᱟᱞᱮ ᱫᱚ ᱯᱷᱮᱵᱽᱨᱩᱣᱟᱨᱤ᱾ ᱤᱧ ᱦᱤᱞᱳᱜ ᱜᱮ ᱤᱧ ᱫᱚᱧ ᱞᱟᱹᱭᱟ ᱡᱮ, ᱟᱨ ᱡᱮ ᱵᱷᱟᱭᱯᱷᱳᱴᱟ ᱦᱤᱞᱳᱜ ᱜᱮ ᱡᱷᱚᱛᱚ ᱡᱟᱭᱜᱟ ᱨᱮᱠᱚ ᱢᱟᱱᱟᱣ ᱟᱠᱚ᱾ ᱵᱮᱝᱜᱚᱞ ᱥᱟᱱᱛᱟᱲᱟᱜ ᱜᱟᱹᱪᱷᱤ ᱥᱴᱮᱥᱚᱱ ᱨᱮ ᱦᱩᱭ ᱞᱮᱱᱟ᱾ ᱜᱟᱹᱪᱷᱤ, ᱜᱟᱹᱪᱷᱤ᱾ ᱵᱮᱝᱜᱚᱞ ᱥᱟᱱᱛᱟᱲᱟᱜ ᱜᱟᱹᱪᱷᱤ ᱥᱴᱮᱥᱚᱱ ᱨᱮ ᱦᱩᱭ ᱞᱮᱱᱟ᱾ ᱜᱟᱹᱪᱷᱤ ᱠᱟ ᱢᱚᱛᱞᱚᱵ ᱠᱭᱟ ᱦᱟᱭ? ᱵᱮᱝᱜᱚᱞ ᱥᱟᱱᱛᱟᱲᱟᱜ ᱜᱟᱹᱪᱷᱤ ᱥᱴᱮᱥᱚᱱ ᱨᱮ ᱦᱩᱭ ᱞᱮᱱᱟ᱾ ᱟᱪᱪᱷᱟ, ᱞᱚᱠᱠᱷᱤᱨᱟᱢ ᱴᱩᱰᱩ, ᱤᱧ ᱱᱚᱣᱟ ᱡᱤᱱᱤᱥᱴᱟᱜ ᱵᱟᱹᱧ ᱵᱩᱡᱷᱟᱹᱣᱟ, ᱜᱟᱹᱪᱷᱤ ᱢᱟᱱᱮᱴᱟᱜ ᱪᱮᱫ? ᱵᱮᱝᱜᱚᱞᱤ ᱥᱟᱱᱛᱟᱲᱟᱜ ᱜᱟᱹᱪᱷᱤ ᱥᱴᱮᱥᱚᱱ ᱨᱮ ᱦᱩᱭ ᱞᱮᱱᱟ, ᱢᱟᱱᱮ ᱜᱟᱹᱪᱷᱤᱴᱟᱜ ᱪᱮᱫ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱜᱟᱹᱪᱷᱤᱴᱟᱜ ᱫᱚ ᱪᱮᱫ? ᱜᱟᱹᱪᱷᱤᱴᱟᱜ᱾ ᱟᱪᱪᱷᱟ, ᱢᱤᱫ ᱡᱤᱱᱤᱥ ᱠᱩᱞᱤ ᱥᱟᱱᱟᱧ ᱠᱟᱱᱟ ᱟᱹᱞᱤᱧᱟᱜ ᱟᱹᱵᱤᱱ ᱴᱷᱮᱱ᱾ ᱦᱮᱸ, ᱥᱚᱢᱟᱭ ᱢᱟᱹᱡᱷᱤ, ᱦᱮᱸ, ᱠᱩᱞᱤᱧ ᱵᱤᱱ᱾ ᱦᱮᱸ, ᱟᱪᱪᱷᱟ, ᱛᱟᱨᱯᱚᱨ ᱦᱩᱭᱩᱜ ᱠᱟᱱᱟ, ᱟᱪᱪᱷᱟ, ᱥᱮᱢᱚᱞ, ᱟᱪᱪᱷᱟ, ᱵᱷᱟᱭ ᱯᱷᱳᱴᱟ ᱦᱤᱞᱳᱜ ᱠᱷᱚᱱᱤᱭᱟᱱ ᱡᱟᱜᱽᱨᱚᱱ ᱦᱩᱭᱩᱜ ᱜᱮ᱾ ᱵᱟᱝᱜᱮ, ᱵᱷᱟᱭ ᱯᱷᱳᱴᱟ ᱦᱤᱞᱳᱜ ᱫᱚ ᱵᱟᱝᱜᱮ᱾ ᱢᱚᱱᱮᱜ ᱠᱟᱱᱟ ᱢᱤᱫ ᱫᱤᱱ ᱥᱮ ᱵᱟᱨ ᱫᱤᱱ ᱯᱚᱨ ᱡᱮᱱᱚ ᱚᱱᱟ ᱦᱚᱸ ᱦᱩᱭᱩᱜ ᱜᱮᱭᱟ᱾ ᱮᱱ ᱦᱤᱞᱳᱜ ᱫᱚ ᱵᱟᱝᱜᱮ ᱢᱚᱱᱮᱜ ᱠᱟᱱᱟ, ᱢᱤᱫ ᱫᱤᱱ ᱯᱚᱨᱮ ᱦᱩᱭᱩᱜ ᱜᱮᱭᱟ ᱢᱚᱱᱮ ᱦᱩᱭᱩᱜ ᱠᱟᱱᱟ᱾ ᱟᱨᱮ, ᱥᱟᱸᱛᱨᱟᱜᱟᱹᱪᱷᱤ ᱥᱴᱮᱥᱚᱱ ᱞᱟᱹᱭ ᱠᱮᱫᱟᱭ ᱞᱚᱠᱠᱷᱤᱨᱟᱢ ᱴᱩᱰᱩ ᱫᱚ᱾ ᱟᱪᱪᱷᱟ, ᱥᱟᱸᱛᱨᱟᱜᱟᱹᱪᱷᱤ, ᱟᱪᱪᱷᱟ, ᱟᱪᱪᱷᱟ, ᱵᱮᱝᱜᱟᱞᱳᱨ ᱥᱟᱸᱛᱨᱟᱜᱟᱹᱪᱷᱤ ᱥᱴᱮᱥᱚᱱ ᱨᱮ ᱦᱩᱭ ᱞᱮᱱᱟ᱾ ᱥᱟᱱᱛᱟᱲ, ᱟᱪᱪᱷᱟ᱾ ᱟᱪᱪᱷᱟ, ᱥᱟᱸᱛᱨᱟᱜᱟᱹᱪᱷᱤ, ᱟᱪᱪᱷᱟ, ᱟᱪᱪᱷᱟ, ᱟᱪᱪᱷᱟ᱾ ᱟᱪᱪᱷᱟ, ᱥᱟᱸᱛᱨᱟᱜᱟᱹᱪᱷᱤ ᱨᱮ ᱥᱴᱮᱥᱚᱱ ᱨᱮ ᱦᱩᱭ ᱞᱮᱱᱟ᱾ ᱟᱪᱪᱷᱟ᱾ ᱟᱪᱪᱷᱟ᱾ ᱟᱪᱪᱷᱟ, ᱟᱪᱪᱷᱟ᱾ ᱟᱫᱚ ᱱᱮᱛᱟᱨ ᱦᱚᱸ ᱦᱩᱭᱩᱜ ᱜᱮᱭᱟ? ᱱᱮᱛᱟᱨ ᱦᱚᱸ ᱦᱩᱭᱩᱜ ᱜᱮᱭᱟ ᱥᱮ? ᱦᱳᱭ, ᱢᱤᱫ ᱫᱤᱱ ᱯᱚᱨᱮ ᱠᱷᱚᱱᱤᱭᱟᱱ ᱡᱟᱜᱚᱨᱚᱱ ᱫᱚ, ᱦᱳᱭ, ᱵᱟᱠᱷᱟᱱ ᱫᱚ ᱵᱟᱹᱞᱤᱧ ᱪᱟᱞᱟᱣ ᱠᱟᱱᱟ ᱠᱷᱚᱱᱤᱭᱟᱱ ᱡᱟᱜᱚᱨᱚᱱ ᱦᱚᱸ᱾ ᱟᱪᱪᱷᱟ, ᱟᱵᱚ ᱫᱚ ᱦᱤᱱᱫᱩ ᱥᱮ ᱥᱟᱨᱱᱟ? ᱮᱠᱪᱩᱭᱮᱞᱤ, ᱟᱵᱚ ᱫᱚ ᱦᱤᱱᱫᱩ ᱥᱮ ᱥᱟᱨᱱᱟ? ᱟᱵᱚᱣᱟᱜ ᱦᱤᱱᱫᱩ, ᱥᱟᱨᱱᱟ᱾ ᱟᱵᱚᱣᱟᱜ, ᱤᱧ ᱢᱟᱧ ᱵᱟᱲᱟᱭᱟ ᱡᱮᱴᱟ ᱡᱮ ᱥᱟᱨᱱᱟ ᱜᱮ ᱠᱟᱱᱟ, ᱠᱤᱱᱛᱩ ᱵᱟᱴ ᱟᱵᱚ ᱦᱤᱱᱫᱩ ᱜᱮᱵᱚᱱ ᱚᱞ ᱜᱮᱭᱟ᱾ ᱦᱚᱭᱛᱳ ᱟᱵᱚᱣᱟᱜ, ᱟᱪᱪᱷᱟ, ᱟᱵᱚ ᱫᱚ ᱮᱠᱪᱩᱭᱮᱞᱤ ᱥᱟᱨᱱᱟ ᱵᱚᱞᱛᱮ ᱜᱮᱞᱮ, ᱠᱤᱱᱛᱩ ᱵᱟᱴ ᱟᱵᱚᱣᱟᱜ ᱡᱟᱦᱟᱸ ᱠᱟᱹᱢᱤ ᱠᱚᱨᱮ ᱵᱟ ᱤᱭᱟᱹ ᱠᱚᱨᱮ, ᱠᱤᱱᱛᱩ ᱚᱸᱰᱮ ᱦᱤᱱᱫᱩ ᱵᱚᱱ ᱚᱞ ᱜᱮᱭᱟ᱾ ᱢᱟᱱᱮ ᱡᱟᱦᱟᱸ ᱠᱟᱜᱚᱡᱽ ᱯᱚᱛᱨᱚ ᱠᱚᱨᱮ ᱟᱨᱠᱤ᱾ ᱟᱪᱪᱷᱟ, ᱜᱚᱝᱜᱟ ᱥᱟᱜᱚᱨ ᱨᱮ ᱰᱤᱭᱩᱴᱤ ᱦᱩᱭ ᱵᱟᱲᱟ ᱠᱮᱫᱟᱞᱮ᱾ ᱟᱪᱪᱷᱟ, ᱜᱚᱝᱜᱟ ᱥᱟᱜᱚᱨ ᱨᱮ, ᱟᱪᱪᱷᱟ, ᱰᱤᱭᱩᱴᱤ ᱯᱮ ᱠᱚᱨᱟᱣ ᱠᱮᱫᱟ᱾ ᱟᱪᱪᱷᱟ, ᱟᱪᱪᱷᱟ, ᱞᱟᱹᱠᱷᱤᱨᱟᱢ ᱴᱩᱰᱩ, ᱟᱪᱪᱷᱟ, ᱟᱪᱪᱷᱟ᱾ ᱜᱚᱝᱜᱟ ᱥᱟᱜᱚᱨ ᱦᱚᱸ ᱟᱹᱰᱤ ᱜᱟᱱ ᱦᱚᱲ ᱠᱚ ᱦᱩᱭᱩᱜ ᱜᱮᱭᱟ᱾ ᱦᱳᱭ, ᱥᱟᱹᱨᱤ ᱵᱤᱱ ᱞᱟᱹᱭ ᱠᱮᱫᱟ᱾ ᱚᱱᱟᱜᱮ, ᱠᱤᱱᱛᱩ ᱵᱟᱴ ᱟᱵᱚᱣᱟᱜ ᱠᱟᱹᱢᱤ ᱠᱷᱮᱛᱨᱮ ᱡᱮᱴᱟᱧ ᱧᱮᱞ ᱟᱠᱟᱫᱼᱟ, ᱡᱮ ᱤᱧ ᱦᱚᱸ ᱟᱹᱰᱤ ᱫᱷᱟᱣ ᱜᱤᱧ ᱧᱮᱞ ᱟᱠᱟᱫᱼᱟ, ᱠᱟᱜᱚᱡᱽ ᱯᱚᱛᱨᱚ ᱚᱞ ᱨᱮᱦᱚᱸ ᱵᱟ ᱡᱟᱦᱟᱱᱟᱜ ᱠᱤᱪᱷᱩ ᱯᱷᱨᱚᱢ ᱯᱷᱤᱞᱟᱯ ᱨᱮᱦᱚᱸ, ᱚᱸᱰᱮ ᱦᱤᱱᱫᱩ, ᱦᱤᱱᱫᱩ ᱜᱮ᱾ ᱟᱵᱚᱣᱟᱜ ᱦᱚᱭᱛᱳ ᱱᱚᱣᱟ ᱥᱟᱨᱱᱟ ᱫᱷᱚᱨᱚᱢ ᱨᱮᱱᱟᱜ ᱡᱟᱦᱟᱸ ᱠᱳᱰ ᱟᱨᱠᱤ, ᱚᱱᱟᱴᱟᱜ ᱦᱚᱭᱛᱳ ᱵᱤᱞ ᱵᱟᱝ ᱯᱟᱥ ᱟᱠᱟᱱᱟ ᱱᱤᱛ ᱦᱚᱸ᱾ ᱛᱚ ᱛᱤᱥᱚᱜ ᱯᱟᱥᱚᱜᱼᱟ, ᱤᱱ ᱦᱤᱞᱳᱜ ᱦᱚᱭᱛᱳ ᱥᱟᱨᱱᱟ ᱫᱷᱚᱨᱚᱢ ᱜᱮᱵᱚᱱ ᱚᱞᱟ᱾ ᱨᱚᱜᱚ ᱨᱚᱝᱜᱚ ᱠᱷᱟᱹᱡᱟᱹᱲᱤ ᱠᱟᱠᱲᱟ ᱡᱟᱝ ᱯᱤᱴᱷᱟᱹ᱾ ᱦᱳᱭ, ᱨᱚᱝᱜᱚ ᱨᱚᱝᱜᱚ ᱡᱮ ᱯᱤᱴᱷᱟᱹ ᱟᱨ ᱠᱟᱠᱲᱟ ᱡᱟᱝ, ᱠᱟᱠᱲᱟ ᱡᱟᱝ ᱯᱤᱴᱷᱟᱹ᱾ ᱟᱪᱪᱷᱟ, ᱟᱪᱪᱷᱟ᱾ ᱦᱳᱭ, ᱦᱤᱡᱩᱜ ᱵᱤᱱ ᱱᱟ, ᱡᱟᱦᱟᱸᱭ ᱠᱚ ᱞᱟᱭᱤᱵᱷ ᱥᱴᱨᱤᱢ ᱨᱮ ᱢᱮᱱᱟᱜ ᱯᱮᱭᱟ, ᱛᱚ ᱦᱤᱡᱩᱜ ᱛᱟᱵᱚᱱ ᱯᱮ ᱱᱟ᱾ ᱟᱞᱮ ᱢᱟ 16 ᱛᱟᱹᱨᱤᱠᱷ ᱞᱮ ᱥᱟᱠᱨᱟᱛᱚᱜ ᱠᱟᱱᱟ᱾ ᱜᱟᱹᱲᱤ ᱟᱥᱮᱱ ᱠᱚ ᱦᱤᱡᱩᱜ ᱛᱟᱵᱚ ᱯᱮ᱾ ᱡᱟᱦᱟᱸ ᱜᱮ ᱥᱟᱨᱮᱡ ᱠᱚᱜ, ᱚᱱᱟᱜᱤᱧ ᱮᱢᱟ ᱯᱮᱭᱟ ᱱᱟᱜ᱾ ᱟᱹᱞᱤᱧ ᱫᱚ ᱦᱤᱱᱫᱩ ᱛᱮᱜᱮ ᱞᱤᱧ ᱠᱟᱹᱢᱤ ᱠᱟᱱᱟ, ᱥᱟᱨᱱᱟ ᱛᱮᱫᱚ ᱵᱟᱝ᱾ ᱦᱳᱭ, ᱟᱹᱞᱤᱧ ᱡᱟᱦᱟᱱᱟᱜ ᱜᱮ ᱱᱤᱛ ᱦᱚᱸ ᱚᱱᱟ ᱡᱟᱦᱟᱸ ᱵᱤᱱ ᱞᱟᱹᱭ ᱠᱮᱫ ᱫᱚ ᱡᱮ ᱥᱟᱨᱱᱟ ᱫᱷᱚᱨᱚᱢ ᱠᱳᱰ ᱱᱤᱛ ᱦᱚᱸ ᱟᱹᱣᱨᱤ ᱵᱤᱞ ᱴᱟᱜ ᱵᱟᱝ ᱯᱟᱥᱚᱜᱼᱟ᱾ ᱛᱚᱵᱮ ᱡᱮᱫᱤᱱ ᱦᱩᱭᱩᱜᱼᱟ, ᱥᱮᱫᱤᱱ ᱟᱵᱚ ᱦᱚᱸᱵᱚᱱ ᱥᱟᱨᱱᱟ ᱜᱮᱵᱚᱱ ᱚᱞᱟᱵᱚᱱ, ᱠᱤᱱᱛᱩ ᱟᱵᱚᱣᱟᱜ ᱡᱟᱦᱟᱸ ᱠᱟᱹᱢᱤ ᱠᱷᱮᱛᱨᱮ ᱨᱮᱦᱚᱸ ᱚᱱᱟ ᱤᱭᱟᱹ ᱜᱮᱵᱚᱱ ᱚᱞ ᱜᱮᱭᱟᱵᱚᱱ, ᱢᱟᱱᱮ ᱦᱤᱱᱫᱩ ᱜᱮᱵᱚᱱ ᱚᱞ ᱜᱮᱭᱟᱵᱚᱱ᱾ ᱠᱚᱢᱮᱱᱴ ᱛᱟᱵᱚ ᱵᱤᱱ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱣᱟᱪ ᱮᱫᱼᱟ ᱯᱮ, ᱠᱚᱢᱮᱱᱴ ᱛᱟᱵᱚ ᱯᱮ᱾ ᱛᱮᱦᱮᱧ ᱥᱟᱠᱨᱟᱛ ᱡᱷᱚᱛᱚ ᱡᱟᱭᱜᱟ ᱨᱮ, ᱜᱟᱯᱟ ᱫᱚ ᱟᱫᱚ ᱡᱷᱚᱛᱚ ᱟᱹᱛᱩ ᱟᱹᱛᱩ ᱜᱟᱹᱲᱤ ᱟᱥᱮᱱ ᱠᱚᱠᱚ ᱪᱟᱞᱟᱜᱼᱟ, ᱢᱟᱱᱮ ᱪᱟᱞᱟᱜ ᱟᱵᱚᱱ, ᱛᱟᱭ ᱛᱚ? ᱚᱱᱛᱮ ᱡᱟᱦᱟᱸᱭ ᱜᱮ ᱟᱨᱠᱤ ᱞᱟᱭᱤᱵᱷ ᱠᱚᱨᱮ ᱢᱮᱱᱟᱜ ᱯᱮᱭᱟ᱾ ᱯᱨᱚᱫᱤᱯ ᱦᱟᱸᱥᱫᱟ, ᱜᱩᱰ ᱱᱟᱭᱤᱴ᱾ ᱦᱮᱸ, ᱯᱨᱚᱫᱤᱯ ᱦᱟᱸᱥᱫᱟ, ᱜᱩᱰ ᱱᱟᱭᱤᱴ᱾ ᱟᱫᱚ ᱫᱟᱠᱟ ᱠᱚᱵᱤᱱ ᱡᱚᱢ ᱟᱠᱟᱫᱼᱟ ᱛᱚ? ᱠᱚᱢᱮᱱᱴ ᱵᱤᱱ᱾ ᱫᱟᱠᱟ ᱠᱚ ᱡᱚᱢ ᱦᱩᱭ ᱠᱟᱱ ᱠᱷᱟᱱ ᱫᱚ ᱱᱟᱯᱟᱭ ᱠᱟᱛᱷᱟ᱾ ᱟᱪᱪᱷᱟ, ᱟᱫᱚ ᱱᱚᱣᱟ ᱠᱷᱟᱹᱛᱤᱨ ᱥᱟᱱᱛᱟᱲ ᱠᱚ ᱱᱤᱭᱟᱹ ᱛᱟᱵᱚᱱᱟ ᱡᱮ ᱟᱞᱮ ᱫᱚ ᱥᱟᱨᱱᱟ ᱜᱮ᱾ ᱦᱳᱭ, ᱚᱵᱚᱥᱥᱳᱭ᱾ ᱯᱨᱚᱫᱤᱯ ᱦᱟᱸᱥᱫᱟ, ᱟᱨᱚ ᱞᱟᱭᱤᱵᱷ ᱨᱮᱱᱟᱜ ᱦᱤᱡᱩᱜ ᱢᱮ ᱱᱚᱝᱠᱟ ᱜᱮ᱾ ᱟᱨ ᱟᱨᱮᱢ ᱢᱮᱛᱟᱫᱤᱧ ᱛᱟᱦᱮᱸᱫ ᱵᱤᱱ ᱡᱮ ᱨᱟᱭᱵᱟᱨ ᱠᱟᱛᱷᱟ, ᱱᱚᱝᱠᱟ ᱜᱮ ᱱᱟᱜ ᱦᱤᱡᱩᱜ ᱵᱤᱱ, ᱤᱧ ᱨᱟᱭᱵᱟᱨ ᱟᱵᱤᱱᱟ᱾ ᱟᱹᱞᱤᱧ ᱫᱚ ᱢᱤᱫᱴᱟᱝ ᱯᱤᱴᱷᱟᱹᱣ ᱠᱷᱟᱱ ᱜᱮ ᱦᱩᱭᱩᱜᱼᱟ᱾ ᱟᱪᱪᱷᱟ, ᱦᱮᱸ, ᱚᱵᱚᱥᱥᱳᱭ᱾ ᱛᱚᱵᱮ ᱦᱮᱸ, ᱟᱹᱞᱤᱧ ᱢᱟ ᱥᱤᱢ ᱡᱤᱞ ᱯᱤᱴᱷᱟᱹ ᱜᱮᱞᱤᱧ ᱡᱚᱢ ᱜᱮᱭᱟ᱾ ᱟᱫᱚ ᱥᱤᱢ ᱡᱤᱞ ᱜᱮᱞᱮ ᱟᱹᱞᱤᱧ, ᱟᱨ ᱵᱟᱫ ᱵᱟᱹᱠᱤ ᱫᱚ ᱥᱩᱠᱨᱤ ᱡᱤᱞ ᱠᱚᱫᱚ ᱱᱟᱜ ᱵᱟᱹᱞᱤᱧ ᱮᱢ ᱫᱟᱲᱮᱭᱟᱜᱼᱟ᱾ ᱛᱚᱵᱮ ᱡᱟᱦᱟᱸᱭ ᱦᱤᱡᱩᱜ ᱵᱤᱱ ᱱᱟᱜ ᱜᱟᱹᱲᱤ ᱟᱥᱮᱱ, ᱟᱹᱵᱤᱱ ᱢᱟᱵᱤᱱ ᱞᱟᱹᱭ ᱠᱮᱜᱼᱟ ᱛᱮᱦᱮᱧ ᱵᱤᱱ ᱥᱟᱠᱨᱟᱛᱚᱜ ᱠᱟᱱᱟ, ᱚᱛᱷᱚᱪᱚ ᱠᱩᱨᱤᱭᱟᱨ ᱛᱮ ᱵᱟᱠᱷᱟᱱ ᱫᱚ ᱵᱷᱮᱡᱟ ᱜᱚᱫ ᱠᱟᱜ ᱵᱤᱱ ᱯᱤᱴᱷᱟᱹ ᱠᱚᱦᱚᱸ᱾ ᱦᱟᱣᱲᱟ ᱡᱚᱝᱥᱚᱱ ᱨᱮ ᱰᱤᱭᱩᱴᱤ ᱟᱹᱵᱷᱤ ᱫᱚ ᱢᱮᱱᱟᱜᱼᱟ᱾ ᱟᱪᱪᱷᱟ, ᱦᱟᱣᱲᱟ ᱡᱚᱝᱥᱚᱱ ᱨᱮ ᱰᱤᱭᱩᱴᱤ ᱟᱹᱵᱷᱤ ᱫᱚ ᱢᱮᱱᱟᱜᱼᱟ ᱟᱹᱱᱤᱡ᱾ ᱟᱹᱰᱤ ᱱᱟᱯᱟᱭ ᱠᱟᱛᱷᱟ᱾ ᱦᱟᱣᱲᱟ ᱫᱚ ᱢᱟᱱᱮ ᱦᱟᱣᱲᱟ ᱨᱮ ᱱᱤᱛᱚᱜ ᱛᱟᱨ ᱢᱟᱱᱮ ᱰᱤᱭᱩᱴᱤᱭᱟᱵᱤᱱ᱾ ᱞᱚᱠᱠᱷᱤᱨᱟᱢ ᱴᱩᱰᱩ, ᱟᱫᱚ ᱫᱟᱠᱟ ᱠᱚᱵᱤᱱ ᱡᱚᱢ ᱟᱠᱟᱫᱼᱟ ᱥᱮ ᱵᱟᱝ ᱜᱮ? ᱟᱹᱞᱤᱧ ᱫᱚ ST ᱠᱤ? ᱠᱨᱤᱠᱮᱴ, ᱦᱤᱱᱫᱤ ᱫᱚ᱾ ᱟᱹᱞᱤᱧ ᱚᱞᱚᱜ ᱜᱮᱭᱟ, ᱦᱤᱱᱫᱤ ᱫᱚ ᱵᱟᱹᱞᱤᱧ ᱚᱞᱚᱜ ᱜᱮᱭᱟ᱾ ᱟᱪᱪᱷᱟ᱾ ᱟᱪᱪᱷᱟ, ᱟᱹᱞᱤᱧ ᱫᱚ ST certificate, ᱟᱪᱪᱷᱟ, ᱥᱟᱨᱴᱤᱯᱷᱤᱠᱮᱴ ᱨᱮ ᱦᱤᱱᱫᱩ ᱫᱚ ᱵᱟᱹᱞᱤᱧ ᱚᱞ ᱜᱮᱭᱟ᱾ ᱟᱪᱪᱷᱟ, ST certificate ᱨᱮᱫᱚ ᱦᱤᱱᱫᱩ ᱫᱚ ᱵᱟᱹᱵᱤᱱ ᱚᱞ ᱜᱮᱭᱟ᱾ ST certificate ᱨᱮᱢᱟ ᱚᱸᱰᱮ ᱢᱟ ᱚᱞᱨᱮᱰᱤ ᱥᱟᱱᱛᱟᱲ ᱜᱮ ᱚᱞ ᱢᱮᱱᱟᱜᱼᱟ ᱟᱹᱱᱤᱡ᱾ ᱥᱮᱢᱚᱞ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ, ST certificate ᱨᱮᱢᱟ ᱚᱸᱰᱮ ᱢᱟ ᱮᱠᱪᱩᱭᱮᱞᱤ ᱡᱟᱦᱟᱸ ᱥᱟᱱᱛᱟᱲ ᱜᱮᱛᱚ ᱚᱞ ᱢᱮᱱᱟᱜ ᱠᱟᱜᱼᱟ, ᱢᱚᱱᱮ ᱦᱩᱭᱩᱜ, ᱦᱳᱭ, ᱚᱱᱟ ᱜᱮᱛᱚ ᱚᱞ ᱢᱮᱱᱟᱜ ᱠᱟᱜᱼᱟ᱾ ᱟᱨ ᱨᱟᱢᱪᱚᱸᱫᱽᱨᱚ ᱦᱟᱸᱥᱫᱟ, ᱟᱵᱚ ᱥᱟᱱᱛᱟᱲ ᱫᱚ ᱪᱮᱫ? ᱟᱵᱟᱨ ᱰᱟᱣᱩᱴ ᱨᱮᱵᱤᱱ ᱟᱹᱜᱩ ᱠᱤᱫᱤᱧᱟ᱾ ᱤᱧ ᱵᱟᱲᱟᱭᱟᱹᱧ ᱡᱮ ᱥᱟᱨᱱᱟ ᱫᱷᱚᱨᱚᱢ, ᱟᱵᱚ ᱥᱟᱱᱛᱟᱲ, ᱟᱵᱟᱨ, ᱢᱟᱱᱮ ᱨᱟᱢᱪᱚᱸᱫᱽᱨᱚ ᱦᱟᱸᱥᱫᱟ, ᱟᱵᱚ ᱥᱟᱱᱛᱟᱞᱤ ᱫᱚ ᱥᱟᱨᱱᱟ ᱫᱷᱚᱨᱚᱢ ᱥᱮ ᱥᱟᱹᱨᱤ ᱫᱷᱚᱨᱚᱢ? ᱟᱪᱪᱷᱟ, ᱤᱧ ᱡᱮᱴᱟᱧ ᱵᱟᱲᱟᱭᱟ ᱡᱮ ᱥᱟᱨᱱᱟ ᱫᱷᱚᱨᱚᱢ ᱟᱨᱠᱤ, ᱥᱟᱨᱱᱟ ᱫᱷᱚᱨᱚᱢ ᱡᱟᱦᱟᱸ, ᱟᱪᱪᱷᱟ, ᱥᱟᱱᱛᱟᱞᱤ ᱢᱮᱱᱟᱜ ᱛᱤᱧᱟ᱾ ᱟᱪᱪᱷᱟ, ᱟᱪᱪᱷᱟ, ᱥᱟᱱᱛᱟᱞᱤ ᱛᱮᱜᱮ, ᱥᱟᱱᱛᱟᱞᱤ ᱢᱮᱱ ᱛᱮᱜᱮ ᱢᱮᱱᱟᱜ ᱞᱤᱧᱟ᱾ ᱚᱵᱚᱥᱥᱳᱭ ᱥᱟᱨᱴᱤᱯᱷᱤᱠᱮᱴ ᱨᱮᱢᱟ ᱚᱱᱟ ᱜᱮᱛᱚ ᱚᱞ ᱛᱟᱦᱮᱱ ᱜᱮᱭᱟ᱾ ᱟᱹᱞᱤᱧ ᱫᱚ ᱥᱟᱹᱨᱤ ᱫᱷᱚᱨᱚᱢ ᱜᱮᱞᱤᱧ ᱚᱞ ᱜᱮᱭᱟ᱾ ᱟᱪᱪᱷᱟ, ᱟᱹᱵᱤᱱ ᱫᱚ ᱥᱟᱹᱨᱤ ᱫᱷᱚᱨᱚᱢ ᱵᱤᱱ ᱚᱞ ᱜᱮᱭᱟ? ᱥᱟᱹᱨᱤ ᱫᱷᱚᱨᱚᱢ ᱜᱮᱞᱤᱧ ᱚᱞ ᱜᱮᱭᱟ᱾ ᱟᱪᱪᱷᱟ, ᱱᱟᱯᱟᱭ, ᱱᱟᱯᱟᱢ ᱢᱟᱡᱚᱜ ᱠᱟᱱ, ᱱᱟᱯᱟᱢ, ᱱᱟᱯᱟᱢ ᱢᱟᱱᱠᱚᱨ᱾ ᱞᱚᱠᱠᱷᱤᱨᱟᱢ ᱴᱩᱰᱩ, ᱪᱮᱫ ᱵᱤᱱ ᱚᱞ ᱠᱮᱜᱼᱟ? ᱧᱟᱯᱟᱢ ᱦᱤᱡᱩᱜ ᱠᱷᱟᱱ᱾ ᱟᱪᱪᱷᱟ, ᱦᱤᱡᱩᱜ ᱠᱷᱟᱱ᱾ ᱟᱪᱪᱷᱟ, ᱧᱟᱯᱟᱢ ᱦᱤᱡᱩᱜ ᱠᱷᱟᱱ᱾ ᱟᱪᱪᱷᱟ, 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 ᱟᱪᱪᱷᱟ᱾ ᱦᱮᱸ᱾ ᱧᱟᱯᱟᱢ ᱦᱤᱡᱩᱜ ᱠᱷᱟᱱ᱾ ᱧᱮᱞ ᱦᱩᱭᱩᱜᱼᱟ ᱡᱮ ᱚᱠᱟᱨᱮᱵᱤᱱ ᱠᱟᱹᱢᱤ ᱠᱟᱱᱟ᱾ ᱧᱟᱯᱟᱢ ᱢᱟ ᱚᱵᱚᱥᱥᱚ ᱜᱮ, ᱡᱟᱦᱟᱸᱭ ᱤᱧᱨᱮᱱ ᱵᱷᱤᱭᱩᱣᱟᱨᱥ ᱠᱚ ᱢᱮᱱᱟᱜ ᱯᱮ, ᱢᱟᱱᱮ ᱢᱮᱱᱟᱜ ᱯᱮᱭᱟ ᱡᱷᱚᱛᱚ ᱠᱚᱜᱮ, ᱧᱟᱯᱟᱢ ᱢᱟ ᱥᱮᱱᱚᱜ ᱜᱮ ᱥᱟᱱᱟ ᱥᱮ, ᱡᱮ ᱵᱟᱝᱟ ᱦᱟᱯᱮ ᱱᱩᱭ ᱦᱚᱲ ᱥᱟᱞᱟᱜ ᱚᱠᱚᱭ ᱦᱚᱸ ᱦᱤᱱᱫᱩ ᱫᱚ ᱵᱟᱹᱞᱤᱧ ᱚᱞ ᱜᱮᱭᱟ᱾ ᱟᱪᱪᱷᱟ, ᱦᱤᱱᱫᱩ ᱫᱚ ᱵᱟᱹᱵᱤᱱ ᱚᱞ ᱜᱮᱭᱟ᱾ ᱟᱹᱰᱤ ᱱᱟᱯᱟᱭ ᱠᱟᱛᱷᱟ, ᱦᱤᱱᱫᱩ ᱡᱩᱫᱤ ᱵᱟᱹᱵᱤᱱ ᱚᱞ ᱠᱷᱟᱱ ᱢᱟ᱾ ᱟᱞᱮ ᱢᱟ ᱡᱟᱦᱟᱱᱟᱜ ᱯᱷᱨᱚᱢ ᱯᱷᱤᱞᱟᱯ ᱨᱮᱜᱮ ᱥᱟᱱᱛᱟᱞᱤ ᱢᱟ ᱚᱞ ᱢᱟ ᱛᱟᱦᱮᱱ ᱜᱮᱭᱟ, ᱛᱟᱣ ᱢᱟᱱᱮ ᱦᱤᱱᱫᱩ ᱫᱚ ᱚᱞ ᱜᱮ ᱦᱩᱭᱩᱜᱼᱟ, ᱱᱚᱝᱠᱟᱱᱟᱜ ᱢᱤᱫᱴᱟᱝ᱾ ᱧᱟᱯᱟᱢ᱾ ᱞᱚᱠᱠᱷᱤᱨᱟᱢ ᱴᱩᱰᱩ, ᱧᱟᱯᱟᱢ᱾ ᱟᱪᱪᱷᱟ᱾ ᱧᱟᱯᱟᱢ ᱦᱤᱡᱩᱜ ᱥᱚᱢᱚᱭ ᱦᱩᱭᱩᱜ ᱠᱷᱟᱱ ᱧᱟᱯᱟᱢ ᱪᱟᱞᱟᱜ ᱦᱩᱭᱩᱜᱼᱟ ᱱᱟᱜ᱾ ᱟᱨ ᱪᱮᱫ ᱠᱚ ᱞᱟᱹᱭᱟ, ᱢᱟᱱᱮ ᱯᱷᱮᱥᱵᱩᱠ ᱨᱮ ᱡᱚᱭᱮᱱᱚᱜ ᱵᱤᱱ ᱱᱟᱜ᱾ ᱦᱤᱱᱫᱩ ᱫᱚ ᱵᱟᱹᱞᱤᱧ ᱚᱞ ᱜᱮᱭᱟ᱾ ᱟᱹᱰᱤ ᱱᱟᱯᱟᱭ ᱠᱟᱛᱷᱟ ᱚᱱᱟ ᱢᱟ, ᱡᱮ ᱦᱤᱱᱫᱩ ᱵᱟᱹᱵᱤᱱ ᱚᱞ ᱜᱮᱭᱟ᱾ ᱟᱪᱪᱷᱟ, ᱨᱟᱢᱪᱚᱸᱫᱽᱨᱚ ᱦᱟᱸᱥᱫᱟ, ᱤᱧ ᱠᱷᱚᱱ ᱵᱮᱝᱜᱚᱞ ᱨᱮ ᱢᱟ ᱠᱚ ᱞᱟᱹᱭᱟ ᱟᱞᱮ ᱫᱚ ᱥᱟᱹᱨᱤ ᱫᱷᱚᱨᱚᱢ᱾ ᱟᱪᱪᱷᱟ, ᱟᱪᱪᱷᱟ, ᱨᱟᱢᱪᱚᱨᱚᱱ ᱦᱟᱸᱥᱫᱟ, ᱤᱧ ᱠᱷᱚᱱ ᱵᱮᱝᱜᱚᱞ ᱨᱮ ᱢᱟ ᱠᱚ ᱞᱟᱹᱭᱟ ᱟᱞᱮ ᱥᱟᱹᱨᱤ ᱫᱷᱚᱨᱚᱢ᱾ ᱟᱪᱪᱷᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱥᱟᱹᱨᱤ ᱫᱷᱚᱨᱚᱢ ᱦᱩᱭᱩᱜᱼᱟ᱾ ᱤᱧ ᱫᱩᱧ ᱵᱟᱲᱟᱭᱟ ᱡᱮ ᱥᱟᱹᱨᱤ ᱫᱷᱚᱨᱚᱢ᱾ ᱮᱵᱟᱨᱴᱟ ᱥᱚᱢᱟᱭ ᱢᱟᱹᱡᱷᱤ, ᱟᱵᱚ ᱫᱚ ᱥᱟᱨᱱᱟ ᱫᱷᱚᱨᱚᱢ ᱜᱮ, ᱢᱮᱱᱠᱷᱟᱱ ᱥᱟᱨᱱᱟ ᱠᱳᱰ ᱪᱮᱫᱟᱜ ᱵᱟᱭ ᱞᱟᱹᱜᱩᱜ ᱠᱟᱱᱟ ᱟᱨ ᱦᱤᱱᱫᱩ ᱫᱷᱚᱨᱚᱢ ᱛᱮ ᱪᱟᱹᱠᱨᱤ ᱵᱤᱱ ᱧᱟᱢ ᱠᱷᱟᱱ ᱪᱮᱫ ᱵᱤᱱ ᱞᱟᱹᱭᱟ? ᱟᱹᱞᱤᱧ ᱫᱚ ᱥᱟᱨᱱᱟ ᱫᱷᱚᱨᱚᱢ ᱛᱮ ᱪᱟᱹᱠᱨᱤ ᱮᱢᱟᱞᱤᱧ ᱯᱮ᱾ ᱚᱱᱟ ᱫᱚ ᱚᱵᱚᱥᱥᱳᱭ ᱜᱮ᱾ ᱱᱤᱛ ᱦᱚᱸ ᱠᱤᱱᱛᱩ ᱟᱵᱚᱣᱟᱜ ᱡᱟᱦᱟᱸ ᱥᱟᱨᱱᱟ ᱫᱷᱚᱨᱚᱢ ᱟᱨᱠᱤ, ᱚᱱᱟ ᱠᱳᱰ ᱫᱚ ᱱᱤᱛ ᱦᱚᱸ ᱵᱟᱝ ᱞᱟᱹᱜᱩ ᱟᱠᱟᱱᱟ᱾ ᱛᱚᱵᱮ ᱡᱮᱫᱤᱱ ᱠᱷᱟᱱ ᱞᱟᱹᱜᱩᱜᱼᱟ, ᱛᱚᱵᱮ ᱤᱧ ᱦᱤᱞᱳᱜ ᱠᱷᱚᱱ ᱫᱚ ᱱᱟᱜ ᱚᱱᱟᱜᱮ, ᱠᱤᱱᱛᱩ ᱪᱟᱹᱠᱨᱤ ᱧᱟᱢ ᱠᱟᱛᱮ ᱫᱚ ᱤᱧ ᱫᱚ ᱚᱱᱟ, ᱤᱧ ᱡᱮᱴᱟ ᱵᱤᱱ ᱞᱟᱹᱭ ᱠᱮᱜᱼᱟ, ᱥᱟᱨᱱᱟ ᱫᱷᱚᱨᱚᱢ, ᱡᱮ ᱚᱱᱟ ᱫᱷᱚᱨᱚᱢ ᱛᱮᱢᱟ ᱵᱟᱠᱚ ᱮᱢᱟᱹᱧᱟ ᱥᱮ᱾ ᱡᱚᱢ ᱜᱮ᱾ ᱟᱪᱪᱷᱟ, ᱞᱚᱠᱠᱷᱤᱨᱟᱢ ᱴᱩᱰᱩ, ᱡᱚᱢ ᱠᱮᱜᱼᱟ ᱵᱤᱱ? ᱟᱪᱪᱷᱟ, ᱫᱟᱠᱟ ᱵᱤᱱ ᱡᱚᱢ ᱠᱮᱜᱼᱟ? ᱫᱟᱠᱟ ᱠᱚ ᱥᱮ ᱯᱤᱴᱷᱟᱹ ᱠᱚᱵᱤᱱ ᱡᱚᱢ ᱠᱮᱜᱼᱟ? ᱫᱚ ᱪᱮᱫ ᱵᱟᱹᱧ ᱵᱩᱡᱷᱟᱹᱣ ᱞᱮᱜᱼᱟ᱾ ᱤᱱᱫᱳᱱᱮᱥᱤᱭᱟ ᱠᱩᱲᱤ ᱞᱮᱠᱟ ᱵᱤᱱ ᱛᱩᱨᱮᱭᱮᱱ ᱫᱚ, ᱛᱩᱨᱮᱭᱮᱱ᱾ ᱵᱟᱝ ᱜᱮ᱾ ᱛᱩᱨᱮᱭᱮᱱ ᱫᱚ᱾ ᱵᱟᱝ ᱜᱮ, ᱚᱱᱠᱟ ᱫᱚ ᱵᱟᱝ ᱜᱮ᱾ ᱠᱚᱢᱮᱱᱴ ᱵᱤᱱ᱾ ᱚᱱᱠᱟ ᱫᱚ ᱵᱟᱝ ᱜᱮ᱾ ᱠᱤᱱᱛᱩ ᱪᱟᱹᱠᱨᱤ ᱧᱟᱢ ᱠᱷᱟᱹᱛᱤᱨ ᱫᱚ ᱤᱧ ᱫᱩᱧ ᱞᱟᱹᱭᱟ ᱡᱮ ᱦᱤᱱᱫᱩ ᱜᱮᱠᱚ ᱚᱞᱮᱜᱼᱟ ᱟᱨ ᱦᱤᱱᱫᱩ ᱚᱞ ᱜᱮ ᱵᱮᱴᱟᱨᱟ ᱤᱧᱟᱹᱜ ᱢᱚᱛᱮ ᱛᱮ᱾ ᱡᱮᱦᱮᱛᱩ ᱚᱸᱰᱮ ᱟᱨ ᱤᱧᱟᱹᱜ ᱥᱟᱨᱱᱟ ᱫᱷᱚᱨᱚᱢ ᱱᱤᱛ ᱦᱚᱸ ᱚᱱᱟ ᱵᱟᱝ ᱞᱟᱹᱜᱩ ᱠᱟᱱᱟ ᱟᱨ ᱠᱚ ᱵᱟᱝ, ᱵᱤᱞ ᱦᱚᱸ ᱵᱟᱝ ᱯᱟᱥ ᱟᱠᱟᱱᱟ᱾ ᱠᱚᱢᱮᱱᱴ ᱵᱤᱱ᱾ ᱛᱩᱛᱩᱨᱮ ᱢᱟᱢᱟ ᱜᱷᱩᱢᱴᱟ᱾ ᱜᱷᱩᱢᱴᱟ ᱫᱚ ᱵᱟᱝᱟ, ᱴᱷᱟᱱᱰᱟ ᱧᱟᱢ ᱟᱠᱟᱫ ᱞᱤᱧᱟ᱾ ᱟᱨ ᱴᱷᱟᱱᱰᱟ ᱧᱟᱢ ᱟᱠᱟᱫ ᱞᱤᱧᱟ, ᱚᱱᱟ ᱠᱷᱟᱹᱛᱤᱨ ᱱᱚᱣᱟ ᱛᱮ, ᱢᱟᱱᱮ, ᱜᱚᱞᱟ, ᱢᱟᱱᱮ, ᱛᱤᱱᱟᱹᱜ, ᱢᱟᱱᱮ, ᱠᱷᱩᱜ ᱠᱷᱩᱜ ᱦᱩᱭᱩᱜ ᱠᱟᱱᱟ ᱛᱚ, ᱛᱟᱨ ᱢᱚᱫᱽᱫᱷᱮ ᱨᱮ ᱛᱮᱦᱮᱧ ᱠᱟᱹᱴᱤᱡ ᱵᱟᱭᱨᱮ ᱨᱮ ᱦᱟᱣᱟ ᱞᱤᱧ ᱡᱚᱢ ᱟᱠᱟᱫᱼᱟ, ᱫᱟᱬᱟᱱ ᱞᱤᱧ ᱥᱮᱱ ᱞᱮᱱᱟ ᱵᱟᱹᱦᱩ ᱛᱟᱠᱚ ᱤᱫᱤ ᱠᱟᱛᱮ ᱟᱨᱠᱤ ᱠᱟᱹᱡ᱾ ᱚᱱᱟ ᱠᱷᱟᱹᱛᱤᱨ ᱟᱨᱠᱤ, ᱡᱮ ᱠᱟᱹᱴᱤᱡ ᱵᱟᱭᱨᱮ ᱠᱚᱨᱮ ᱦᱚᱸ ᱱᱤᱝᱠᱟᱹ ᱦᱚᱸ ᱡᱩᱫᱤ ᱪᱟᱞᱟᱜ ᱜᱤᱭᱟᱹᱧ ᱥᱮ, ᱟᱫᱚ ᱢᱟᱱᱮ ᱡᱟᱹᱥᱛᱤ ᱦᱟᱣᱟ ᱠᱚᱨᱮ ᱡᱩᱫᱤ ᱪᱟᱞᱟᱜ ᱜᱤᱭᱟᱹᱧ, ᱟᱫᱚ ᱱᱤᱝᱠᱟᱹ ᱜᱮ ᱴᱩᱯᱨᱤ ᱠᱟᱛᱮ ᱪᱟᱞᱟᱜ ᱟᱹᱧ, ᱢᱟᱥᱠ ᱠᱚ ᱦᱚᱨᱚᱜ ᱠᱟᱛᱮ ᱪᱟᱞᱟᱜ ᱟᱹᱧ᱾ ᱩᱱᱟᱹᱜ ᱥᱟᱨᱱᱟ ᱫᱷᱚᱨᱚᱢ, ᱚᱱᱟ ᱥᱟᱨᱱᱟ ᱫᱷᱚᱨᱚᱢ ᱥᱟᱹᱨᱤᱭᱟ, ᱮᱱᱠᱷᱟᱱ ᱠᱷᱨᱤᱥᱪᱟᱱ ᱫᱷᱚᱨᱚᱢ ᱛᱮᱜᱮ ᱠᱚ ᱢᱟᱱᱟᱣ ᱜᱮᱭᱟ ᱟᱵᱚ ᱥᱟᱱᱛᱟᱲ ᱫᱚ᱾ ᱟᱪᱪᱷᱟ, ᱟᱪᱪᱷᱟ᱾ ᱟᱪᱪᱷᱟ, ᱢᱟᱱᱟᱣ ᱜᱮᱭᱟ ᱠᱚ ᱠᱷᱨᱤᱥᱴᱟᱱ ᱛᱮᱜᱮ ᱵᱟᱝ? ᱟᱪᱪᱷᱟ, ᱟᱪᱪᱷᱟ᱾ ᱢᱟᱱᱟᱣ ᱜᱮᱭᱟ ᱠᱚ, ᱵᱟᱴ ᱚᱠᱚᱭ ᱪᱮᱫ ᱞᱮᱠᱟ ᱟᱨᱠᱤ᱾ ᱥᱟᱱᱛᱟᱲ ᱜᱮᱵᱚᱱ ᱚᱱᱠᱟᱱᱟ ᱡᱮ ᱫᱷᱚᱨᱚᱢ ᱥᱮ ᱡᱟᱹᱛᱤ ᱪᱮᱫ ᱦᱚᱸ ᱵᱟᱝ ᱴᱷᱤᱠ ᱛᱟᱢᱟ᱾ ᱦᱳᱭ᱾ ᱦᱳᱭ, ᱟᱵᱚ ᱡᱟᱦᱟᱸᱭ ᱦᱮᱰ ᱦᱮᱰ ᱢᱟᱱᱮ ᱵᱚᱦᱚᱜ ᱠᱩᱡ ᱢᱮᱱᱟᱜ ᱟᱹᱱᱤᱡ, ᱩᱱᱠᱩ ᱜᱮ, ᱩᱱᱠᱩ ᱱᱤᱭᱮ ᱜᱮ ᱡᱷᱚᱛᱚ ᱠᱤᱪᱷᱩ ᱪᱟᱞᱟᱜ ᱠᱟᱱᱟ ᱡᱮ ᱦᱮᱸ, ᱱᱩᱭ ᱱᱚᱝᱠᱟ ᱞᱟᱹᱭ ᱠᱟᱜᱼᱟᱭ, ᱱᱚᱝᱠᱟ ᱛᱮᱜᱮ ᱠᱟᱹᱢᱤ ᱦᱩᱭᱩᱜᱼᱟ᱾ ᱨᱟᱢᱪᱚᱸᱫᱽᱨᱚ ᱦᱟᱸᱥᱫᱟ᱾ ᱵᱮᱝᱜᱚᱞ ᱨᱮ ᱡᱚᱵ ᱵᱟᱠᱷᱨᱟ ᱛᱤᱱᱟᱹᱜ ᱯᱷᱮᱥᱤᱞᱤᱴᱤ ᱢᱮᱱᱟᱜᱼᱟ? ᱳᱭᱮᱥᱴ ᱵᱮᱝᱜᱚᱞ ᱨᱮᱫᱚ ᱞᱟᱹᱭ ᱟᱹᱧ ᱡᱚᱵ ᱨᱮᱱᱟᱜ ᱫᱚ ᱠᱳᱱᱳ ᱯᱷᱮᱥᱤᱞᱤᱴᱤ ᱜᱮ ᱵᱟᱹᱪᱩᱜ ᱟᱹᱱᱤᱡ᱾ ᱤᱧ ᱞᱟᱹᱭᱮᱜᱼᱟ ᱱᱚᱣᱟ᱾ ᱪᱮᱫ ᱦᱚᱸ ᱯᱷᱮᱥᱤᱞᱤᱴᱤ ᱵᱟᱹᱪᱩᱜ ᱟᱹᱱᱤᱡ ᱱᱚᱰᱮ ᱡᱚᱵ ᱵᱟᱠᱷᱨᱟ ᱫᱚ᱾ ᱡᱷᱟᱲᱠᱷᱚᱸᱰ ᱫᱤᱥᱚᱢ᱾ ᱡᱷᱟᱲᱠᱷᱚᱸᱰ ᱫᱤᱥᱚᱢ ᱦᱤᱡᱩᱜ ᱢᱮ᱾ ᱟᱪᱪᱷᱟ, ᱞᱚᱠᱷᱤᱱᱫᱚᱨ ᱴᱩᱰᱩ᱾ ᱟᱪᱪᱷᱟ᱾ ᱪᱟᱞᱟᱜ ᱦᱩᱭᱩᱜᱼᱟ ᱡᱷᱟᱲᱠᱷᱚᱸᱰ ᱫᱤᱥᱚᱢ ᱦᱚᱸ᱾ ᱟᱨ ᱡᱚᱵ ᱠᱷᱟᱹᱛᱤᱨ ᱫᱚ ᱱᱚᱰᱮ ᱫᱚ ᱚᱱᱠᱟ ᱪᱮᱫ ᱦᱚᱸ ᱯᱷᱮᱥᱤᱞᱤᱴᱤ ᱵᱟᱹᱪᱩᱜ ᱟᱹᱱᱤᱡ᱾ ᱵᱟᱴ ᱠᱟᱹᱴᱤᱡ ᱠᱚᱢᱯᱤᱴᱤᱥᱚᱱ ᱨᱮ ᱟᱬᱜᱚ ᱦᱩᱭᱩᱜ ᱛᱟᱢᱟ ᱛᱚᱵᱮ ᱜᱮ᱾ ᱟᱨ ᱵᱷᱟᱜᱽᱜᱚ ᱡᱩᱫᱤ ᱟᱹᱪᱩᱨᱮᱱ ᱛᱟᱢᱟ, ᱛᱟᱦᱞᱮ ᱦᱩᱭᱮᱱ ᱛᱟᱢᱟ ᱚᱱᱟ ᱦᱚᱸ᱾ ᱟᱨ ᱡᱩᱫᱤ ᱵᱟᱝ ᱟᱹᱪᱩᱨᱚᱜᱼᱟ, ᱛᱟᱦᱞᱮ ᱠᱷᱟᱱ ᱫᱚ ᱚᱱᱠᱟ ᱜᱮ᱾ ᱟᱨ ᱢᱮᱠᱥᱤᱢᱟᱢ ᱟᱹᱰᱤᱜᱟᱱ ᱦᱚᱲ ᱜᱮ ᱡᱮ ᱵᱟᱭᱨᱮ ᱜᱮ ᱡᱟᱹᱥᱛᱤ ᱠᱚ ᱠᱟᱹᱢᱤ ᱠᱚ ᱪᱟᱞᱟᱜ ᱜᱮᱭᱟ ᱠᱚ, ᱢᱟᱱᱮ ᱵᱟᱭᱨᱮ ᱠᱟᱹᱢᱤ ᱠᱚ ᱟᱨᱠᱤ, ᱡᱟᱦᱟᱸᱭ ᱢᱟᱱᱮ ᱵᱤᱡᱽᱱᱮᱥ ᱠᱷᱟᱹᱛᱤᱨ ᱟᱨᱠᱤ, ᱚᱱᱮ ᱚᱱᱠᱟᱱᱟᱜ ᱟᱨᱠᱤ᱾ ᱟᱢᱟᱜ ᱨᱚᱲ ᱫᱚ ᱟᱹᱰᱤ ᱵᱮᱥ ᱟᱸᱡᱚᱢᱮᱫᱟ᱾ ᱵᱟᱹᱧ ᱵᱟᱰᱟᱭᱟ ᱛᱤᱱᱟᱹᱜ ᱵᱷᱟᱹᱜᱤ ᱨᱚᱲ ᱠᱟᱱᱟ, ᱦᱚᱭᱛᱳ ᱞᱟᱹᱭᱟ ᱵᱤᱱ ᱱᱟ ᱡᱮ ᱛᱳᱢᱟᱨ ᱫᱤᱱ ᱥᱟᱨᱟ ᱜᱮ ᱵᱚᱠ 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 ᱤᱫᱤᱭᱮᱫᱟᱭ, ᱚᱱᱟ ᱠᱟᱛᱷᱟ ᱵᱤᱱ ᱞᱟᱹᱭᱟ ᱱᱟ, ᱵᱟᱠᱷᱟᱱ ᱫᱚ ᱵᱟᱹᱧ ᱵᱟᱰᱟᱭᱟ ᱛᱤᱱᱟᱹᱜ ᱢᱚᱡᱽ ᱟᱸᱡᱚᱢᱚᱜ ᱠᱟᱱᱟ ᱥᱮ ᱵᱟᱝ ᱜᱮ᱾ ᱥᱮᱢᱚᱞ, ᱠᱚᱢᱮᱱᱴ ᱵᱤᱱ᱾ ᱡᱟᱹᱯᱤᱫ ᱠᱮᱜᱼᱟ ᱵᱤᱱ ᱥᱮ ᱪᱮᱫ? ᱥᱚᱢᱟᱭ ᱢᱟᱹᱡᱷᱤ, ᱠᱚᱢᱮᱱᱴ ᱵᱤᱱ᱾ ᱟᱫᱚ ᱯᱤᱴᱷᱟᱹ ᱵᱤᱱ ᱡᱚᱢ ᱟᱠᱟᱜᱼᱟ ᱛᱚ ᱛᱮᱦᱮᱧ? ᱠᱚᱢᱮᱱᱴ ᱛᱟᱵᱚ ᱯᱮ᱾ ᱟᱨ 3 ᱢᱤᱱᱤᱴ ᱞᱮᱠᱟᱧ ᱛᱟᱦᱮᱱᱟ, ᱟᱫᱚ ᱵᱟᱹᱧ ᱛᱟᱦᱮᱱᱟ᱾ ᱮᱠᱫᱚᱢ ᱡᱚᱢ ᱠᱮ ᱟᱹᱰᱤ ᱠᱟᱹᱴᱤᱡ᱾ ᱪᱮᱫᱟᱜ ᱠᱟᱹᱴᱤᱡ ᱪᱩᱞᱩᱝ ᱫᱚᱵᱤᱱ ᱡᱚᱢ ᱠᱮᱜᱼᱟ? ᱰᱷᱮᱨ ᱠᱚᱡ ᱡᱚᱢ ᱵᱤᱱ᱾ ᱯᱤᱴᱷᱟᱹ ᱠᱚ ᱛᱮᱭᱟᱨ ᱦᱩᱭ ᱠᱟᱱᱟ ᱡᱚᱠᱷᱚᱱ᱾ ᱜᱟᱯᱟ ᱢᱟ ᱪᱷᱩᱴᱤ ᱢᱮᱱᱟᱜ ᱛᱟᱵᱤᱱᱟ ᱮᱠᱮ ᱛᱮᱦᱚᱸ᱾ ᱥᱟᱱᱛᱟᱞᱤ ᱫᱷᱚᱨᱚᱢ ᱡᱷᱚᱛᱚ ᱠᱷᱚᱱ ᱥᱚᱨᱮᱥ ᱜᱮᱭᱟ᱾ ᱚᱵᱚᱥᱥᱳᱭ ᱟᱵᱚᱣᱟᱜ ᱫᱷᱚᱨᱚᱢ ᱜᱮ ᱟᱹᱰᱤ ᱥᱚᱨᱮᱥᱟ᱾ ᱦᱳᱭ, ᱥᱚᱢᱟᱡᱽ᱾ ᱠᱚᱢᱮᱱᱴ ᱛᱟᱵᱚᱱ ᱯᱮ᱾ ᱟᱨ 2 ᱢᱤᱱᱤᱴ ᱞᱮᱠᱟᱧ ᱛᱟᱦᱮᱱᱟ᱾ ᱟᱯᱮ ᱠᱚᱢᱟ ᱡᱷᱚᱛᱚ ᱠᱚᱯᱮ ᱫᱟᱠᱟ ᱠᱚᱯᱮ ᱡᱚᱢ ᱟᱠᱟᱜᱼᱟ, ᱟᱨ ᱤᱧᱟᱹᱜ ᱦᱚᱸ ᱠᱟᱹᱴᱤᱡ ᱠᱟᱹᱢᱤ ᱢᱮᱱᱟᱜ ᱛᱤᱧᱟᱹ, ᱫᱟᱠᱟ ᱠᱚ ᱡᱚᱢ ᱵᱟᱲᱟ ᱠᱟᱛᱮ ᱠᱟᱹᱢᱤᱭᱟᱹᱧ ᱟᱨᱚ᱾ ᱠᱚᱢᱮᱱᱴ ᱛᱟᱵᱚ ᱯᱮ ᱞᱚᱜᱚᱱ ᱞᱚᱜᱚᱱ᱾ ᱥᱟᱱᱛᱟᱲᱤ ᱫᱷᱚᱨᱚᱢ ᱫᱚ ᱥᱚᱨᱮᱥ ᱜᱮᱭᱟ, ᱢᱮᱱᱠᱷᱟᱱ ᱟᱵᱚ ᱦᱚᱲ ᱫᱚ ᱵᱮᱠᱟᱨ ᱜᱮᱭᱟ ᱛᱟᱵᱚᱱ᱾ ᱚᱵᱚᱥᱥᱳᱭ, ᱟᱵᱚᱣᱟᱜ ᱫᱷᱚᱨᱚᱢ ᱫᱚ ᱥᱚᱨᱮᱥ ᱜᱮᱭᱟ, ᱠᱤᱱᱛᱩ ᱟᱵᱚᱣᱟᱜ ᱫᱷᱚᱨᱚᱢ ᱚᱱᱩᱡᱟᱭᱤ ᱟᱵᱚᱣᱟᱜ ᱠᱟᱹᱢᱤ ᱠᱟᱡᱽ ᱠᱚᱨᱢᱚ ᱠᱚ ᱚᱱᱠᱟ ᱴᱷᱤᱠ ᱵᱟᱝ ᱦᱩᱭᱩᱜ ᱠᱟᱱ ᱛᱟᱵᱚᱣᱟ᱾ ᱪᱮᱫ ᱯᱮ ᱩᱛᱩ ᱠᱮᱫᱼᱟ? ᱟᱪᱪᱷᱟ, ᱛᱮᱦᱮᱧ ᱪᱮᱫ ᱞᱮ ᱩᱛᱩ ᱠᱮᱜᱼᱟ? ᱛᱮᱦᱮᱧ ᱫᱚ, ᱢᱟᱱᱮ, ᱡᱟᱦᱟᱸ ᱠᱚ ᱞᱟᱹᱭ ᱫᱚ, ᱢᱟᱱᱮ, ᱪᱮᱫ ᱤᱧ ᱞᱟᱹᱭᱟ, ᱚᱱᱟ ᱯᱷᱩᱞ ᱠᱚᱯᱤ, ᱢᱟᱱᱮ, ᱦᱩᱰᱤᱧ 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 ᱠᱟᱛᱮ, ᱢᱟᱱᱮ, ᱠᱟᱹᱴᱤᱡ ᱠᱟᱹᱴᱤᱡ ᱜᱮᱫ ᱠᱟᱛᱮ, ᱚᱱᱟ ᱯᱷᱩᱞ ᱠᱚᱯᱤ ᱵᱷᱟᱡᱟ, ᱟᱨ ᱦᱩᱭᱩᱜ ᱠᱟᱱᱟ ᱵᱮᱸᱜᱟᱲ ᱨᱟᱯᱟᱜ ᱦᱩᱭ ᱠᱟᱱᱟ, ᱟᱨ ᱴᱚᱢᱮᱴᱳ ᱟᱹᱞᱩ ᱩᱛᱩ᱾ ᱤᱱᱟᱹᱜᱮ ᱩᱛᱩ ᱦᱩᱭ ᱠᱟᱱᱟ᱾ ᱤᱱᱟᱹ ᱠᱚ ᱩᱛᱩ ᱦᱩᱭ ᱠᱟᱱᱟ᱾ ᱟᱨ ᱡᱷᱚᱛᱚ ᱠᱚᱜᱮ ᱛᱮᱦᱮᱧ ᱫᱚ ᱤᱱᱟᱹᱜ ᱜᱮᱵᱚᱱ ᱨᱚᱯᱚᱲᱟᱵᱚᱱ, ᱟᱵᱟᱨ ᱜᱟᱯᱟ ᱦᱤᱡᱩᱜ ᱟᱹᱧ ᱞᱟᱭᱤᱵᱷ ᱨᱮ᱾ ᱟᱨ ᱦᱤᱡᱩᱜ ᱛᱟᱵᱚᱱ ᱯᱮ᱾ ᱟᱨ ᱦᱩᱭᱩᱜ ᱠᱟᱱᱟ, ᱡᱷᱚᱛᱚ ᱠᱚᱜᱮ ᱱᱟᱯᱟᱭ ᱨᱮ ᱛᱟᱦᱮᱱ ᱛᱟᱵᱚ ᱯᱮ᱾ ᱟᱨ ᱥᱟᱠᱨᱟᱛ ᱠᱚ ᱱᱟᱯᱟᱭ ᱛᱮᱜᱮ ᱥᱟᱠᱨᱟᱛᱚᱜ ᱛᱟᱵᱚ ᱯᱮ᱾ ᱟᱨ ᱥᱟᱠᱨᱟᱛ ᱨᱮ ᱪᱮᱫ ᱯᱮ ᱯᱤᱴᱷᱟᱹᱭᱟ? ᱡᱚᱢ ᱠᱚᱫᱚ ᱦᱩᱭᱱᱟ ᱥᱮ ᱵᱟᱝ ᱜᱮ? ᱟᱪᱪᱷᱟ, ᱡᱚᱢ ᱠᱚᱫᱚ ᱵᱟᱝ ᱦᱩᱭ ᱠᱟᱱᱟ, ᱢᱟᱱᱮ ᱠᱤᱪᱷᱩ ᱠᱟᱹᱢᱤ ᱢᱮᱱᱟᱜ ᱜᱮᱭᱟ᱾ ᱥᱟᱠᱨᱟᱛ ᱨᱮᱫᱚ ᱪᱮᱫ ᱯᱮ ᱯᱤᱴᱷᱟᱹᱭᱟ? ᱥᱟᱠᱨᱟᱛ ᱨᱮᱫᱚ ᱟᱞᱮ ᱫᱚ ᱡᱤᱞ ᱞᱮ ᱯᱤᱴᱷᱟᱹᱭᱟ᱾ ᱢᱤᱫᱴᱟᱝ ᱦᱩᱭᱩᱜ ᱠᱟᱱᱟ ᱥᱤᱢ ᱡᱤᱞ ᱯᱤᱴᱷᱟᱹᱭᱟᱞᱮ, ᱡᱮᱴᱟ ᱦᱚᱛ ᱜᱮ ᱱᱤᱡᱮᱨ ᱯᱷᱮᱢᱮᱞᱤ ᱵᱟᱠᱷᱨᱟ ᱵᱚᱱ ᱥᱟᱠᱥᱮᱥᱚᱜᱼᱟ᱾ ᱢᱟ ᱚᱱᱟᱜᱮ ᱱᱟᱯᱟᱭ ᱠᱟᱛᱷᱟ, ᱡᱟᱛᱮ ᱦᱚᱲ ᱜᱮ ᱱᱟᱯᱟᱭ ᱨᱮᱜᱮ ᱵᱚᱱ ᱛᱟᱦᱮᱱ ᱢᱟ᱾ ᱦᱳᱭ, ᱦᱚᱲ ᱦᱚᱸ ᱡᱟᱛᱮ ᱱᱟᱯᱟᱭ ᱨᱮᱜᱮ ᱵᱚᱱ ᱛᱟᱦᱮᱱ ᱢᱟ ᱡᱷᱚᱛᱚ ᱠᱚᱜᱮ᱾ ᱟᱨ ᱥᱮᱢᱩᱞ, ᱟᱨ ᱫᱟᱠᱟ ᱠᱚᱫᱚ ᱱᱤᱛ ᱦᱚᱸ ᱵᱟᱹᱧ ᱡᱚᱢ ᱟᱠᱟᱫᱼᱟ, ᱡᱚᱢ ᱦᱩᱭᱩᱜᱼᱟ ᱱᱟᱜ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱡᱷᱚᱛᱚ ᱤᱧᱨᱮᱱ ᱵᱷᱤᱭᱩᱣᱟᱨᱥ ᱠᱚ ᱢᱮᱱᱟᱜ ᱯᱮᱭᱟ, ᱡᱟᱦᱟᱸᱭ ᱱᱤᱛᱚᱜ ᱞᱟᱭᱤᱵᱷ ᱨᱮ ᱛᱮᱦᱮᱧ ᱫᱚ ᱪᱮᱫᱟᱜ ᱵᱟᱹᱵᱤᱱ ᱡᱟᱹᱯᱤᱫᱟ? ᱟᱹᱵᱤᱱ ᱢᱟ ᱵᱟᱹᱵᱤᱱ ᱡᱟᱹᱯᱤᱫ, ᱴᱷᱤᱠ ᱟᱪᱷᱮ, ᱟᱫᱚ ᱟᱹᱞᱤᱧ ᱫᱚ ᱵᱟᱹᱞᱤᱧ ᱡᱚᱢᱟ᱾ ᱟᱹᱞᱤᱧ ᱞᱤᱧ ᱡᱚᱢᱟᱞᱤᱧ, ᱛᱮᱦᱮᱧ ᱫᱚ ᱵᱟᱹᱞᱤᱧ ᱡᱚᱢ ᱟᱠᱟᱫᱼᱟ᱾ ᱟᱨᱚ ᱠᱤᱪᱷᱩ ᱠᱟᱹᱢᱤ ᱢᱮᱱᱟᱜ ᱛᱟᱹᱞᱤᱧᱟ, ᱞᱟᱭᱤᱵᱷ ᱨᱮ ᱟᱨᱚ ᱦᱤᱡᱩᱜ ᱟᱹᱞᱤᱧ ᱱᱟᱜ᱾ ᱟᱨ ᱟᱯᱮ ᱠᱚᱢᱟ ᱡᱚᱛᱚ ᱦᱚᱲ ᱯᱮ ᱡᱚᱢ ᱟᱠᱟᱜᱼᱟ ᱯᱮ, ᱟᱨ ᱤᱧ ᱢᱟ ᱱᱤᱛ ᱦᱚᱸ ᱵᱟᱹᱧ ᱡᱚᱢ ᱟᱠᱟᱜᱼᱟ᱾ ᱵᱟᱹᱦᱩ ᱠᱚᱞᱤᱝ, ᱵᱟᱹᱦᱩ ᱠᱚᱞᱤᱝ, ᱪᱩᱲᱤ ᱚᱠᱚᱭ? ᱪᱩᱲᱤ ᱵᱟᱹᱦᱩ ᱠᱩᱞᱤᱝ ᱪᱩᱲᱤ ᱦᱚᱛᱚ ᱟᱜ᱾ ᱵᱟᱹᱞᱤᱧ ᱵᱩᱡᱷᱟᱹᱣ ᱞᱮᱜᱼᱟ, ᱥᱮᱢᱚᱞ, ᱪᱮᱫ ᱵᱤᱱ ᱞᱟᱹᱭ ᱠᱮᱜᱼᱟ? ᱵᱟᱹᱞᱤᱧ ᱵᱩᱡᱷᱟᱹᱣ ᱞᱮᱜᱼᱟ᱾ ᱡᱚᱦᱟᱨ ᱜᱮ, ᱥᱟᱹᱜᱩᱱ ᱧᱤᱫᱟᱹ᱾ ᱦᱳᱭ, ᱡᱚᱦᱟᱨ ᱜᱮ ᱟᱨ ᱥᱟᱹᱜᱩᱱ ᱧᱤᱫᱟᱹ᱾ ᱱᱟᱯᱟᱭ ᱛᱮᱜᱮ ᱵᱚᱱ ᱛᱟᱦᱮᱱ ᱢᱟ ᱟᱨ ᱥᱟᱠᱨᱟᱛ ᱠᱚᱦᱚᱸ, ᱯᱚᱨᱚᱵᱽ ᱠᱚᱦᱚᱸ ᱟᱹᱰᱤ ᱱᱟᱯᱟᱭ ᱛᱮᱜᱮ ᱵᱚᱱ ᱢᱟᱱᱟᱣ ᱢᱟ᱾ ᱟᱪᱪᱷᱟ, ᱟᱢ ᱥᱚᱸᱜᱮ ᱪᱤᱠᱟᱹᱧ ᱦᱩᱭᱩᱜᱼᱟ? ᱟᱪᱪᱷᱟ, ᱟᱹᱵᱤᱱ ᱢᱮᱛᱟᱜ ᱵᱤᱱ ᱫᱩᱧ ᱡᱮ ᱟᱹᱵᱤᱱ ᱯᱷᱮᱥᱵᱩᱠ ᱞᱤᱝᱠ ᱨᱮ ᱪᱟᱞᱟᱜ ᱵᱤᱱ, ᱚᱸᱰᱮ ᱨᱚᱯᱚᱲ ᱵᱤᱱ ᱱᱟ ᱚᱸᱰᱮ᱾ ᱞᱟᱹᱠᱷᱤᱨᱟᱢ ᱴᱩᱰᱩ᱾ ᱚᱱᱮᱧ ᱞᱟᱹᱭ ᱠᱮᱫ ᱫᱚ, ᱟᱹᱵᱤᱱ ᱤᱧᱟᱹᱜ ᱞᱤᱝᱠ ᱨᱮ ᱪᱟᱞᱟᱜ ᱵᱤᱱ, ᱤᱧᱟᱹᱜ ᱱᱚᱣᱟ ᱤᱭᱩᱴᱩᱵᱽ ᱪᱮᱱᱮᱞ ᱨᱮ, ᱤᱧᱟᱹᱜ ᱮᱵᱟᱣᱩᱴ ᱨᱮ ᱤᱧ ᱱᱚᱰᱮ ᱤᱧᱟᱹᱜ ᱞᱤᱝᱠ ᱤᱧ ᱮᱢ ᱟᱠᱟᱫᱼᱟ, ᱯᱷᱮᱥᱵᱩᱠ ᱞᱤᱝᱠ, ᱴᱷᱤᱠ ᱜᱮᱭᱟ? ᱟᱪᱪᱷᱟ, ᱥᱮᱢᱚᱞ, ᱪᱮᱫ ᱵᱤᱱ ᱞᱟᱹᱭ ᱠᱮᱜᱼᱟ? ᱵᱟᱹᱦᱩ ᱠᱚᱵᱤᱱ ᱪᱩᱯᱨᱮ ᱦᱚᱛᱚ ᱠᱚᱣᱟ᱾ ᱟᱪᱪᱷᱟ, ᱵᱟᱹᱦᱩ ᱠᱚᱵᱤᱱ, ᱢᱟᱱᱮ, ᱪᱩᱯ ᱦᱚᱪᱚ ᱠᱚᱣᱟ ᱥᱮ ᱪᱮᱫ ᱵᱤᱱ ᱞᱟᱹᱭᱮᱜᱼᱟ? ᱥᱮᱢᱚᱞ, ᱠᱚᱢᱮᱱᱴ ᱵᱤᱱ, ᱪᱮᱫ ᱵᱤᱱ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱥᱮᱢᱚᱞ, ᱠᱚᱢᱮᱱᱴ ᱵᱤᱱ ᱞᱚᱜᱚᱱ ᱞᱚᱜᱚᱱ᱾ ᱪᱮᱫ ᱱᱚ ᱠᱩᱞᱟᱹᱧ? ᱦᱮᱸ, ᱪᱮᱫ ᱧᱩᱛᱩᱢ ᱠᱩᱞᱟᱹᱧ? ᱟᱪᱪᱷᱟ, ᱪᱮᱫ ᱧᱩᱛᱩᱢᱤᱧ ᱠᱩᱞᱟ? ᱟᱨ ᱪᱮᱫ ᱨᱚᱝᱜᱚ ᱨᱚᱝᱜᱚ ᱠᱷᱚᱡᱽᱣᱟᱨᱤ ᱨᱚᱝᱜᱚ᱾ ᱪᱮᱫ ᱱᱚ ᱠᱩᱞᱟᱱ? ᱠᱩᱞᱟᱱ᱾ ᱪᱮᱫ ᱧᱩᱛᱩᱢ? ᱟᱪᱪᱷᱟ, ᱪᱮᱫ ᱧᱩᱛᱩᱢᱤᱧ ᱠᱩᱞᱟ? ᱠᱩᱞᱟᱹᱧ᱾ ᱟᱹᱵᱤᱱ ᱚᱸᱰᱮ ᱠᱞᱤᱠ ᱵᱤᱱ ᱥᱮ, ᱛᱟᱦᱚᱞᱮ ᱠᱷᱟᱱ ᱜᱮᱵᱤᱱ ᱧᱟᱢᱮᱭᱟ᱾ ᱨᱚᱝᱜᱚ ᱨᱚᱝᱜᱚ ᱠᱷᱟᱹᱡᱟᱹᱲᱤ, ᱠᱟᱠᱟᱨ ᱡᱟᱝ ᱯᱤᱴᱷᱟᱹ ᱯᱮ, ᱦᱟᱹᱨᱤᱵᱚᱞ, ᱦᱟᱹᱨᱤᱵᱚᱞ ᱫᱮᱵᱚᱱᱛᱟᱲ᱾ ᱴᱟᱴᱟ, ᱜᱩᱰ ᱱᱟᱭᱤᱴ᱾ ᱦᱮᱸ, ᱴᱟᱴᱟ, ᱜᱩᱰ ᱱᱟᱭᱤᱴ᱾ ᱵᱟᱹᱵᱤᱱ ᱞᱟᱹᱭ ᱞᱮᱜᱼᱟ, ᱪᱮᱫ ᱠᱟᱛᱷᱟ ᱵᱤᱱ ᱞᱟᱹᱭ ᱠᱮᱜᱼᱟ? ᱵᱟᱹᱦᱩ ᱠᱚᱞᱤᱧ ᱪᱩᱯ ᱨᱮ ᱦᱚᱪᱚ ᱠᱚᱣᱟ᱾ ᱪᱮᱫ ᱵᱤᱱ ᱞᱟᱹᱭ ᱦᱚᱪᱚ ᱠᱮᱜᱼᱟ ᱱᱚᱣᱟᱴᱟᱜ ᱢᱟᱱᱮᱴᱟᱜ? ᱥᱮᱢᱚᱞ, ᱪᱮᱫ ᱵᱤᱱ ᱞᱟᱹᱭ ᱦᱚᱪᱚ ᱠᱮᱜᱼᱟ ᱱᱚᱣᱟ ᱢᱟᱱᱮᱴᱟᱜ ᱡᱮ ᱵᱟᱹᱦᱩ ᱠᱚᱞᱤᱧ, ᱱᱚᱣᱟ ᱫᱚ ᱪᱮᱫ? ᱵᱟᱹᱧ ᱵᱩᱡᱷᱟᱹᱣ ᱞᱮᱜᱼᱟ, ᱠᱟᱹᱴᱤᱡ ᱵᱩᱡᱷᱟᱹᱣ ᱦᱚᱪᱚᱧ ᱵᱤᱱ᱾ ᱪᱮᱫ ᱤᱧ, ᱞᱚᱠᱠᱷᱤᱨᱟᱢ ᱴᱩᱰᱩ, ᱤᱧᱟᱹᱜ ᱯᱷᱮᱥ ᱵᱤᱱ ᱴᱷᱤᱠᱟᱹᱧᱟ ᱱᱟᱜ᱾ S ᱛᱮᱜᱮ ᱥᱟᱨᱪ ᱵᱤᱱ, ᱛᱟᱦᱞᱮ ᱵᱤᱱ ᱧᱟᱢᱤᱧᱟ ᱦᱚᱭᱛᱚ᱾ ᱤᱧᱟᱹᱜ ᱞᱤᱝᱠ ᱚᱸᱰᱮ ᱪᱟᱞᱟᱜ ᱵᱤᱱ ᱥᱮ, ᱚᱸᱰᱮ ᱠᱞᱤᱠ ᱵᱤᱱ, ᱠᱞᱤᱠ ᱛᱮᱜᱮ ᱵᱤᱱ ᱧᱟᱢᱤᱧᱟ ᱱᱟᱜ᱾ ᱟᱨ ᱤᱧᱟᱹᱜ ᱧᱩᱛᱩᱢ ᱱᱤᱛ ᱦᱚᱸ ᱵᱟᱹᱧ ᱞᱟᱹᱭ ᱠᱟᱜᱼᱟ, ᱚᱱᱟ ᱠᱷᱟᱹᱛᱤᱨ ᱤᱧ ᱠᱚᱢᱮᱱᱴ ᱵᱤᱱ ᱞᱚᱜᱚᱱ ᱞᱚᱜᱚᱱ᱾ ᱥᱮᱢᱚᱞ, ᱪᱮᱫ ᱵᱤᱱ ᱞᱟᱹᱭ ᱦᱚᱪᱚ ᱠᱮᱜᱼᱟ, ᱚᱱᱟ ᱢᱟᱱᱮᱴᱟᱜ ᱵᱩᱡᱷᱟᱹᱣ ᱦᱚᱪᱚᱧ ᱵᱤᱱ᱾ ᱠᱚᱢᱮᱱᱴ ᱵᱤᱱ᱾ ᱵᱟᱹᱦᱩ ᱠᱚᱞᱤᱧ ᱪᱩᱯ ᱨᱮ ᱦᱚᱪᱚ ᱠᱚᱣᱟ᱾ ᱟᱪᱪᱷᱟ, ᱵᱟᱹᱦᱩ ᱢᱮᱱᱟᱭ ᱛᱟᱹᱵᱤᱱᱟ? ᱮᱢᱚᱱ ᱞᱟᱹᱭᱮᱫᱼᱟ ᱞᱤᱧ, ᱵᱟᱹᱦᱩ ᱢᱮᱱᱟᱭ ᱛᱟᱹᱵᱤᱱᱟ? ᱥᱮᱢᱚᱞ, ᱞᱟᱹᱭᱮᱫᱼᱟ ᱞᱤᱧ ᱡᱮ ᱵᱟᱹᱦᱩ ᱢᱮᱱᱟᱭ ᱛᱟᱹᱵᱤᱱᱟ ᱥᱮ? ᱞᱟᱠᱷᱤᱨᱟᱢ ᱴᱩᱰᱩ, ᱡᱟᱦᱟᱸ ᱠᱟᱛᱷᱟᱧ ᱢᱮᱛᱟᱫ ᱵᱤᱱᱟ, ᱟᱹᱵᱤᱱ ᱚᱸᱰᱮ ᱪᱟᱞᱟᱜ ᱵᱤᱱ ᱱᱟ, ᱚᱸᱰᱮ ᱠᱞᱤᱠ ᱞᱮᱱᱠᱷᱟᱱ ᱜᱮᱵᱤᱱ ᱧᱟᱢᱤᱧᱟ᱾ ᱡᱮ ᱟᱹᱞᱤᱧᱟᱜ ᱧᱩᱛᱩᱢ ᱱᱤᱛ ᱦᱚᱸ ᱵᱟᱹᱞᱤᱧ ᱞᱟᱹᱭ ᱠᱟᱜᱼᱟ ᱞᱤᱧ, ᱚᱱᱟ ᱠᱷᱟᱹᱛᱤᱨ ᱞᱤᱧ ᱞᱟᱹᱭᱮᱫᱼᱟ, ᱡᱮᱫᱤᱱ ᱞᱤᱧ ᱧᱩᱛᱩᱢ ᱞᱤᱧ ᱞᱟᱹᱭᱟ, ᱤᱱ ᱦᱤᱞᱳᱜ ᱫᱚ ᱟᱫᱚ ᱥᱮᱢᱚᱞ, ᱠᱚᱢᱮᱱᱴ ᱵᱤᱱ᱾ ᱞᱟᱹᱭᱟᱹᱧ ᱡᱮ ᱟᱹᱵᱤᱱ ᱫᱚ ᱵᱟᱹᱦᱩ ᱢᱮᱱᱟᱭ ᱛᱟᱹᱵᱤᱱᱟ? ᱴᱷᱤᱠ ᱜᱮᱭᱟ, ᱫᱟᱠᱟ ᱠᱚ ᱡᱚᱢ ᱵᱤᱱ, ᱵᱟᱝᱠᱷᱟᱱ ᱫᱟᱠᱟ ᱦᱚᱸ ᱵᱟᱝ ᱵᱟᱞᱮ ᱪᱟᱵᱟ ᱦᱚᱪᱚ ᱵᱤᱱᱟ᱾ ᱵᱟᱝᱜᱮ, ᱚᱱᱟ ᱠᱟᱛᱷᱟ ᱫᱚ ᱵᱟᱝ ᱠᱟᱱᱟ, ᱫᱟᱠᱟ ᱢᱟᱧ ᱡᱚᱢ ᱜᱮᱭᱟ ᱱᱟᱜ, ᱱᱤᱛᱚᱜ ᱜᱮ ᱡᱚᱢ ᱦᱩᱭᱩᱜᱼᱟ᱾ ᱟᱨ ᱥᱟᱠᱨᱟᱛ ᱨᱮ ᱟᱞᱮ ᱫᱚ ᱱᱚᱛᱮ ᱜᱚᱲᱚᱢ ᱵᱟᱹᱦᱩ, ᱜᱚᱲᱚᱢ ᱵᱟᱹᱦᱩ ᱟᱨ ᱜᱚᱲᱚᱢ ᱵᱩᱰᱷᱤ ᱥᱟᱛᱮ ᱮᱱᱴᱟᱨᱴᱮᱱᱢᱮᱱᱴ ᱦᱩᱭᱩᱜ ᱜᱮᱭᱟ᱾ ᱟᱪᱪᱷᱟ, ᱚᱱᱟ ᱠᱟᱛᱷᱟ ᱵᱤᱱ ᱞᱟᱹᱭ ᱠᱮᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ, ᱴᱷᱤᱠ ᱜᱮᱭᱟ᱾ ᱛᱟᱦᱚᱞᱮ ᱠᱷᱟᱱ ᱟᱨ ᱱᱮᱠᱥᱴ ᱮᱯᱤᱥᱳᱰ ᱨᱮ ᱱᱟᱜ ᱵᱚᱱ ᱧᱟᱯᱟᱢ ᱟᱵᱚᱱ᱾ ᱟᱨ ᱦᱤᱡᱩᱜ ᱛᱟᱵᱚᱱ ᱯᱮ ᱩᱥᱟᱹᱨᱟ ᱜᱮ ᱱᱟᱜ ᱱᱚᱝᱠᱟ ᱜᱮ᱾ ᱟᱨ ᱛᱮᱦᱮᱧᱟᱜ ᱮᱯᱤᱥᱳᱰ ᱫᱚ ᱱᱚᱰᱮ ᱜᱤᱧ ᱢᱩᱪᱟᱹᱫᱮᱜᱼᱟ᱾ ᱴᱟᱴᱟ, ᱵᱟᱭ ᱵᱟᱭ, ᱜᱩᱰ ᱱᱟᱭᱤᱴ, ᱥᱩᱭᱤᱴ ᱰᱨᱤᱢ᱾